ᱡᱚᱦᱟᱨ, ᱤᱧ ᱞᱚᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱮᱱᱛᱮ ᱠᱷᱟᱱ ᱛᱤᱦᱤᱧ ᱡᱩᱫᱤ ᱟᱵᱚ ᱵᱚᱱ ᱧᱮᱞᱟ, ᱡᱟᱦᱟᱸ ᱚᱠᱛᱚ ᱨᱮᱵᱚᱱ ᱴᱷᱮᱥᱟᱣ ᱟᱠᱟᱱᱟ, ᱥᱮᱴᱮᱨ ᱟᱠᱟᱱᱟ ᱵᱚᱱ, ᱪᱟᱹᱲᱭᱟᱹ ᱠᱚᱬ, ᱟᱵᱚᱣᱟᱜ ᱪᱟᱹᱲᱭᱟᱹ ᱠᱚᱬ ᱜᱮ ᱛᱤᱦᱤᱧ ᱥᱟᱬᱮᱥ ᱛᱮ ᱯᱮᱨᱮᱡ ᱢᱮᱱᱟᱜ ᱟᱠᱟᱫᱟ᱾ ᱥᱟᱬᱮᱥ ᱨᱮᱱᱟᱜ ᱥᱟᱱᱟᱢ ᱫᱩᱨᱤᱵᱽ ᱢᱮᱱᱟᱜ ᱟᱠᱟᱫᱟ᱾ ᱢᱮᱱᱫᱚ ᱟᱯᱱᱟᱨᱟᱜ ᱵᱮᱣᱦᱟᱨ ᱨᱮᱱᱟᱜ ᱡᱤᱱᱤᱥ ᱦᱚᱸ, ᱡᱟᱦᱟᱸ ᱥᱩᱨ ᱨᱮ ᱫᱚᱦᱚ ᱢᱮᱱᱟᱜᱼᱟ, ᱚᱱᱟ ᱦᱚᱸ ᱥᱟᱱᱟᱢ ᱠᱤᱪᱷᱩ ᱜᱮ ᱥᱟᱬᱮᱥ ᱟᱨ ᱥᱟᱬᱮᱥ, ᱥᱟᱬᱮᱥ ᱵᱮᱜᱚᱨ ᱪᱮᱫ ᱦᱚᱸ ᱵᱟᱹᱱᱩᱜ ᱟᱠᱟᱫᱟ᱾ ᱢᱮᱱᱠᱷᱟᱱ ᱱᱚᱜᱼᱚᱭ ᱱᱚᱣᱟ ᱥᱟᱬᱮᱥ ᱠᱚ ᱛᱟᱞᱟ ᱨᱮᱦᱚᱸ ᱟᱸᱫᱷᱟ ᱯᱟᱹᱛᱭᱟᱹᱣ ᱢᱤᱫ ᱵᱟᱨ ᱢᱮᱱᱟᱜ ᱟᱠᱟᱫ ᱜᱮᱭᱟ᱾ ᱟᱨ ᱦᱚᱸᱜᱼᱚᱭ ᱱᱚᱣᱟ ᱢᱤᱫ ᱵᱟᱨ ᱟᱸᱫᱷᱟ ᱯᱟᱹᱛᱭᱟᱹᱣ ᱱᱩᱱᱟᱹᱜ ᱜᱮ ᱡᱟᱹᱥᱛᱤ ᱪᱟᱞᱟᱜ ᱠᱟᱱᱟ, ᱡᱟᱦᱟᱸ ᱫᱚ ᱢᱤᱫᱴᱟᱝ ᱡᱟᱹᱛᱤ ᱵᱟᱹᱭ ᱵᱟᱹᱭ ᱛᱮ ᱵᱟᱹᱲᱤᱡ ᱰᱟᱦᱟᱨ ᱛᱮᱭ ᱚᱨ ᱤᱫᱤᱭᱮ ᱠᱟᱱᱟ, ᱢᱤᱫᱴᱟᱝ ᱯᱤᱲᱦᱤ ᱵᱟᱹᱭ ᱵᱟᱹᱭ ᱛᱮ ᱱᱟᱥᱟᱜ ᱰᱟᱦᱟᱨ ᱛᱮᱭ ᱟᱹᱭᱩᱨ ᱤᱫᱤᱭᱮ ᱠᱟᱱᱟ᱾ ᱟᱨ ᱱᱚᱝᱠᱟᱱᱟᱜ ᱪᱤᱛᱟᱹᱨ ᱡᱩᱫᱤ ᱵᱚᱱ ᱧᱮᱞᱟ, ᱛᱤᱦᱤᱧ ᱞᱮᱠᱟᱱ ᱫᱤᱱ ᱨᱮ ᱢᱤᱫ ᱵᱟᱨ ᱡᱟᱹᱥᱛᱤ ᱜᱮ ᱧᱮᱞᱚᱜᱚᱜ ᱠᱟᱱᱟ᱾ ᱠᱤᱪᱷᱩ ᱫᱤᱱ ᱢᱟᱲᱟᱝ ᱨᱮᱜᱮ ᱟᱭᱢᱟ ᱠᱤᱪᱷᱩ ᱜᱷᱚᱴᱚᱱ ᱵᱚᱱ ᱧᱮᱞ ᱟᱠᱟᱫᱟ ᱰᱟᱹᱱ ᱵᱟᱵᱚᱫ ᱛᱮ, ᱚᱠᱟ ᱨᱮᱫᱚ ᱰᱟᱹᱱ ᱢᱮᱱᱛᱮ ᱠᱚ ᱠᱩᱴᱟᱹᱢ ᱜᱚᱡᱮᱫ ᱠᱚᱣᱟ, ᱚᱠᱟ ᱠᱚᱨᱮ ᱫᱚ ᱰᱟᱹᱱ ᱢᱮᱱᱛᱮ ᱠᱚ ᱞᱟᱜᱟ ᱰᱤᱜᱽᱞᱟᱹᱣᱮᱫ ᱠᱚᱣᱟ᱾ ᱢᱮᱱᱠᱷᱟᱱ ᱦᱚᱸᱜᱼᱚᱭ ᱱᱚᱣᱟ ᱰᱟᱹᱱ ᱠᱚᱨᱮᱱᱟᱜ ᱜᱷᱚᱴᱚᱱ ᱟᱹᱰᱤ ᱡᱟᱹᱥᱛᱤ ᱦᱤᱡᱩᱜᱚᱜ ᱠᱟᱱᱟ᱾ ᱵᱟᱨ ᱵᱟᱨ ᱥᱟᱬᱮᱥ ᱢᱚᱧᱪ ᱠᱚ ᱞᱟᱹᱭ ᱠᱟᱱᱟ, ᱥᱮ ᱥᱟᱬᱮᱥ ᱮ ᱞᱟᱹᱭ ᱠᱟᱱᱟ, ᱰᱟᱹᱱ ᱢᱮᱱᱛᱮ ᱵᱟᱹᱱᱩᱜ ᱟᱠᱟᱫ ᱠᱚᱣᱟ᱾ ᱥᱤᱠᱷᱱᱟᱹᱛᱟᱱ ᱦᱚᱲ ᱠᱚ ᱢᱮᱢᱮᱱ ᱠᱟᱱᱟ, ᱰᱟᱹᱱ ᱢᱮᱱᱛᱮ ᱵᱟᱹᱱᱩᱜ ᱟᱠᱟᱫ ᱠᱚᱣᱟ᱾ ᱢᱮᱱᱠᱷᱟᱱ ᱠᱩᱠᱞᱤ ᱱᱚᱰᱮ, ᱱᱤᱛᱚᱜ ᱚᱠᱛᱚ ᱨᱮᱢᱟ ᱡᱚᱛᱚ ᱦᱚᱲ ᱜᱮᱠᱚ ᱥᱤᱠᱷᱱᱟᱹᱛ ᱟᱠᱟᱱ, ᱡᱚᱛᱚ ᱦᱚᱲ ᱜᱮ ᱥᱟᱬᱮᱥ ᱟᱛᱮ ᱠᱚ ᱥᱤᱠᱷᱱᱟᱹᱛ ᱟᱠᱟᱱᱟ, ᱛᱟᱦᱞᱮ ᱚᱠᱚᱭ ᱫᱚ ᱵᱷᱟᱞᱟ ᱩᱱᱠᱩ ᱰᱟᱹᱱ ᱫᱚᱭ ᱯᱟᱸᱡᱟ ᱧᱟᱢᱮᱫ ᱠᱚᱣᱟ? ᱠᱩᱠᱞᱤ ᱢᱟ ᱱᱚᱣᱟ ᱠᱟᱱᱟ᱾ ᱮᱱᱛᱮ ᱠᱷᱟᱱ ᱱᱚᱝᱠᱟᱱᱟᱜ ᱜᱮ ᱟᱨᱦᱚᱸ ᱢᱤᱫᱴᱟᱝ ᱜᱷᱚᱴᱚᱱ ᱜᱷᱚᱴᱟᱣ ᱟᱠᱟᱱᱟ, ᱥᱟᱢᱟᱝ ᱨᱮ ᱦᱮᱡ ᱟᱠᱟᱱᱟ, ᱡᱟᱦᱟᱸ ᱫᱚ ᱢᱮᱢᱟᱨᱤ ᱨᱮᱱᱟᱜ ᱢᱤᱫᱴᱟᱝ ᱜᱷᱚᱴᱚᱱ᱾ ᱱᱚᱣᱟ ᱜᱷᱚᱴᱚᱱ ᱱᱚᱝᱠᱟ ᱵᱷᱟᱵᱽᱛᱮ ᱥᱟᱢᱟᱝ ᱨᱮ ᱦᱮᱡ ᱟᱠᱟᱱᱟ, ᱡᱟᱦᱟᱸ ᱨᱮᱫᱚ ᱢᱤᱫᱴᱟᱝ ᱜᱷᱟᱨᱚᱸᱡᱽ ᱨᱮᱱ ᱦᱚᱲ ᱞᱟᱜᱟ ᱩᱰᱩᱠ ᱟᱠᱟᱫ ᱠᱚᱣᱟ ᱠᱚ, ᱡᱟᱦᱟᱸ ᱞᱮᱠᱟ ᱵᱟᱰᱟᱭ ᱧᱟᱢᱚᱜᱚᱜ ᱠᱟᱱᱟ᱾ ᱢᱮᱱᱠᱷᱟᱱ ᱚᱱᱟ ᱠᱚ ᱵᱟᱵᱚᱫ ᱛᱮ ᱟᱹᱰᱤ ᱠᱤᱪᱷᱩ ᱜᱟᱞᱢᱟᱨᱟᱣ ᱨᱮᱱᱟᱜ ᱢᱮᱱᱟᱜ ᱟᱠᱟᱫᱟ, ᱵᱟᱰᱟᱭ ᱨᱮᱱᱟᱜ ᱢᱮᱱᱟᱜ ᱟᱠᱟᱫᱟ᱾ ᱟᱨ ᱚᱱᱟ ᱠᱚ ᱵᱟᱰᱟᱭ ᱢᱟᱲᱟᱝ ᱨᱮ ᱢᱤᱫᱴᱟᱝ ᱦᱩᱰᱤᱧ ᱢᱟᱪᱷᱟ ᱨᱮᱛᱮᱫ ᱵᱚᱱ ᱧᱮᱞ ᱞᱮᱜᱮ᱾ ᱱᱚᱣᱟ ᱫᱤᱥᱚᱢ ᱨᱮ ᱥᱮᱫᱟᱭ ᱦᱟᱯᱲᱟᱢ ᱠᱷᱚᱱᱟᱜ ᱵᱚᱸᱜᱟ ᱵᱩᱨᱩ ᱢᱮᱱ ᱠᱟᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ ᱵᱚᱱ ᱵᱚᱸᱜᱟ ᱵᱩᱨᱩ ᱟᱹᱜᱩᱭᱮᱫ ᱠᱚᱣᱟ᱾ ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱩᱠᱩ ᱠᱟᱱ ᱜᱮᱭᱟ ᱠᱚ ᱟᱵᱚᱨᱮᱱ ᱥᱤᱨᱡᱚᱱᱤᱭᱟᱹ᱾ ᱚᱱᱟ ᱞᱟᱹᱜᱤᱫ ᱛᱮ ᱩᱱᱠᱩ ᱫᱮᱵᱟ ᱥᱮᱵᱟᱭ ᱞᱟᱹᱜᱤᱫ ᱛᱮ ᱟᱵᱚ ᱥᱟᱱᱟᱢ ᱞᱮᱠᱟᱱᱟᱜ ᱯᱚᱨᱚᱵᱽ ᱯᱩᱱᱟᱹᱭ ᱨᱮ ᱱᱩᱠᱩ ᱵᱚᱱ ᱧᱩᱢ ᱦᱟᱞᱟᱝ ᱮᱫ ᱠᱚᱣᱟ᱾ ᱟᱨ ᱡᱟᱛᱮ ᱱᱤᱡᱮᱨᱟᱜ ᱥᱟᱶᱛᱟ ᱟᱨ ᱵᱟᱝ ᱦᱚᱲ ᱦᱚᱯᱚᱱ ᱡᱟᱛᱮ ᱱᱟᱯᱟᱭ ᱥᱟᱺᱦᱤᱡ ᱠᱚ ᱛᱟᱦᱮᱱ ᱢᱟ, ᱚᱱᱟ ᱞᱟᱹᱜᱤᱫ ᱛᱮᱦᱚᱸ ᱱᱩᱠᱩ ᱴᱷᱮᱱ ᱵᱚᱱ ᱰᱚᱵᱚᱜ ᱡᱚᱦᱟᱨᱮᱫ ᱠᱟᱱᱟ᱾ ᱢᱮᱱᱠᱷᱟᱱ ᱦᱚᱲ ᱦᱚᱯᱚᱱ ᱢᱩᱫᱽᱨᱮ ᱢᱤᱫᱴᱟᱝ ᱵᱷᱮᱜᱟᱨ ᱪᱤᱛᱟᱹᱨ ᱱᱟᱦᱟᱜ ᱡᱩᱜᱽ ᱨᱮ ᱧᱮᱞ ᱧᱟᱢᱚᱜ ᱠᱟᱱᱟ᱾ ᱛᱤᱦᱤᱧ ᱦᱚᱲ ᱦᱚᱯᱚᱱ ᱦᱩᱭ ᱠᱟᱛᱮ ᱮᱴᱟᱜ ᱜᱟᱛᱟᱠ ᱨᱮᱱ ᱵᱚᱸᱜᱟ ᱵᱩᱨᱩ ᱴᱷᱮᱱ ᱵᱚᱱ ᱰᱚᱵᱚᱜ ᱡᱚᱦᱟᱨᱮᱫ ᱠᱟᱱᱟ᱾ ᱚᱱᱟᱛᱮ ᱱᱚᱝᱠᱟᱜ ᱠᱟᱱᱟ ᱡᱮ ᱢᱤᱫᱴᱟᱝ ᱦᱚᱲ ᱦᱚᱯᱚᱱ ᱦᱩᱭ ᱠᱟᱛᱮ ᱱᱤᱡᱮᱨᱮᱱ ᱵᱚᱸᱜᱟ ᱵᱩᱨᱩ ᱵᱟᱝ ᱫᱮᱵᱟ ᱥᱮᱵᱟ ᱠᱟᱛᱮ ᱮᱴᱟᱜ ᱜᱟᱛᱟᱠ ᱨᱮᱱ ᱵᱚᱸᱜᱟ ᱵᱩᱨᱩ ᱴᱷᱮᱱᱮᱢ ᱫᱮᱵᱟ ᱥᱮᱵᱟ ᱞᱮᱠᱷᱟᱱ ᱥᱟᱶᱛᱟ ᱢᱩᱫᱽ ᱨᱮᱜᱮ ᱢᱤᱫᱴᱟᱝ ᱮᱯᱮᱨᱦᱮᱸᱰᱮᱡ ᱥᱤᱨᱡᱟᱹᱜ ᱠᱟᱱᱟ᱾ ᱴᱷᱤᱠ ᱚᱱᱠᱟ ᱜᱮ ᱥᱟᱶᱛᱟ ᱢᱩᱫᱽ ᱨᱮ ᱢᱤᱫᱴᱟᱝ ᱮᱯᱮᱨᱦᱮᱸᱰᱮᱡ ᱥᱤᱨᱡᱟᱹᱣ ᱠᱟᱱᱟ ᱣᱮᱥᱴ ᱵᱮᱝᱜᱚᱞ ᱯᱚᱱᱚᱛ ᱨᱮᱭᱟᱜ ᱯᱩᱨᱵᱚ ᱵᱚᱨᱫᱷᱚᱢᱟᱱ ᱢᱮᱢᱟᱨᱤ ᱛᱷᱟᱱᱟ ᱨᱮᱭᱟᱜ ᱱᱤᱥᱟᱨᱟᱜᱚᱲ ᱯᱚᱴᱚᱞᱰᱟᱸᱜᱟ ᱟᱛᱩ ᱨᱮ, ᱡᱟᱦᱟᱸ ᱨᱮ ᱟᱛᱩ ᱨᱮᱱ ᱢᱚᱬᱮ ᱢᱟᱹᱡᱷᱤ ᱠᱚ ᱢᱮᱥᱟ ᱠᱟᱛᱮ ᱵᱤᱥᱣᱚᱱᱟᱛᱷ ᱢᱟᱱᱰᱤ ᱟᱛᱩ ᱵᱟᱹᱭᱥᱤ ᱠᱷᱚᱱ ᱠᱚ ᱩᱰᱩᱠ ᱞᱮᱫᱮᱭᱟ᱾ ᱟᱛᱩ ᱨᱮᱱ ᱦᱚᱲ ᱠᱚᱣᱟᱜ ᱱᱚᱣᱟ ᱜᱮ ᱞᱟᱹᱭ ᱡᱮ ᱟᱢ ᱡᱮ ᱱᱟᱦᱟᱜ ᱡᱩᱜᱽ ᱨᱮ ᱟᱵᱚ ᱦᱚᱲ ᱦᱚᱯᱚᱱ ᱨᱮᱱ ᱵᱚᱸᱜᱟ ᱵᱩᱨᱩ ᱵᱟᱝ ᱫᱮᱵᱟ ᱥᱮᱵᱟ ᱠᱟᱛᱮ ᱟᱢ ᱢᱤᱫᱴᱟᱝ ᱠᱟᱹᱞᱤ ᱵᱚᱸᱜᱟᱢ ᱵᱚᱸᱜᱟᱭᱮᱫᱮ ᱠᱟᱱᱟ, ᱱᱚᱣᱟᱛᱮ ᱟᱵᱚ ᱥᱟᱶᱛᱟ ᱨᱮᱱ ᱦᱚᱲ ᱦᱚᱸ ᱟᱢ ᱞᱮᱠᱟ ᱮᱴᱟᱜ ᱦᱚᱨ ᱛᱮᱠᱚ ᱥᱮᱱᱚᱜᱼᱟ᱾ ᱚᱱᱟ ᱞᱟᱹᱜᱤᱫ ᱛᱮ ᱥᱟᱶᱛᱟᱣᱟᱜ ᱱᱟᱯᱟᱭ ᱞᱟᱹᱜᱤᱫ ᱛᱮ ᱟᱢ ᱡᱟᱦᱟᱸ ᱱᱤᱛᱮᱢ ᱵᱚᱸᱜᱟ ᱵᱩᱨᱩᱭᱮᱫ ᱠᱟᱱᱟ ᱚᱱᱟ ᱵᱟᱹᱜᱤ ᱦᱩᱭᱩᱜ ᱛᱟᱢᱟ᱾ ᱮᱸᱰᱮᱠᱷᱟᱱ ᱜᱮ ᱟᱢ ᱫᱚ ᱢᱚᱬᱮ ᱵᱟᱹᱭᱥᱤ ᱨᱮᱞᱮ ᱥᱮᱞᱮᱫ ᱢᱮᱭᱟ᱾ ᱤᱱᱟᱹ ᱛᱟᱭᱚᱢ ᱟᱛᱳ ᱢᱩᱫᱽ ᱨᱮᱜᱮ ᱱᱟᱥᱮᱭᱟᱜ ᱱᱮᱭᱟᱣ ᱠᱷᱟᱹᱯᱟᱹᱨᱤᱭᱟᱹ ᱪᱤᱛᱟᱹᱨ ᱧᱮᱞ ᱧᱟᱢ ᱮᱱᱟ᱾ ᱱᱚᱣᱟ ᱠᱚ ᱵᱟᱵᱚᱫ ᱛᱮ ᱚᱸᱰᱮ ᱛᱷᱟᱱᱟ ᱯᱩᱞᱤᱥ ᱦᱚᱸᱠᱚ ᱥᱮᱴᱮᱨ ᱞᱮᱱᱟ᱾ ᱱᱤᱛᱚᱜ ᱫᱚ ᱪᱩᱯᱪᱟᱯ ᱫᱩᱲᱩᱵ ᱠᱟᱛᱮ ᱢᱮᱛᱟᱭ ᱠᱟᱱᱟ, ᱰᱟᱭᱨᱮᱠᱴ ᱟᱞᱮ ᱡᱚᱵᱟᱵ ᱠᱟᱜ ᱞᱮᱭᱟ, ᱵᱤᱪᱟᱹᱨ ᱴᱟᱺᱰᱤ ᱨᱮ ᱟᱞᱮ ᱡᱳᱨ ᱛᱮ ᱤᱫᱤ ᱠᱟᱜ ᱞᱮᱭᱟ, ᱱᱮᱛᱨᱮ ᱟᱯᱮ ᱫᱚ ᱯᱮ ᱰᱟᱹᱱ ᱜᱮᱭᱟ, ᱟᱯᱮ ᱜᱮᱯᱮ ᱡᱚᱢ ᱠᱟᱛᱮ ᱱᱚᱣᱟ ᱨᱮᱜᱮ ᱟᱯᱮ ᱜᱮ ᱵᱚᱸᱜᱟ ᱫᱚ ᱞᱟᱜᱟᱣ ᱩᱰᱩᱝ ᱦᱩᱭᱩᱜ ᱛᱟᱯᱮᱭᱟ ᱟᱨ ᱟᱯᱮ ᱜᱮ ᱡᱷᱚᱛᱚ ᱠᱤᱪᱷᱩ ᱠᱚᱨᱟᱣ ᱦᱩᱭᱩᱜ ᱛᱟᱯᱮᱭᱟ᱾ ᱵᱚᱸᱜᱟ ᱠᱚ ᱛᱟᱦᱮᱸ ᱠᱟᱱᱟ? ᱦᱮᱸ, ᱵᱚᱸᱜᱟ ᱫᱚ ᱡᱟᱦᱟᱸᱭ ᱠᱟᱱᱟ, ᱵᱤᱥᱨᱟ ᱡᱟᱦᱟᱸ ᱡᱟᱹᱛᱨᱤ ᱧᱮᱞ ᱠᱮᱫ ᱠᱚᱣᱟ, ᱩᱱᱤ ᱨᱮᱱ ᱵᱚᱸᱜᱟ ᱠᱚ ᱡᱳᱨ ᱛᱮᱠᱚ ᱞᱟᱹᱭ ᱫᱟᱠᱚ ᱞᱟᱜᱟ ᱦᱚᱪᱚ ᱠᱚᱣᱟ ᱠᱚ, ᱠᱳᱱᱳ ᱠᱟᱛᱷᱟ ᱵᱟᱨᱛᱟ ᱵᱟᱹᱱᱩᱜ, ᱟᱠᱚ ᱟᱨ ᱡᱚᱭ ᱡᱟᱛᱨᱟ ᱦᱚᱸ ᱵᱚᱸᱜᱟ ᱠᱚ ᱛᱟᱦᱮᱸ ᱠᱟᱱᱟ, ᱩᱱᱤ ᱦᱚᱸ ᱡᱟᱹᱛᱨᱤ ᱧᱮᱞ ᱠᱮᱫ ᱠᱚᱣᱟ᱾ ᱟᱞᱮ ᱠᱚ ᱫᱷᱚᱛᱚ ᱠᱚ ᱵᱚᱸᱜᱟ ᱫᱚ ᱵᱚᱸᱜᱟ ᱢᱮᱱᱟᱜ ᱠᱚᱣᱟ᱾ ᱵᱚᱸᱜᱟ ᱫᱚ ᱡᱷᱚᱛᱚ ᱨᱮᱱ ᱜᱮ ᱦᱮᱱᱟᱜ ᱠᱚᱣᱟ᱾ ᱦᱮᱸ, ᱯᱚᱴᱚᱞ ᱰᱟᱸᱜᱟ ᱚᱞ ᱨᱟᱣᱩᱱᱰ᱾ ᱥᱩᱫᱷᱩ ᱚᱱᱟ ᱪᱮᱫ ᱠᱚᱪᱪᱷᱚ ᱚᱲᱟᱜ ᱵᱚᱸᱜᱟ ᱵᱟᱹᱱᱩᱜ ᱠᱚᱣᱟ᱾ ᱵᱟᱫ ᱵᱟᱹᱠᱤ ᱡᱷᱚᱛᱚ ᱦᱚᱲᱟᱜ ᱚᱲᱟᱜ ᱨᱮ ᱵᱚᱸᱜᱟ ᱦᱮᱱᱟᱜ ᱠᱚᱣᱟ᱾ ᱡᱷᱚᱛᱚ ᱦᱚᱲᱟᱜ ᱚᱲᱟᱜ ᱨᱮ ᱵᱚᱸᱜᱟ ᱦᱮᱱᱟᱜ ᱠᱚᱣᱟ᱾ ᱚᱠᱚᱭ ᱚᱠᱚᱭ ᱧᱩᱛᱩᱢ ᱞᱟᱹᱭ ᱢᱮ, ᱚᱠᱚᱭ ᱚᱠᱚᱭ? ᱱᱚᱰᱮ ᱫᱚ ᱦᱩᱭᱩᱜ ᱠᱟᱱᱟ ᱥᱩᱪᱟᱸᱫ ᱦᱮᱢᱵᱨᱚᱢ ᱨᱮᱱ ᱵᱚᱸᱜᱟ ᱢᱮᱱᱟᱜ ᱠᱚᱣᱟ, ᱯᱩᱱᱟᱹ ᱦᱮᱢᱵᱨᱚᱢ ᱨᱮᱱ ᱵᱚᱸᱜᱟ ᱢᱮᱱᱟᱜ ᱠᱚᱣᱟ, ᱟᱨ ᱱᱚᱛᱮ ᱦᱩᱭᱩᱜ ᱠᱟᱱᱟ ᱵᱤᱥᱨᱟᱱᱛ ᱢᱟᱱᱰᱤ ᱨᱮᱱ ᱵᱚᱸᱜᱟ ᱢᱮᱱᱟᱜ ᱠᱚ ᱛᱟᱭᱟ᱾ ᱩᱱᱤ ᱫᱚᱠᱚ ᱛᱮᱦᱮᱧ ᱠᱚ ᱵᱟᱥᱟᱝ ᱠᱮᱫᱮᱭᱟ ᱠᱚ ᱱᱚᱣᱟ ᱤᱭᱟᱹ ᱯᱚᱫᱽᱫᱷᱚᱛᱤ ᱛᱮ᱾ ᱚᱱᱮ ᱠᱟᱱᱟ ᱠᱚ ᱞᱩᱠᱷᱚᱭ ᱦᱮᱢᱵᱨᱚᱢ ᱨᱮᱱ ᱵᱚᱸᱜᱟ ᱢᱮᱱᱟᱜ ᱠᱚ ᱛᱟᱭᱟ᱾ ᱱᱚᱛᱮ ᱫᱚ ᱦᱩᱭᱩᱜ ᱠᱟᱱᱟ ᱥᱟᱡᱚ ᱨᱮᱱ ᱵᱚᱸᱜᱟ ᱢᱮᱱᱟᱜ ᱠᱚ ᱛᱟᱭᱟ, ᱫᱷᱚᱨᱛᱚ ᱢᱩᱠᱟᱹ, ᱦᱮᱸ, ᱵᱟᱵᱩᱞ ᱨᱮᱱ ᱵᱚᱸᱜᱟ ᱢᱮᱱᱟᱜ ᱠᱚ ᱛᱟᱭᱟ, ᱵᱟᱵᱩᱞ ᱦᱮᱢᱵᱨᱚᱢ ᱨᱮᱱ ᱵᱚᱸᱜᱟ ᱢᱮᱱᱟᱜ ᱠᱚ ᱛᱟᱭᱟ᱾ ᱟᱨ ᱯᱩᱥᱚᱯᱚᱛᱤ ᱨᱮᱱ ᱵᱚᱸᱜᱟ ᱢᱮᱱᱟᱜ ᱠᱚ ᱛᱟᱭᱟ᱾ ᱪᱤᱞᱤ ᱵᱚᱸᱜᱟ ᱦᱮᱱᱟᱜ ᱠᱚᱣᱟ? ᱡᱷᱚᱛᱚ ᱨᱚᱠᱚᱢ ᱢᱩᱨᱛᱤ ᱵᱚᱸᱜᱟ ᱢᱮᱱᱟᱜ ᱠᱚ ᱛᱟᱠᱚᱣᱟ᱾ ᱫᱤᱠᱩ ᱨᱮᱱ ᱵᱚᱸᱜᱟ? ᱦᱮᱸ, ᱫᱤᱠᱩ ᱨᱮᱱ ᱵᱚᱸᱜᱟ᱾ ᱟᱪᱪᱷᱟ, ᱮᱪᱷᱟᱲᱟ ᱮᱵᱟᱨ ᱛᱤᱱᱟᱹᱜ ᱟᱯᱮᱭᱟᱜ ᱪᱮᱛᱟᱱ ᱨᱮ ᱪᱮᱫ ᱴᱚᱨᱪᱟᱨ ᱦᱩᱭᱩᱜ ᱠᱟᱱᱟ? ᱟᱞᱮ ᱪᱮᱛᱟᱱ ᱨᱮ ᱴᱚᱨᱪᱟᱨ ᱦᱩᱭᱩᱜ ᱠᱟᱱᱟ, ᱡᱚᱠᱷᱚᱱ ᱛᱚᱠᱷᱚᱱ ᱠᱚ ᱦᱩᱢᱠᱤ ᱠᱚ ᱮᱢᱟᱞᱮ ᱠᱟᱱᱟ᱾ ᱱᱤᱛᱚᱜ ᱯᱨᱚᱥᱟᱥᱚᱱ ᱦᱚᱭᱛᱳ ᱡᱷᱚᱛᱚ ᱠᱚ ᱫᱷᱟᱹᱨ ᱠᱮᱫᱟ ᱠᱚ, ᱟᱞᱮ ᱠᱚ ᱦᱩᱢᱠᱤ ᱠᱮᱫᱟ ᱠᱚ᱾ ᱟᱞᱮ ᱯᱨᱚᱥᱟᱥᱚᱱ ᱡᱮᱢᱚᱱ ᱢᱮᱱ ᱮᱫᱟ, ᱪᱩᱯᱪᱟᱯ ᱥᱚᱱᱛᱚᱨ ᱛᱟᱦᱮᱱ ᱯᱮ, ᱟᱞᱮ ᱚᱱᱠᱟ ᱜᱮᱞᱮ ᱢᱮᱱᱟᱜ ᱞᱮᱭᱟ ᱟᱯᱟᱛᱚᱛᱚ᱾ ᱮᱵᱚᱝ ᱚᱱᱠᱟ ᱠᱟᱛᱮ ᱠᱚ ᱟᱞᱮ ᱠᱚ ᱫᱷᱚᱨᱛᱚᱨ ᱠᱚ ᱦᱩᱢᱠᱤ ᱠᱚ ᱮᱢᱟ ᱞᱮ ᱠᱟᱱᱟ ᱠᱚ᱾ ᱟᱵᱟᱨ ᱛᱮᱦᱮᱧ ᱟᱵᱟᱨ ᱥᱩᱪᱟᱱᱛ ᱦᱮᱢᱵᱨᱚᱢ ᱤᱧ ᱰᱟᱭᱨᱮᱠᱴ ᱮ ᱢᱮᱛᱟᱭ ᱠᱟᱱᱟ, ᱛᱤᱱ ᱢᱟᱨᱟᱝ ᱟᱹᱰᱤ ᱠᱟᱱᱟ ᱞᱟᱝ ᱧᱮᱞᱚᱜ ᱠᱟᱱᱟ, ᱢᱟᱜ ᱠᱟᱛᱮ ᱞᱟᱝ ᱟᱬᱜᱚ ᱛᱟᱢᱟ ᱵᱚᱦᱚᱜ᱾ ᱯᱩᱞᱤᱥ ᱠᱚ ᱪᱟᱞᱟᱣ ᱞᱟᱹᱜᱤᱫ ᱱᱚᱣᱟ ᱠᱟᱛᱷᱟ ᱰᱟᱭᱨᱮᱠᱴ ᱮ ᱢᱮᱱ ᱠᱟᱫᱤᱧᱟ, ᱱᱚᱰᱮ ᱫᱚ ᱢᱮᱱ ᱠᱟᱫᱤᱧᱟ, ᱥᱩᱪᱟᱱᱛ ᱦᱮᱢᱵᱨᱚᱢ ᱢᱮᱱ ᱠᱟᱫᱤᱧᱟ, ᱱᱚᱛᱮ ᱫᱚ ᱢᱮᱱ ᱠᱟᱫᱤᱧᱟ, ᱱᱚᱛᱮ ᱤᱭᱟᱹ ᱠᱟᱠᱟ ᱧᱩᱛᱩᱢ ᱪᱮᱫ ᱛᱟᱭ? ᱱᱚᱵᱩ ᱦᱮᱢᱵᱨᱚᱢ᱾ ᱵᱚᱸᱜᱟ ᱫᱚ ᱛᱟᱦᱞᱮ ᱡᱷᱚᱛᱚ ᱚᱲᱟᱜ ᱜᱮ ᱦᱮᱱᱟᱜ ᱠᱚᱣᱟ? ᱵᱚᱸᱜᱟ ᱫᱚ ᱡᱷᱚᱛᱚ ᱚᱲᱟᱜ ᱨᱮᱜᱮ ᱢᱮᱱᱟᱜ ᱠᱚᱣᱟ᱾ ᱮᱱᱛᱮᱠᱷᱟᱱ ᱧᱮᱞ ᱠᱮᱫᱟ ᱵᱚᱱ ᱢᱤᱫᱴᱟᱝ ᱦᱩᱰᱤᱧ ᱢᱟᱪᱷᱟ ᱨᱮᱛᱮᱫ, ᱡᱟᱦᱟᱸ ᱛᱟᱞᱟᱨᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱱᱤᱥᱤᱨᱟᱜᱚᱲ ᱯᱚᱴᱚᱞᱰᱟᱸᱜᱟ ᱟᱹᱛᱩ ᱨᱮᱱᱟᱜ ᱜᱷᱚᱴᱚᱱ᱾ ᱟᱨ ᱱᱚᱣᱟ ᱜᱷᱚᱴᱚᱱ ᱵᱟᱵᱚᱫ ᱛᱮ ᱦᱩᱞᱟᱹ ᱪᱟᱢᱠᱟᱣ ᱠᱟᱱᱟ ᱱᱟᱦᱟᱜ᱾ ᱯᱩᱞᱤᱥ ᱯᱨᱚᱥᱟᱥᱚᱱ ᱠᱷᱚᱱ ᱮᱛᱚᱦᱚᱵ ᱠᱟᱛᱮ ᱛᱤᱦᱤᱧ ᱱᱚᱰᱮ ᱟᱭᱢᱟ ᱞᱮᱠᱟᱱᱟᱜ ᱠᱩᱠᱞᱤ ᱦᱚᱸ ᱨᱟᱠᱟᱵ ᱟᱠᱟᱱᱟ, ᱯᱩᱞᱤᱥ ᱯᱨᱚᱥᱟᱥᱚᱱᱟᱜ ᱠᱟᱹᱢᱤ ᱦᱚᱨᱟ ᱵᱟᱵᱚᱫ ᱛᱮᱦᱚᱸ ᱠᱩᱠᱞᱤ ᱨᱟᱠᱟᱵ ᱟᱠᱟᱱᱟ, ᱠᱩᱠᱞᱤ ᱨᱟᱠᱟᱵ ᱟᱠᱟᱱᱟ ᱟᱛᱳ ᱢᱚᱬᱮ ᱦᱚᱲ ᱵᱟᱵᱚᱫ ᱛᱮ, ᱠᱩᱠᱞᱤ ᱨᱟᱠᱟᱵ ᱟᱠᱟᱱᱟ ᱟᱯᱱᱟᱨᱟᱜ ᱥᱮᱨᱣᱟ ᱟᱹᱨᱤᱪᱟᱹᱞᱤ ᱵᱟᱵᱚᱫ ᱛᱮ᱾ ᱮᱱᱛᱮᱠᱷᱟᱱ ᱱᱚᱣᱟ ᱠᱚ ᱵᱟᱵᱚᱫ ᱛᱮᱵᱚᱱ ᱨᱚᱯᱚᱲᱟ᱾ ᱟᱨ ᱟᱵᱚ ᱥᱟᱞᱟᱜ ᱱᱤᱛ ᱯᱮᱲᱟ ᱞᱮᱠᱟᱛᱮ ᱡᱚᱯᱲᱟᱣ ᱢᱮᱱᱟᱜ ᱟᱠᱟᱫ ᱠᱚᱣᱟ, ᱡᱟᱦᱟᱸ ᱞᱮᱠᱟ ᱢᱮᱱᱟᱭ ᱠᱟᱫᱮᱭᱟ ᱢᱚᱦᱟᱫᱮᱵ ᱴᱩᱰᱩ ᱜᱚᱢᱠᱮ, ᱢᱟᱪᱮᱫ ᱠᱟᱱᱟᱭ, ᱢᱤᱫ ᱥᱚᱢᱟᱡᱽ ᱥᱩᱥᱟᱹᱨᱤᱭᱟᱹ ᱦᱚᱸ ᱠᱟᱱᱟᱭ᱾ ᱥᱟᱶᱨᱮ ᱢᱮᱱᱟᱭ ᱠᱟᱫᱮᱭᱟ ᱥᱚᱢᱚᱨᱮᱥ ᱦᱮᱢᱵᱨᱚᱢ ᱜᱚᱢᱠᱮ, ᱢᱟᱪᱮᱫ ᱠᱟᱱᱟᱭ, ᱥᱚᱢᱟᱡᱽ ᱥᱩᱥᱟᱹᱨᱤᱭᱟᱹ ᱠᱟᱱᱟᱭ, ᱥᱟᱶ ᱥᱟᱶᱛᱮ ᱡᱮᱱᱟᱨᱮᱞ ᱥᱮᱠᱨᱮᱴᱟᱨᱤ ᱠᱟᱱᱟᱭ ᱥᱟᱱᱛᱟᱞᱤ ᱟᱨᱴᱤᱥᱴ ᱮᱥᱳᱥᱤᱭᱮᱥᱚᱱ ᱟᱨ ᱯᱚᱥᱪᱤᱢ ᱵᱚᱝᱜᱚ ᱟᱹᱫᱤᱵᱟᱹᱥᱤ ᱵᱤᱜᱽᱜᱟᱱ ᱢᱚᱧᱪᱚ ᱨᱮᱱ᱾ ᱟᱨ ᱢᱮᱱᱟᱭ ᱠᱟᱫᱮᱭᱟ ᱵᱳᱭᱫᱚᱱᱟᱛᱷ ᱦᱮᱢᱵᱨᱚᱢ ᱜᱚᱢᱠᱮ, ᱢᱟᱪᱮᱫ ᱜᱚᱢᱠᱮ ᱦᱚᱸ ᱠᱟᱱᱟᱭ, ᱥᱟᱶ ᱥᱟᱶᱛᱮ ᱯᱩᱨᱵᱚ ᱵᱚᱨᱫᱷᱚᱢᱟᱱ ᱡᱮᱞᱟ ᱡᱚᱜᱚ ᱯᱟᱨᱜᱟᱱᱟ ᱠᱟᱱᱟᱭ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ᱾ ᱟᱨ ᱢᱮᱱᱟᱭ ᱠᱟᱫᱮᱭᱟ ᱱᱚᱣᱟ ᱠᱚ ᱜᱷᱚᱴᱚᱱ ᱡᱟᱦᱟᱸᱭ ᱥᱟᱞᱟᱜ ᱜᱷᱚᱴᱟᱣ ᱟᱠᱟᱱᱟ, ᱩᱱᱤ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱭ ᱠᱟᱫᱮᱭᱟ ᱢᱟᱱᱚᱛᱟᱱ ᱵᱤᱥᱥᱚᱱᱟᱛᱷ ᱢᱟᱱᱰᱤ ᱜᱚᱢᱠᱮ᱾ ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨᱤᱧ ᱵᱟᱰᱟᱭ ᱦᱚᱪᱚᱭᱮᱫ ᱯᱮᱭᱟ᱾ ᱟᱨ ᱯᱳᱭᱞᱳ ᱨᱮᱜᱮᱧ ᱪᱟᱞᱟᱜᱼᱟ ᱵᱤᱥᱥᱚᱱᱟᱛᱷ ᱜᱚᱢᱠᱮ ᱴᱷᱮᱱ, ᱵᱤᱥᱥᱚᱱᱟᱛᱷ ᱢᱟᱱᱰᱤ ᱜᱚᱢᱠᱮ ᱴᱷᱮᱱ, ᱡᱟᱦᱟᱸᱭ ᱥᱟᱞᱟᱜ ᱱᱚᱝᱠᱟᱱ ᱜᱷᱚᱴᱚᱱ ᱠᱚ ᱜᱷᱚᱴᱟᱣ ᱟᱠᱟᱱᱟ᱾ ᱚᱲᱮ ᱚᱲᱯᱟᱛ ᱵᱟᱲᱟᱭ ᱞᱟᱹᱜᱤᱫ ᱛᱮ ᱵᱤᱥᱥᱚᱱᱟᱛᱷ ᱜᱚᱢᱠᱮ, ᱟᱢ ᱴᱷᱮᱱ ᱜᱮ ᱯᱳᱭᱞᱳ ᱱᱚᱣᱟ ᱠᱩᱠᱞᱤ ᱛᱟᱦᱮᱱᱟ, ᱪᱮᱫ ᱪᱤᱠᱟᱹᱣ ᱟᱠᱟᱱᱟ ᱢᱟᱥᱮ ᱚᱴᱟᱜ ᱯᱷᱟᱨᱪᱟᱭ ᱛᱟᱵᱚᱱ ᱢᱮ᱾ ᱟᱪᱪᱷᱟ, ᱢᱮᱱᱫᱟᱞᱤᱧ ᱛᱟᱦᱚᱞᱮ ᱟᱸᱡᱚᱢ ᱵᱤᱱ᱾ ᱞᱟᱹᱭ ᱫᱟᱞᱤᱧ, ᱟᱫᱚ ᱛᱟᱹᱨᱤᱠᱷ ᱠᱚᱫᱚ ᱫᱤᱥᱟᱹ ᱵᱟᱹᱱᱩᱜ, ᱢᱚᱱᱮ ᱵᱟᱹᱱᱩᱜ ᱛᱟᱹᱞᱤᱧᱟ᱾ ᱦᱮᱸ, ᱯᱨᱚᱪᱩᱨ ᱴᱮᱱᱥᱮᱱ ᱨᱮ, ᱪᱤᱱᱛᱟᱹ ᱵᱷᱟᱵᱽᱱᱟ ᱨᱮᱜᱮ ᱢᱮᱱᱟᱜ ᱞᱤᱧᱟ, ᱛᱚᱵᱩ ᱠᱟᱛᱮ ᱨᱮᱦᱚᱸ ᱞᱤᱧ ᱪᱮᱥᱴᱟᱭᱮᱫᱟ ᱵᱷᱟᱜᱮ ᱴᱷᱤᱠ ᱛᱮ ᱞᱟᱹᱭ᱾ ᱦᱮᱸ᱾ ᱮᱠᱟᱞ᱾ ᱟᱪᱪᱷᱟ, ᱢᱮᱱᱫᱟᱞᱤᱧ, ᱱᱚᱜᱼᱚᱭ ᱡᱮ ᱡᱳᱥᱴᱤ ᱵᱚᱸᱜᱟ ᱫᱚᱥᱚᱦᱟᱨᱟ ᱜᱚᱝᱜᱟ ᱫᱮᱵᱤᱭᱟᱜ ᱯᱩᱡᱟᱹ, ᱡᱳᱥᱴᱤ ᱵᱚᱸᱜᱟ ᱫᱚᱥᱚᱦᱟᱨᱟ ᱜᱚᱝᱜᱟ ᱫᱮᱵᱤᱭᱟᱜ ᱯᱩᱡᱟᱹ᱾ ᱜᱚᱝᱜᱟ ᱫᱮᱵᱤᱭᱟᱜ? ᱦᱮᱸ᱾ ᱟᱪᱪᱷᱟ, ᱢᱟ ᱞᱟᱹᱭ ᱢᱮ᱾ ᱫᱤᱭᱮ ᱚᱱᱟ ᱫᱚᱥᱚᱦᱟᱨᱟ ᱯᱩᱡᱟᱹ ᱞᱟᱦᱟ ᱫᱚ ᱢᱚᱝᱜᱚᱞᱵᱟᱨ ᱛᱟᱦᱮᱸ ᱠᱟᱱᱟ᱾ ᱫᱤᱭᱮ ᱚᱱᱟ ᱢᱚᱝᱜᱚᱞᱵᱟᱨ ᱨᱮ ᱟᱹᱞᱤᱧ ᱡᱟᱛᱨᱤ ᱠᱚ ᱦᱤᱡᱩᱜ ᱛᱟᱹᱞᱤᱧᱟ ᱯᱨᱚᱪᱩᱨ ᱦᱟᱨᱮ ᱜᱮ, ᱚᱱᱟ ᱡᱟᱛᱨᱤ ᱠᱚᱣᱟᱜ ᱠᱟᱹᱢᱤ ᱜᱤᱰᱤ ᱦᱚᱴᱚ ᱞᱤᱧ ᱪᱟᱞᱟᱜ ᱠᱟᱱᱟ ᱥᱚᱥᱟᱱ ᱜᱷᱟᱴ᱾ ᱟᱫᱚ ᱚᱱᱟ ᱠᱟᱹᱢᱤ ᱠᱚ ᱥᱚᱥᱟᱱ ᱜᱷᱟᱴ ᱞᱤᱧ ᱜᱤᱰᱤ ᱦᱚᱴᱚ ᱠᱟᱜᱼᱟ᱾ ᱜᱤᱰᱤ ᱦᱚᱴᱚ ᱠᱟᱛᱮ ᱚᱱᱟ ᱜᱟᱰᱟ ᱫᱟᱜ ᱥᱮᱫ ᱞᱤᱧ ᱜᱤᱰᱤ ᱦᱚᱴᱚ ᱠᱟᱫᱟ᱾ ᱟᱨ ᱚᱸᱰᱮ ᱢᱤᱫ ᱠᱟᱹᱴᱤᱡ ᱫᱷᱩᱯ ᱞᱤᱧ ᱫᱷᱚᱨᱟᱣ ᱦᱚᱴᱚ ᱠᱟᱜᱼᱟ᱾ ᱫᱤᱭᱮ ᱚᱱᱟ ᱫᱷᱩᱯ ᱫᱷᱚᱨᱟᱣ ᱦᱚᱴᱚ ᱠᱟᱛᱮ ᱟᱫᱚ ᱟᱹᱞᱤᱧᱟᱜ ᱠᱟᱹᱢᱤ ᱫᱚ ᱪᱷᱩᱴᱤ᱾ ᱟᱫᱚ ᱚᱲᱟᱜ ᱥᱮᱫ ᱞᱤᱧ ᱢᱚᱰᱷᱟ ᱦᱤᱡᱩᱜᱼᱟ᱾ ᱟᱫᱚ ᱚᱸᱰᱮ ᱜᱮ ᱢᱤᱫᱴᱮᱱ ᱜᱤᱫᱽᱨᱟᱹ ᱚᱱᱟ ᱢᱚᱱᱫᱤᱨ ᱨᱮ ᱫᱷᱩᱯ ᱫᱷᱚᱨᱟᱣ ᱥᱚᱢᱚᱭ ᱨᱮᱜᱮ ᱞᱟᱹᱭ ᱫᱟᱭ ᱡᱮ, "ᱮᱭ, ᱱᱚᱰᱮ ᱪᱤᱠᱟᱹᱭ ᱫᱟᱢ?" ᱟᱨ ᱞᱤᱧ ᱥᱚᱱᱫᱮ ᱠᱤᱫᱤᱧ ᱜᱮᱭᱟ ᱱᱩᱭ ᱵᱚᱸᱜᱟ ᱧᱩᱛᱩᱢ ᱛᱮ᱾ ᱵᱟᱝ, ᱱᱚᱰᱮ ᱵᱟᱠᱚ ᱥᱚᱱᱫᱮᱭᱟ, ᱱᱩᱭ ᱩᱞᱩᱝᱜᱩ ᱵᱚᱸᱜᱟ ᱠᱟᱱᱟᱭ, ᱵᱚᱦᱚᱜ ᱥᱟᱵ ᱠᱟᱛᱮ ᱴᱮᱣᱮᱧ ᱠᱟᱛᱮ ᱢᱮᱱᱟᱭᱟ, ᱠᱟᱲᱟ ᱥᱟᱵ ᱠᱟᱛᱮ, ᱱᱩᱭ ᱵᱚᱸᱜᱟ ᱫᱚ ᱵᱟᱭ ᱵᱷᱟᱜᱮᱭᱟ᱾ ᱦᱮᱸ, ᱱᱩᱭ ᱵᱚᱸᱜᱟ ᱫᱚ ᱰᱟᱹᱱ ᱵᱚᱸᱜᱟ ᱠᱟᱱᱟᱭ᱾ ᱟᱪᱪᱷᱟ, ᱵᱮᱥ ᱵᱷᱟᱜᱮᱭᱟ, ᱛᱟᱦᱚᱞᱮ ᱰᱟᱹᱱ ᱵᱚᱸᱜᱟᱭ ᱢᱮᱛᱟᱜ ᱫᱤᱧᱟ᱾ ᱛᱟᱦᱚᱞᱮ ᱤᱧ ᱦᱚᱸ ᱟᱫᱚ ᱚᱸᱰᱮ ᱵᱟᱹᱧ ᱛᱚᱨᱠᱚ ᱛᱚᱨᱠᱤ ᱞᱮᱱᱟ, ᱤᱧ ᱦᱚᱸ ᱡᱚᱛᱷᱟᱨᱤᱛᱤ ᱚᱲᱟᱜ ᱥᱮᱫ ᱤᱧ ᱢᱚᱰᱷᱟ ᱠᱟᱛᱮᱧ ᱦᱮᱡ ᱪᱟᱵᱟᱭᱮᱱᱟ᱾ ᱟᱫᱚ ᱚᱲᱟᱜ ᱨᱮ ᱦᱮᱡ ᱠᱟᱛᱮ ᱵᱟᱨᱭᱟ ᱜᱤᱫᱽᱨᱟᱹ ᱛᱟᱹᱞᱤᱧ, ᱵᱟᱨᱭᱟ ᱜᱤᱫᱽᱨᱟᱹ ᱤᱫᱤ ᱠᱟᱛᱮ ᱫᱤᱠᱩ ᱵᱟᱡᱟᱨ ᱥᱮᱫ ᱞᱤᱧ ᱪᱟᱞᱟᱣᱱᱟ, ᱢᱤᱫᱴᱮᱱ 7 ᱠᱟᱴᱟ ᱟᱹᱞᱩ ᱦᱟᱥᱟ ᱞᱮ ᱵᱚᱱᱫᱚᱠ ᱞᱮ ᱦᱟᱛᱟᱣ ᱮᱫᱟ᱾ ᱟᱫᱚ ᱚᱱᱟ ᱴᱟᱠᱟ ᱠᱚ ᱡᱷᱚᱛᱚ ᱜᱚᱞᱯᱷᱟ ᱢᱤᱫ ᱟᱠᱟᱱᱟ, ᱫᱤᱭᱮ ᱴᱟᱠᱟ ᱤᱫᱤ ᱦᱚᱴᱚ ᱞᱤᱧ ᱪᱟᱞᱟᱣᱱᱟ, ᱟᱫᱚ ᱪᱚ ᱴᱟᱠᱟ ᱵᱚᱱ ᱤᱫᱤ ᱦᱚᱴᱚ ᱠᱟᱜᱼᱟ᱾ ᱵᱟᱨᱭᱟ ᱜᱤᱫᱽᱨᱟᱹ ᱤᱫᱤ ᱠᱟᱛᱮ ᱵᱟᱭᱤᱠ ᱛᱮ ᱪᱟᱞᱟᱣ ᱱᱟᱞᱮ᱾ ᱪᱟᱞᱟᱣ ᱠᱟᱛᱮ ᱴᱟᱠᱟ ᱠᱚᱞᱮ ᱢᱮᱥᱟ ᱵᱟᱲᱟ ᱠᱮᱫ ᱛᱮ ᱦᱮᱡ ᱠᱟᱛᱮ ᱤᱧ ᱟᱭᱳ ᱵᱩᱰᱷᱤ, 70-75 ᱵᱚᱭᱮᱥ ᱨᱤᱱᱤᱡ ᱢᱤᱫᱴᱮᱱ ᱵᱩᱰᱷᱤ, ᱤᱧ ᱟᱭᱳ᱾ ᱫᱤᱭᱮ ᱩᱱᱤ ᱵᱩᱰᱷᱤ ᱤᱧ ᱟᱭᱳ ᱠᱷᱩᱲᱫᱤ ᱜᱮᱭᱟᱭ᱾ ᱫᱤᱭᱮ ᱞᱟᱹᱭᱫᱟ, "ᱵᱟᱵᱟ, ᱜᱟᱯᱟ ᱫᱚ ᱟᱹᱰᱤ ᱢᱟᱨᱟᱝ ᱵᱟᱵᱟ, ᱟᱢ ᱤᱫᱤ ᱠᱟᱛᱮ ᱟᱹᱰᱤ ᱢᱟᱨᱟᱝ ᱠᱚ ᱜᱟᱞᱢᱟᱨᱟᱣᱟ ᱵᱟᱵᱟ, ᱵᱟᱢ ᱱᱚᱝᱠᱟ ᱪᱮᱫ ᱠᱚᱢ ᱪᱤᱠᱟᱹ ᱦᱚᱴᱚ ᱠᱟᱫᱟ ᱟᱭᱟ, ᱦᱚᱲ ᱠᱚ ᱡᱟᱣᱨᱟ ᱟᱵᱚᱱ ᱫᱚ᱾" ᱦᱮᱸ, ᱟᱨ ᱞᱟᱹᱭᱫᱟ, ᱵᱮᱥ ᱥᱚᱱᱫᱷᱮᱢ ᱪᱟᱞᱟᱜ ᱜᱮᱭᱟ, ᱚᱱᱟ ᱠᱚ ᱚᱱᱠᱟ ᱠᱚ ᱞᱟᱹᱭᱫᱟ᱾ ᱦᱮᱸ, ᱮᱵᱟᱨ ᱵᱚᱭᱮᱥ ᱤᱧ ᱵᱩᱰᱷᱤ ᱟᱭᱳ ᱫᱚ ᱟᱫᱚ ᱵᱚᱛᱚᱨ ᱴᱷᱤᱠ ᱠᱟᱱᱟᱭ᱾ ᱫᱤᱭᱮ ᱟᱫᱚ ᱧᱤᱫᱟᱹ ᱟᱸᱜᱟᱭᱮᱱᱟ, ᱟᱸᱜᱟᱭᱮᱱ ᱠᱷᱟᱱ ᱫᱚ ᱟᱞᱮ ᱫᱚ ᱜᱤᱫᱽᱨᱟᱹ ᱯᱤᱫᱽᱨᱟᱹ ᱟᱛᱮ ᱜᱚᱝᱜᱟ ᱫᱮᱵᱤ ᱯᱩᱡᱟᱹ, ᱚᱱᱟ ᱫᱚᱥᱚᱦᱟᱨᱟ ᱜᱚᱝᱜᱟ ᱛᱩᱯᱩᱱ ᱞᱮ ᱪᱟᱞᱟᱣ ᱮᱱᱟ᱾ ᱜᱚᱝᱜᱟ ᱛᱩᱯᱩᱱ ᱪᱟᱞᱟᱣ ᱠᱟᱛᱮ ᱨᱟᱥᱛᱟ ᱟᱫᱢᱟᱡᱟ, ᱚᱱᱟ ᱛᱨᱤᱵᱮᱱᱤ ᱢᱳᱝᱨᱟ ᱞᱮ ᱪᱟᱜᱼᱟ᱾ ᱟᱫᱢᱟᱡᱟ ᱨᱟᱥᱛᱟ ᱞᱮ ᱪᱟᱞᱟᱣ ᱠᱟᱱᱟ ᱢᱟᱡᱟᱢᱟᱡᱤ, ᱟᱨ ᱟᱛᱳ ᱠᱷᱚᱱᱟᱜ ᱯᱷᱳᱱ ᱪᱟᱞᱟᱣ ᱮᱱᱟ᱾ ᱫᱤᱭᱮ ᱢᱤᱫᱴᱮᱱ ᱵᱚᱠᱚᱧ ᱜᱤᱫᱽᱨᱟᱹ ᱜᱮ ᱯᱷᱳᱱ ᱟᱠᱟᱫᱟ, ᱟᱞᱮ ᱯᱟᱥᱴᱟ ᱨᱮ ᱡᱟᱦᱟᱸᱭ ᱢᱮᱱᱟᱜ ᱠᱚᱣᱟ, ᱩᱱᱠᱩ ᱠᱚ ᱯᱷᱳᱱ ᱠᱟᱫᱤᱧᱟ, ᱢᱮᱱᱫᱟ, "ᱫᱟᱫᱟ, ᱮᱭᱟ, ᱟᱛᱳ ᱨᱮ ᱫᱚᱢᱮ ᱡᱷᱟᱢᱮᱞᱟ ᱪᱟᱞᱟᱜ ᱠᱟᱱ ᱫᱚ, ᱛᱮᱦᱮᱧ ᱫᱚ ᱟᱢ ᱫᱚ ᱚᱠᱟᱛᱮᱢ ᱪᱟᱞᱟᱣᱱᱟ?" ᱢᱮᱱᱫᱟ, "ᱜᱚᱝᱜᱟ ᱛᱩᱯᱩᱱ ᱭᱟ᱾" ᱢᱮᱱᱫᱟ, "ᱞᱚᱜᱚᱱ ᱛᱩᱯᱩ ᱠᱟᱛᱮ ᱨᱩᱣᱟᱹᱲ ᱢᱮ, ᱟᱨ ᱨᱩᱣᱟᱹᱲ ᱥᱚᱢᱚᱭ ᱛᱷᱟᱱᱟ ᱨᱮ ᱠᱟᱹᱴᱤᱡ ᱮᱢ ᱫᱮᱠᱷᱟ ᱦᱤᱡᱩᱜᱼᱟ ᱫᱟᱫᱟ᱾" ᱢᱮᱱᱫᱟ, "ᱟᱪᱪᱷᱟ, ᱴᱷᱤᱠ ᱜᱮᱭᱟ, ᱛᱷᱟᱱᱟ ᱨᱤᱧ ᱫᱮᱠᱷᱟ ᱦᱤᱡᱩᱜᱼᱟ᱾" ᱫᱤᱭᱮ ᱛᱩᱯᱩ ᱠᱟᱛᱮ ᱥᱚᱡᱷᱮ ᱛᱷᱟᱱᱟᱧ ᱪᱟᱞᱟᱣᱱᱟ᱾ ᱛᱷᱟᱱᱟ ᱨᱮ ᱥᱩᱫᱷᱩ ᱟᱹᱞᱤᱧ ᱰᱟᱭᱨᱤ ᱦᱚᱸ ᱵᱟᱹᱞᱤᱧ ᱰᱟᱭᱨᱤ ᱠᱟᱫᱟ, ᱪᱮᱫ ᱦᱚᱸ ᱵᱟᱝ᱾ ᱥᱩᱫᱷᱩ, ᱟᱪᱪᱷᱟ᱾ ᱫᱤᱭᱮ ᱟᱫᱚ ᱛᱷᱟᱱᱟ ᱞᱤᱧ ᱪᱟᱞᱟᱣᱱᱟ, ᱵᱚᱲᱚ ᱳᱥᱤ ᱞᱤᱧ ᱥᱟᱵ ᱠᱟᱫᱮᱭᱟ᱾ ᱫᱤᱭᱮ ᱟᱫᱚᱭ ᱞᱟᱹᱭ ᱫᱟᱭ ᱡᱮ, "ᱪᱮᱫ ᱵᱮᱯᱟᱨ ᱛᱟᱢ? ᱪᱮᱫ ᱠᱷᱚᱵᱚᱨ?" ᱟᱫᱚᱧ ᱞᱟᱹᱭ ᱫᱟ, "ᱠᱷᱚᱵᱚᱨ ᱫᱚ ᱱᱚᱝᱠᱟ ᱜᱮ ᱛᱤᱧᱟ, 30 ᱛᱷᱮᱠᱮ ᱛᱮᱦᱮᱧ 32 ᱵᱚᱪᱷᱚᱨᱤᱧ ᱯᱩᱡᱟᱹᱭᱮᱫᱟ᱾ ᱛᱮᱦᱮᱧ ᱤᱧᱟᱹᱝ ᱱᱚᱣᱟ ᱯᱩᱡᱟᱹ ᱤᱫᱤ ᱠᱟᱛᱮ ᱜᱮ ᱱᱚᱝᱠᱟ ᱡᱷᱟᱢᱮᱞᱟ ᱠᱚ ᱨᱟᱠᱟᱵ ᱠᱟᱜ ᱛᱤᱧᱟ, ᱵᱟᱠᱚ ᱯᱩᱡᱟᱹ ᱦᱚᱪᱚᱣᱟᱹᱧ ᱞᱟᱜᱟᱜ᱾ ᱦᱮᱸ, ᱯᱩᱡᱟᱹ ᱫᱚ ᱮᱠᱞᱟ ᱵᱮᱠᱛᱤᱜᱚᱛᱚ ᱨᱮᱱᱟᱜ ᱯᱩᱡᱟᱹ, ᱟᱨ ᱤᱧ ᱫᱚ ᱜᱩᱨᱩ ᱫᱷᱚᱨᱮ ᱥᱤᱠᱠᱷᱟ ᱵᱟᱝ ᱛᱤᱧ, ᱥᱚᱯᱱᱚ ᱨᱮᱱ ᱵᱚᱸᱜᱟ ᱵᱩᱨᱩ ᱛᱤᱧ᱾ ᱦᱮᱸ, ᱫᱤᱭᱮ ᱱᱚᱣᱟ ᱠᱚ ᱤᱫᱤ ᱠᱟᱛᱮ ᱱᱤᱱ ᱫᱤᱱᱤᱧ ᱯᱩᱡᱟᱹᱭᱮᱫᱟ, ᱨᱩᱜᱤ ᱡᱟᱛᱨᱤ ᱠᱚ ᱵᱷᱟᱜᱮᱜ ᱛᱤᱧ ᱜᱮᱭᱟ, ᱨᱩᱜᱤ ᱡᱟᱛᱨᱤᱭᱟᱜ ᱯᱩᱡᱟᱹ ᱱᱚᱣᱟ ᱦᱤᱡᱩᱜ ᱠᱟᱱᱟ ᱥᱮ ᱯᱩᱡᱟᱹᱧ ᱟᱛᱟᱝᱟ ᱫᱚᱥᱟᱨᱟ ᱫᱚᱥᱟᱨᱟ᱾ ᱫᱤᱭᱮ ᱱᱚᱣᱟ ᱯᱩᱡᱟᱹ ᱫᱤᱭᱮ ᱞᱟᱹᱭ ᱠᱮᱫᱟ ᱠᱚ ᱡᱮ ᱵᱟᱞᱮ ᱯᱩᱡᱟᱹ ᱦᱚᱪᱚ ᱟᱢᱟ, ᱵᱟᱞᱮ ᱯᱩᱡᱟᱹ ᱦᱚᱪᱚ ᱟᱢᱟ᱾ ᱫᱤᱭᱮ ᱜᱚᱝᱜᱟᱛᱚᱯᱚᱱ ᱠᱷᱚᱱ ᱦᱮᱡ ᱠᱟᱛᱮ ᱢᱤᱴᱤᱝ ᱠᱚ ᱫᱩᱲᱩᱵ ᱟᱠᱟᱱᱟ᱾ ᱳᱥᱤ ᱫᱚ ᱛᱷᱟᱱᱟ ᱨᱮ ᱢᱮᱛᱟᱫ ᱫᱤᱧᱟ, "ᱫᱩ ᱟᱢ ᱛᱟᱦᱚᱞᱮ ᱪᱟᱞᱟᱜ ᱢᱮ ᱚᱲᱟᱜ, ᱵᱟᱠᱚ ᱯᱩᱡᱟᱹ ᱦᱚᱪᱚ ᱟᱢᱟ, ᱞᱟᱹᱭᱫᱟᱹᱧ, ᱛᱚᱵᱩ ᱟᱢᱤᱧ ᱠᱟᱛᱷᱟᱢ ᱠᱟᱱᱟ, ᱚᱲᱟᱜ ᱪᱟᱞᱟᱜ ᱢᱮ, ᱤᱧ ᱨᱮᱱ ᱦᱚᱲ ᱠᱚ ᱪᱟᱞᱟᱜ ᱠᱟᱱᱟ᱾" ᱫᱤᱭᱮ ᱚᱲᱟᱜ ᱥᱮᱴᱮᱨ ᱛᱮᱜᱮ ᱤᱧ ᱚᱲᱟᱜ ᱛᱮ ᱥᱤᱵᱤᱞ ᱦᱚᱦᱚ ᱠᱚ ᱦᱮᱡ ᱮᱱᱟ᱾ ᱟᱫᱚ ᱢᱮᱱᱫᱟ, "ᱡᱟᱠ, ᱛᱟᱦᱚᱞᱮ ᱛᱷᱟᱱᱟ ᱳᱥᱤ ᱟᱸᱡᱚᱢ ᱠᱟᱜ ᱛᱤᱧᱟᱭ, ᱠᱳᱞ ᱠᱟᱜ ᱛᱤᱧᱟᱭ ᱥᱤᱵᱤᱞ, ᱛᱟᱦᱚᱞᱮᱧ ᱪᱟᱞᱟᱣ ᱞᱮᱱᱜᱮ ᱜᱟᱞᱢᱟᱨᱟᱣ ᱥᱛᱚᱨ ᱨᱮ᱾" ᱜᱟᱞᱢᱟᱨᱟᱣ ᱥᱛᱚᱨ ᱨᱮ ᱪᱟᱞᱟᱣ ᱠᱟᱛᱮ ᱡᱮ ᱦᱟᱲᱟᱢ ᱵᱩᱰᱷᱤ ᱟᱨ ᱵᱟᱨᱭᱟ ᱜᱤᱫᱽᱨᱟᱹ ᱛᱤᱧ ᱮᱢᱚᱱ ᱦᱟᱨᱮ ᱠᱮᱫ ᱞᱮᱭᱟ ᱠᱚ ᱡᱮ ᱞᱟᱹᱞᱟᱹᱭ ᱵᱟᱝ ᱜᱟᱱᱚᱜᱼᱟ ᱚᱸᱰᱮ᱾ ᱫᱤᱭᱮ ᱟᱹᱞᱤᱧ ᱜᱟᱞᱢᱟᱨᱟᱣ ᱥᱛᱚᱨ ᱨᱮᱠᱚ ᱠᱩᱞᱤᱭᱮᱫ ᱞᱤᱧᱟ ᱡᱮ, "ᱵᱟᱹᱵᱩ, ᱟᱢ ᱚᱱᱟ ᱡᱟᱭᱜᱟ ᱨᱮ ᱪᱟᱞᱟᱣ ᱠᱟᱛᱮ ᱪᱮᱫ ᱮᱢ ᱪᱤᱠᱟᱹᱭ ᱜᱮᱭᱟ?" "ᱪᱮᱫ ᱦᱚᱸ ᱵᱟᱹᱧ ᱪᱤᱠᱟᱹᱭ ᱜᱮᱭᱟ, ᱤᱧ ᱫᱚ ᱫᱷᱩᱯ ᱜᱤᱧ ᱥᱚᱱᱫᱷᱮ ᱦᱚᱴᱚ ᱠᱟᱜ ᱜᱮᱭᱟ᱾ ᱥᱚᱱᱤ ᱢᱚᱝᱜᱚᱞᱵᱟᱨ ᱠᱷᱟᱱ ᱜᱮ ᱢᱤᱫ ᱵᱮᱲᱟᱧ ᱪᱟᱞᱟᱜᱼᱟ ᱥᱩᱫᱷᱩ᱾ ᱤᱧ ᱫᱚ ᱵᱟᱨ ᱵᱮᱲᱟ ᱵᱟᱹᱧ ᱪᱟᱞᱟᱜᱼᱟ᱾" ᱫᱤᱭᱮ ᱟᱫᱚ ᱚᱱᱟ ᱧᱮᱞ ᱠᱟᱛᱮ ᱦᱮᱡ ᱮᱱᱟ᱾ ᱦᱮᱡ ᱠᱟᱛᱮ ᱫᱤᱭᱮ ᱟᱫᱚ ᱤᱧ ᱢᱮᱛᱟᱭ ᱠᱟᱱᱟ, "ᱪᱤᱞᱤ ᱵᱚᱸᱜᱟ?" ᱢᱤᱛᱟᱹᱧ ᱠᱟᱱᱟ ᱠᱚ, "ᱪᱤᱞᱤ ᱵᱚᱸᱜᱟᱢ ᱮᱢᱟᱭ ᱜᱮᱭᱟ?" ᱥᱚᱛᱛᱤ ᱠᱟᱛᱷᱟ ᱞᱤᱧ ᱞᱟᱹᱭ ᱠᱮᱫᱟ, ᱞᱟᱹᱭ ᱫᱟᱠᱚ, "ᱥᱚᱥᱟᱱ ᱵᱚᱸᱜᱟ ᱜᱤᱧ ᱮᱢᱟᱭ ᱜᱮᱭᱟ ᱫᱷᱩᱯ ᱫᱚ᱾ ᱚᱸᱰᱮ ᱪᱤᱞᱤ ᱟᱨ ᱛᱟᱦᱮᱱᱟ ᱠᱚ, ᱩᱱᱤ ᱵᱚᱸᱜᱟ ᱪᱷᱟᱲᱟ ᱟᱨ ᱪᱤᱞᱤ ᱠᱚ ᱛᱟᱦᱮᱱᱟ? ᱟᱨᱚ ᱵᱷᱩᱛ ᱵᱚᱸᱜᱟ ᱠᱚ ᱛᱟᱦᱮᱱᱟ᱾" ᱦᱮᱸ, ᱤᱱᱟᱹ ᱞᱟᱹᱭ ᱠᱟᱛᱮ ᱞᱟᱹᱭ, "ᱪᱟᱵᱟᱭᱮᱱ ᱛᱟᱢᱟ?" ᱞᱟᱹᱭ, "ᱦᱮᱸ᱾" ᱞᱟᱹᱭ, "ᱫᱮᱠᱷᱚ ᱵᱤᱥᱥᱚᱱᱟᱛᱷ ᱵᱟᱹᱵᱩ, ᱛᱮᱦᱮᱧ ᱟᱢ ᱮᱛᱚ ᱢᱟᱨᱟᱝ ᱮᱢ ᱵᱷᱩᱞ ᱟᱠᱟᱫᱟ᱾" ᱟᱫᱚᱧ ᱩᱱ ᱥᱚᱢᱚᱭ ᱨᱮᱜᱮ ᱟᱫᱚ ᱟᱹᱞᱤᱧ ᱞᱤᱧ ᱞᱟᱹᱭ ᱠᱮᱫᱟ, ᱫᱟᱫᱟ ᱠᱚ, ᱵᱷᱩᱞ ᱠᱟᱜ ᱠᱷᱟᱱᱤᱧ, ᱵᱤᱨᱟᱴ ᱤᱧ ᱵᱷᱩᱞ ᱠᱟᱫᱟ᱾ ᱛᱚᱵᱮ ᱠᱟᱛᱷᱟ ᱦᱩᱭᱩᱜ ᱠᱟᱱᱟ, ᱟᱯᱮ ᱡᱩᱫᱤ ᱯᱮ ᱵᱷᱩᱞ ᱥᱤᱠᱟᱹᱨ ᱠᱷᱚᱢᱟ ᱯᱮ ᱤᱢᱟᱹᱧᱟ, ᱛᱟᱦᱚᱞᱮ ᱟᱯᱮ ᱴᱷᱮᱱ ᱠᱷᱚᱢᱟᱧ ᱠᱷᱚᱡᱚᱜ ᱠᱟᱱᱟ᱾ ᱛᱮᱦᱮᱧ ᱠᱷᱚᱱᱟᱜ ᱚᱱᱟ ᱡᱟᱭᱜᱟ ᱨᱮᱫᱚ ᱤᱧ ᱫᱚ ᱤᱥᱛᱚᱯᱷᱟ ᱠᱤᱫᱟᱹᱧ, ᱵᱟᱹᱧ ᱪᱟᱞᱟᱜᱼᱟ᱾ ᱛᱚᱵᱮ ᱠᱷᱚᱢᱟ ᱠᱟᱹᱧ ᱯᱮ ᱠᱟᱹᱴᱤᱡ, ᱵᱟᱹᱧ ᱪᱟᱞᱟᱜᱼᱟ᱾ ᱤᱧ ᱛᱚ ᱦᱚᱲ ᱦᱚᱸ, ᱮᱵᱟᱨ ᱥᱚᱱᱫᱮ ᱮᱢᱚᱜ ᱠᱤ ᱟᱹᱵᱤᱱ ᱪᱮᱫ ᱵᱤᱱ ᱞᱟᱹᱭᱫᱟ, ᱟᱹᱵᱤᱱ ᱠᱤ ᱵᱷᱩᱞ ᱜᱮᱭᱟ? ᱥᱚᱱᱫᱮ ᱮᱢᱚᱜ ᱫᱚ ᱵᱷᱩᱞ ᱫᱚ ᱵᱟᱝ᱾ ᱟᱪᱪᱷᱟ, ᱫᱤᱭᱮ ᱥᱚᱱᱫᱮ ᱞᱤᱧ ᱮᱢ ᱠᱮᱫᱟ, ᱮᱢ ᱠᱟᱛᱮ ᱟᱫᱚ ᱞᱤᱧ ᱨᱩᱣᱟᱹᱲ ᱮᱱᱟ᱾ ᱨᱩᱣᱟᱹᱲ ᱠᱟᱛᱮ ᱟᱫᱚ ᱱᱚᱝᱠᱟ ᱠᱚ ᱢᱮᱛᱟᱜ ᱞᱤᱧᱟ, ᱟᱹᱞᱤᱧ ᱵᱤᱪᱟᱹᱨ ᱛᱷᱚᱨ ᱨᱮ ᱚᱱᱠᱟ ᱜᱮᱞᱤᱧ ᱞᱟᱹᱭ ᱠᱮᱫᱟ᱾ ᱦᱮᱸ, ᱫᱤᱭᱮ ᱵᱤᱪᱟᱹᱨ ᱛᱷᱚᱨ ᱨᱮ ᱢᱮᱱ ᱵᱟᱲᱟ ᱦᱩᱭᱱᱟ, ᱢᱮᱱ ᱠᱟᱛᱮ ᱟᱫᱚ ᱚᱲᱟᱜ ᱠᱚ ᱠᱳᱞ ᱞᱮᱫ ᱠᱮᱫ ᱞᱤᱧᱟ᱾ ᱫᱤᱭᱮ ᱟᱫᱚ ᱠᱚ ᱞᱟᱹᱭᱫᱟ ᱡᱮ ᱩᱱᱤ ᱵᱚᱸᱜᱟ ᱫᱚ ᱱᱚᱜᱼᱚ ᱱᱚᱝᱠᱟ ᱱᱚᱝᱠᱟ ᱵᱚᱸᱜᱟ, ᱦᱮᱸ, ᱟᱢ ᱫᱚ ᱵᱟᱞᱮ ᱯᱩᱡᱟᱹ ᱦᱚᱪᱚ ᱟᱢᱟ, ᱟᱛᱳ ᱨᱮ ᱵᱟᱞᱮ ᱛᱟᱦᱮᱸ ᱦᱚᱪᱚ ᱟᱢᱟ᱾ ᱪᱮᱫᱟᱜ ᱭᱟ? ᱱᱟ ᱵᱟᱝ, ᱟᱛᱳ ᱨᱮ ᱛᱟᱦᱮᱱ ᱫᱚ ᱵᱟᱢ ᱧᱟᱢᱟ ᱵᱷᱟᱭ᱾ ᱛᱤᱥᱮᱢ ᱪᱟᱜᱼᱟ ᱵᱟᱢ ᱪᱟᱜᱼᱟ, ᱟᱢ ᱜᱮ ᱰᱤᱥᱤᱥᱮᱱ ᱢᱮ᱾ ᱱᱚᱝᱠᱟ ᱞᱟᱹᱭ ᱠᱟᱛᱮ ᱚᱲᱟᱜ ᱠᱚ ᱵᱷᱮᱡᱟ ᱠᱤᱫᱤᱧᱟ᱾ ᱚᱲᱟᱜ ᱵᱷᱮᱡᱟ ᱠᱟᱛᱮ ᱤᱧ ᱨᱮᱱ ᱢᱟᱹᱡᱷᱤ ᱦᱟᱲᱟᱢ ᱡᱟᱦᱟᱸᱭ ᱰᱟᱠᱛᱟᱨ ᱦᱮᱢᱵᱨᱚᱢ, ᱩᱱᱤ ᱠᱚ ᱟᱫᱚ ᱠᱚ ᱦᱟᱹᱵᱤ ᱫᱟᱹᱵᱤ ᱠᱮᱫᱮᱭᱟ, ᱟᱢ ᱱᱩᱭ ᱵᱚᱸᱜᱟᱢ ᱨᱟᱠᱟᱵ ᱠᱟᱜ ᱫᱮᱭᱟ, ᱱᱩᱭᱟᱜ ᱡᱷᱚᱛᱚ ᱠᱤᱪᱷᱩ ᱠᱟᱜ ᱛᱟᱭᱟ, ᱟᱢ ᱩᱱᱤ ᱨᱮᱱ ᱵᱚᱸᱜᱟ ᱜᱤᱰᱤ ᱠᱚᱢ ᱟᱨ ᱩᱱᱤ ᱨᱟᱠᱟᱵ ᱜᱤᱰᱤ ᱦᱩᱭᱩᱜ ᱛᱟᱢᱟ ᱟᱛᱳ ᱠᱷᱚᱱᱟᱜ᱾ ᱟᱞᱮᱭᱟᱜ ᱴᱚᱞᱟ ᱨᱮᱫᱚ ᱵᱟᱨᱭᱟ ᱢᱟᱹᱡᱷᱤ, ᱰᱟᱠᱛᱟᱨ ᱦᱮᱢᱵᱨᱚᱢ ᱟᱞᱮᱭᱤᱡ ᱟᱣᱛᱟ ᱨᱤᱱᱤᱡ ᱢᱟᱹᱡᱷᱤ, ᱟᱨ ᱢᱤᱫᱴᱮᱱ ᱢᱟᱹᱡᱷᱤ ᱫᱚ ᱟᱞᱮᱨᱮᱱ ᱵᱤᱨᱳᱫᱷᱤ ᱯᱟᱨᱴᱤ ᱠᱚᱨᱮᱱ ᱩᱱᱤ ᱢᱟᱹᱡᱷᱤ᱾ ᱟᱞᱮ ᱫᱚ 13 ᱡᱚᱱ, ᱟᱨ ᱟᱠᱚ ᱫᱚ ᱟᱞᱮ ᱠᱷᱚᱱᱟᱜ 13, 14, 15, 16 ᱚᱲᱟᱜ ᱟᱠᱚ ᱫᱚ ᱦᱟᱱᱛᱮ᱾ ᱫᱤᱭᱮ ᱩᱱᱠᱩ 16 ᱚᱲᱟᱜ ᱨᱮᱱ ᱩᱱᱠᱩ ᱤᱧ ᱨᱮᱱ ᱢᱟᱹᱡᱷᱤ ᱚᱱᱠᱟ ᱠᱚ ᱴᱷᱮᱞᱟ ᱴᱷᱮᱞᱤ ᱠᱮᱫᱮᱭᱟ᱾ ᱴᱷᱮᱞᱟ ᱴᱷᱮᱞᱤ ᱠᱟᱛᱮ ᱛᱚᱞᱟ ᱜᱤᱰᱤ ᱪᱟᱞᱟᱣ ᱞᱮᱱᱟ ᱡᱚᱥᱴᱤ ᱵᱚᱸᱜᱟ ᱨᱮᱱᱟᱜ ᱡᱟᱦᱟᱸ ᱥᱚᱨᱱᱚ ᱟᱣᱩᱥ ᱛᱚᱞᱟ ᱜᱤᱰᱤ ᱪᱟᱞᱟᱣ ᱠᱟᱱᱟᱭ᱾ ᱚᱱᱟ ᱜᱤᱰᱤ ᱪᱟᱞᱟᱣ ᱠᱟᱛᱮ ᱜᱟᱹᱰᱤ ᱠᱚ ᱫᱷᱚᱨᱟᱣ ᱛᱟᱭ ᱠᱟᱱ ᱛᱟᱦᱮᱸᱫ, ᱵᱟᱠᱚ ᱜᱤᱰᱤ ᱦᱚᱪᱚᱣᱟᱭ ᱠᱟᱱ ᱛᱟᱦᱮᱸᱫ, ᱫᱚᱢᱮ ᱠᱚ ᱴᱷᱮᱞᱟ ᱴᱷᱮᱞᱤ ᱠᱟᱫᱮᱭᱟ᱾ ᱚᱱᱟ ᱤᱫᱤ ᱠᱟᱛᱮ ᱦᱮᱡ ᱠᱟᱛᱮ ᱫᱤᱭᱮ ᱟᱹᱞᱤᱧ, ᱟᱫᱚ ᱩᱱᱤ ᱦᱚᱸ ᱫᱩᱠᱠᱷᱚᱭ ᱡᱟᱱᱟᱣ ᱠᱮᱫ ᱛᱟᱭᱟ, ᱵᱷᱟᱹᱜᱽᱱᱟᱹ ᱫᱚᱢᱮ ᱡᱳᱨ ᱠᱚ ᱠᱚᱥᱴᱚ, ᱦᱟᱨᱠᱮᱛ ᱥᱟᱥᱮᱛ ᱠᱚ ᱠᱤᱫᱤᱧ ᱫᱚ ᱠᱚᱭᱟ᱾ ᱦᱮᱸ, ᱪᱮᱫ ᱵᱚᱱ ᱪᱤᱠᱟᱹᱭᱟ? ᱪᱮᱫ ᱫᱚᱞᱟᱝ ᱚᱱᱱᱟᱭ ᱠᱮᱫᱟ? ᱟᱹᱞᱤᱧ ᱫᱚ ᱵᱟᱨ ᱦᱚᱲ ᱞᱤᱧ ᱛᱟᱦᱮᱱ ᱜᱮᱭᱟ ᱚᱱᱟ ᱥᱚᱱᱫᱮ ᱮᱢᱚᱜ ᱨᱮ ᱪᱟᱞᱟᱜ ᱨᱮᱫᱚ, ᱢᱟᱹᱡᱷᱤ, ᱩᱱᱤ ᱢᱟᱢᱟ, ᱤᱧ ᱢᱟᱢᱟ ᱛᱟᱦᱮᱱ ᱜᱮᱭᱟ, ᱢᱟᱹᱡᱷᱤ ᱦᱟᱲᱟᱢ ᱢᱟᱢᱟ᱾ ᱮᱠᱞᱟ ᱫᱚ ᱵᱟᱹᱞᱤᱧ ᱪᱟᱞᱟᱜ ᱜᱮᱭᱟ, ᱵᱚᱛᱚᱨ ᱛᱮ ᱚᱱᱟ ᱵᱟᱹᱞᱤᱧ ᱪᱟᱞᱟᱜᱼᱟ᱾ ᱛᱟᱣ ᱚᱱᱟ ᱱᱟᱜᱟᱨ 5ᱴᱟ ᱱᱟᱜᱟᱨ ᱞᱤᱧ ᱪᱟᱞᱟᱜᱼᱟ᱾ ᱫᱤᱭᱮ ᱱᱚᱝᱠᱟ ᱠᱟᱛᱮ ᱫᱤᱭᱮ ᱚᱲᱟᱜ ᱠᱚ ᱵᱷᱮᱡᱟ ᱠᱮᱫ ᱞᱤᱧᱟ᱾ ᱩᱱᱤ ᱠᱚ ᱟᱫᱚ ᱠᱚ ᱥᱚᱸᱜᱮ ᱛᱮᱠᱚ ᱟᱹᱜᱩ ᱠᱮᱫᱮᱭᱟ ᱟᱹᱞᱤᱧ ᱚᱲᱟᱜ ᱥᱮᱴᱮᱨ ᱛᱮᱜᱮ᱾ ᱞᱮ, ᱵᱷᱟᱹᱜᱽᱱᱟᱹ, ᱪᱮᱫ ᱠᱚ ᱞᱟᱹᱭ ᱫᱟᱭᱟ ᱟᱛᱳ ᱦᱚᱲ? ᱱᱩᱭ ᱵᱚᱸᱜᱟ ᱫᱚ ᱜᱤᱰᱤ ᱦᱩᱭᱩᱜᱼᱟ ᱵᱟᱵᱟ᱾ ᱜᱤᱰᱤ ᱠᱟᱛᱮ ᱟᱢ ᱫᱚ ᱱᱚᱰᱮ ᱠᱷᱚᱱ ᱵᱤᱫᱟᱹᱭ ᱦᱩᱭᱩᱜ ᱛᱟᱢᱟ᱾ ᱞᱟᱹᱭ ᱫᱟᱠᱚ, ᱤᱧ ᱫᱚ ᱵᱚᱸᱜᱟ ᱫᱚ, ᱩᱱᱤ ᱵᱚᱸᱜᱟ ᱫᱚ ᱵᱟᱹᱱᱩᱭ ᱛᱤᱧᱟ ᱛᱚ ᱱᱚᱰᱮ ᱢᱩᱨᱛᱤ ᱫᱚ᱾ ᱪᱤᱞᱤ ᱵᱚᱸᱜᱟᱧ ᱜᱤᱰᱤᱭᱮᱭᱟ? ᱵᱚᱸᱜᱟ ᱛᱟᱦᱮᱸ ᱞᱮᱱᱠᱷᱟᱱ ᱢᱟᱧ ᱜᱤᱰᱤ ᱠᱮᱭᱟ ᱟᱠᱚ ᱥᱟᱢᱟᱝ ᱨᱮᱜᱮ᱾ ᱩᱱᱤ ᱵᱚᱸᱜᱟ ᱛᱚ ᱱᱚᱰᱮ ᱢᱩᱨᱛᱤ ᱫᱚ ᱵᱟᱹᱱᱩᱜᱼᱟ, ᱮᱢᱱᱤ ᱛᱷᱟᱱ ᱜᱮ ᱢᱮᱱᱟᱜᱼᱟ᱾ ᱫᱤᱭᱮ ᱟᱫᱚ ᱠᱚ ᱢᱤᱛᱟᱹᱧ ᱠᱟᱱᱟ, ᱛᱤᱥᱮᱢ ᱪᱟᱜᱼᱟ? ᱯᱩᱞᱤᱥ ᱳᱥᱤ ᱢᱮᱱᱟᱜ ᱠᱚᱣᱟ, ᱵᱚᱲᱚ ᱳᱥᱤ, ᱢᱮᱡᱳ ᱳᱥᱤ, ᱪᱷᱳᱴᱳ ᱳᱥᱤ ᱢᱮᱱᱟᱜ ᱠᱚᱣᱟ᱾ ᱟᱫᱚ ᱞᱟᱹᱭᱫᱟ, ᱛᱤᱥᱮᱢ ᱪᱟᱞᱟᱜᱼᱟ? ᱞᱟᱹᱭ, ᱤᱧᱤᱧ ᱪᱟᱞᱟᱜᱼᱟ, ᱫᱮᱠᱷᱚ, ᱡᱳᱨ ᱡᱚᱵᱚᱥᱛᱤᱧ ᱠᱟᱱᱟ ᱠᱚ, ᱡᱩᱫᱤ ᱥᱚᱢᱚᱭ ᱜᱮᱯᱮ ᱠᱷᱚᱡᱚᱜ ᱠᱷᱟᱱ, ᱛᱟᱦᱚᱞᱮ ᱵᱟᱹᱵᱩ, 3 ᱪᱟᱸᱫᱚ, ᱤᱧ ᱵᱚᱛᱚᱨ ᱥᱚᱛᱚᱨ ᱤᱧ ᱞᱟᱹᱭ ᱠᱮᱫᱟ, 3 ᱪᱟᱸᱫᱚ ᱥᱚᱢᱚᱭ ᱤᱢᱟᱹᱧ ᱯᱮ, ᱱᱚᱣᱟ ᱠᱚ ᱤᱫᱤ ᱦᱩᱭᱩᱜ ᱛᱤᱧᱟ ᱛᱚ᱾ ᱩᱱᱨᱮ ᱥᱩᱠᱪᱟᱸᱫᱽ ᱦᱮᱢᱵᱨᱚᱢ ᱟᱛᱳ ᱨᱤᱱᱤᱡ ᱡᱟᱦᱟᱸᱭ ᱤᱧᱟᱹᱜ ᱵᱤᱨᱳᱫᱷᱤ ᱯᱟᱨᱴᱤ ᱤᱭᱟᱹ ᱠᱟᱱᱟᱭ, ᱩᱱᱤ ᱞᱟᱹᱭᱫᱟ, ᱟᱢ 3 ᱪᱟᱸᱫᱚ ᱫᱚ ᱵᱟᱝ, 3 ᱪᱟᱸᱫᱚᱢ ᱛᱟᱦᱮᱸ ᱞᱮᱱᱠᱷᱟᱱ ᱟᱹᱰᱤ ᱠᱤᱪᱷᱩᱢ ᱠᱚᱨᱟᱣᱟ᱾ ᱪᱮᱫ ᱞᱮᱠᱟ ᱟᱹᱰᱤ ᱠᱤᱪᱷᱩᱧ ᱠᱚᱨᱟᱣᱟ? ᱚᱱᱟ ᱫᱚ ᱵᱟᱞᱟᱝ ᱞᱟᱹᱭ ᱫᱟᱲᱮᱭᱟᱜᱼᱟ᱾ ᱫᱤᱭᱮ ᱚᱱᱟ ᱠᱚ ᱞᱟᱹᱭ ᱠᱟᱛᱮ ᱤᱧ ᱦᱚᱧ ᱪᱩᱯᱪᱟᱯ ᱮᱱᱟ, ᱪᱤᱱᱛᱟᱹ ᱵᱷᱟᱵᱽᱱᱟ ᱞᱮᱫᱟ, ᱛᱟᱭ ᱛᱚ ᱱᱤᱱ ᱢᱟᱨᱟᱝ ᱥᱚᱝᱥᱟᱨᱤᱧ ᱛᱮᱭᱟᱨ ᱤᱫᱤ ᱠᱮᱫᱟ, ᱪᱮᱫ ᱢᱟ ᱵᱟᱝ ᱛᱟᱦᱮᱸ ᱠᱟᱱ ᱛᱤᱧᱟ, ᱜᱤᱫᱽᱨᱟᱹ ᱠᱚᱦᱚᱸ ᱵᱷᱟᱜᱮ ᱵᱷᱟᱜᱮ ᱠᱚ ᱚᱞᱚᱜ ᱠᱟᱱ ᱛᱤᱧ ᱛᱟᱦᱮᱸᱫ᱾ ᱛᱮᱦᱮᱧ ᱦᱩᱰᱤᱧ ᱠᱚᱲᱟ ᱵᱤᱮ ᱥᱮᱠᱮᱱᱰ ᱤᱭᱟᱨ, ᱢᱟᱨᱟᱝ ᱠᱚᱲᱟ ᱛᱤᱧ ᱜᱨᱮᱡᱩᱭᱮᱥᱚᱱ ᱦᱚᱪᱚ ᱠᱟᱫᱮᱭᱟᱹᱧ, ᱢᱟᱹᱭ ᱢᱤᱫᱴᱮᱱ ᱢᱮᱱᱟᱭ ᱛᱤᱧᱟ, ᱢᱟᱹᱭ ᱜᱨᱮᱡᱩᱭᱮᱥᱚᱱ ᱦᱚᱪᱚ ᱠᱟᱫᱮᱭᱟᱹᱧ᱾ ᱫᱤᱭᱮ ᱱᱤᱝᱠᱟᱹ ᱠᱟᱛᱮ ᱟᱹᱰᱤ ᱪᱤᱱᱛᱟᱹ ᱵᱷᱟᱵᱽᱱᱟ ᱨᱤᱧ ᱧᱩᱨᱩ ᱪᱟᱵᱟᱭᱮᱱᱟ, ᱦᱚᱲᱢᱚ ᱠᱚ ᱦᱟᱲ ᱦᱩᱲ ᱪᱟᱵᱟᱭᱮᱱ ᱛᱤᱧᱟ, ᱢᱚᱱᱮ ᱡᱤᱣᱤ ᱠᱚ᱾ ᱛᱟᱭ ᱛᱚ ᱪᱮᱫ ᱤᱧ ᱪᱤᱠᱟᱹᱭᱟ? ᱤᱧ ᱨᱮᱱ ᱢᱟ ᱫᱮᱭᱟ ᱥᱟᱢᱟᱝ ᱵᱟᱹᱱᱩᱜ ᱠᱚᱛᱤᱧᱟ᱾ ᱮᱱᱟᱱ ᱨᱮ ᱵᱟᱵᱟᱭ ᱵᱟᱹᱜᱤ ᱟᱠᱟᱫᱤᱧᱟ ᱠᱟᱹᱴᱤᱡ ᱨᱮ᱾ ᱤᱧ ᱢᱤᱫᱴᱮᱱ ᱵᱚᱠᱟ, ᱤᱧ ᱦᱚᱯᱚᱱ ᱵᱟ ᱠᱷᱮᱯᱟ ᱛᱷᱩᱯᱩ ᱢᱮᱱᱟᱭᱟ᱾ ᱦᱮᱸ, ᱛᱟᱦᱚᱞᱮ ᱤᱧ ᱫᱚᱧ ᱪᱤᱠᱟᱹᱭᱟ ᱱᱤᱛᱚᱜ ᱫᱚ? ᱵᱟᱠᱷᱟᱱ ᱢᱩᱥᱠᱤᱞ ᱨᱮ ᱠᱚ ᱧᱩᱨᱩ ᱠᱤᱫᱤᱧᱟ ᱱᱩᱠᱩ ᱦᱚᱲ, ᱚᱠᱟᱨᱤᱧ ᱨᱟᱠᱟᱵᱼᱟ? ᱟᱪᱪᱷᱟ ᱜᱚᱢᱠᱮ, ᱱᱚᱰᱮ ᱢᱤᱫᱴᱟᱝ ᱠᱟᱛᱷᱟ, ᱦᱚᱸᱜᱼᱚᱭ ᱡᱮ ᱡᱟᱦᱟᱸ ᱟᱢ ᱱᱤᱛ ᱟᱱᱟᱴ ᱨᱮᱢ ᱧᱩᱨᱩ ᱟᱠᱟᱱᱟᱢ ᱞᱟᱹᱭ ᱫᱟᱢ, ᱟᱫᱚ ᱱᱚᱣᱟ ᱟᱱᱟᱴ ᱵᱟᱵᱚᱫ ᱛᱮ ᱡᱟᱦᱟᱱᱟᱜ ᱞᱤᱠᱷᱤᱛᱚ ᱠᱤ ᱟᱢ ᱯᱩᱞᱤᱥ ᱮᱢ ᱵᱟᱲᱟᱭ ᱦᱚᱪᱚ ᱟᱠᱟᱫ ᱠᱚᱣᱟ? ᱯᱩᱞᱤᱥ ᱵᱟᱲᱟᱭ ᱦᱚᱪᱚ ᱞᱮᱫᱮᱭᱟ ᱱᱚᱣᱟ ᱤᱫᱤ ᱠᱟᱛᱮ᱾ ᱤᱧ ᱡᱮᱞᱟ ᱯᱟᱨᱜᱟᱱᱟ ᱵᱤᱡᱚᱭ ᱵᱟᱵᱩᱧ ᱮᱢᱟᱫᱮ ᱛᱟᱦᱮᱸᱫ ᱪᱤᱴᱷᱤ᱾ ᱩᱱᱤ ᱢᱮᱛᱟᱫᱤᱧ ᱛᱟᱦᱮᱸᱫ, ᱟᱵᱚᱣᱟᱜ ᱫᱚ ᱛᱷᱟᱱᱟ ᱯᱩᱞᱤᱥ ᱫᱚ ᱵᱟᱝ ᱠᱟᱱᱟ, ᱠᱳᱨᱴ ᱯᱨᱚᱥᱟᱥᱚᱱ ᱫᱚ ᱵᱟᱝ ᱠᱟᱱᱟ, ᱟᱞᱚᱢ ᱪᱟᱞᱟᱜᱼᱟ ᱵᱟᱹᱵᱩ᱾ ᱮᱠᱟᱞ, ᱦᱚᱸᱜᱼᱚᱭ ᱱᱚᱣᱟ ᱠᱟᱛᱷᱟ ᱨᱮᱜᱮ, ᱦᱚᱸᱜᱼᱚᱭ ᱱᱚᱣᱟ ᱠᱟᱛᱷᱟ ᱨᱮᱜᱮ ᱦᱤᱡᱩᱜ ᱠᱟᱱᱟ ᱜᱚᱢᱠᱮ᱾ ᱛᱷᱟᱱᱟ ᱯᱩᱞᱤᱥ ᱵᱟᱝ ᱠᱟᱱᱟ, ᱠᱳᱨᱴ ᱯᱨᱚᱥᱟᱥᱚᱱ ᱟᱵᱚᱣᱟᱜ ᱵᱟᱝ ᱠᱟᱱᱟ, ᱮᱠᱟᱞ ᱥᱟᱹᱨᱤ ᱠᱟᱛᱷᱟ ᱠᱟᱱᱟ᱾ ᱟᱵᱚᱣᱟᱜ ᱢᱟᱹᱡᱷᱤ ᱟᱹᱨᱤ ᱥᱤᱥᱴᱮᱢ ᱢᱮᱱᱟᱜ ᱟᱠᱟᱫᱟ, ᱚᱱᱟ ᱛᱟᱞᱟ ᱛᱮᱜᱮ ᱛᱟᱦᱮᱸ ᱨᱮᱱᱟᱜ ᱞᱟᱹᱠᱛᱤ ᱢᱮᱱᱟᱜ ᱟᱠᱟᱫᱟ᱾ ᱟᱫᱚ ᱦᱚᱸᱜᱼᱚᱭ ᱱᱚᱣᱟ ᱠᱟᱛᱷᱟ ᱨᱮᱜᱮ ᱦᱤᱡᱩᱜ ᱠᱟᱱᱟ, ᱜᱚᱝᱜᱟ ᱫᱮᱵᱤ ᱠᱤ ᱟᱵᱚᱨᱮᱱ ᱠᱟᱱᱟᱭ? ᱵᱟᱝ ᱠᱟᱱᱟᱭ᱾ ᱟᱫᱚ ᱪᱮᱫ ᱟᱯᱱᱟᱨ ᱨᱮᱱ ᱵᱚᱸᱜᱟ ᱵᱩᱨᱩ ᱴᱷᱮᱱ ᱪᱮᱫ ᱨᱮᱱᱟᱜ ᱚ-ᱤᱛᱟᱹᱫ ᱛᱟᱦᱮᱸ ᱠᱟᱱᱛᱮ ᱩᱱᱠᱩ ᱵᱟᱹᱜᱤ ᱠᱟᱛᱮ ᱮᱴᱟᱜ ᱵᱚᱸᱜᱟ ᱵᱩᱨᱩ ᱴᱷᱮᱱ ᱟᱢ ᱦᱚᱸ ᱵᱚᱸᱜᱟ ᱵᱩᱨᱩᱢ ᱥᱮᱱ ᱟᱠᱟᱱ ᱛᱟᱦᱮᱸᱫ? ᱟᱹᱞᱤᱧ ᱢᱟᱞᱤᱧ ᱵᱩᱡᱷᱟᱹᱣ ᱠᱮᱫ, ᱟᱹᱞᱤᱧ ᱛᱚ ᱦᱚᱲ ᱴᱷᱮᱱ ᱠᱷᱚᱱᱟᱜ ᱱᱚᱝᱠᱟ ᱥᱤᱠᱠᱷᱟ ᱵᱤᱫᱽᱫᱟᱹ ᱫᱚ ᱵᱟᱹᱞᱤᱧ ᱦᱟᱛᱟᱣ ᱠᱟᱫᱟ᱾ ᱪᱟᱸᱫᱳ ᱵᱚᱸᱜᱟ ᱛᱚᱨᱚᱯ ᱠᱷᱚᱱᱟᱜ ᱵᱚᱸᱜᱟ ᱫᱚᱠᱚ ᱦᱮᱡ ᱟᱫ ᱞᱤᱧ ᱛᱟᱦᱮᱸᱫ᱾ ᱤᱱᱟᱹ ᱠᱷᱟᱹᱛᱤᱨ ᱛᱮ ᱟᱹᱞᱤᱧᱟᱜ ᱩᱱ ᱥᱚᱢᱚᱭ ᱦᱚᱸ ᱟᱹᱰᱤ ᱫᱩᱨᱡᱳᱜᱽᱜᱚ ᱜᱷᱚᱴᱚᱱᱟ ᱜᱷᱚᱴᱟᱣ ᱠᱟᱱᱟ᱾ ᱵᱟᱝ ᱫᱚᱦᱚ ᱞᱮᱠᱟᱜᱮ ᱚᱲᱟᱜ ᱦᱚᱲ ᱡᱚᱠᱷᱚᱱ ᱠᱷᱤᱯᱤ ᱫᱤᱯᱤᱭᱮᱱ ᱛᱟᱹᱞᱤᱧᱟᱭ, ᱵᱚᱦᱚᱜ ᱢᱮᱱᱴᱮᱱ ᱫᱚᱦᱚ ᱵᱟᱫᱽᱫᱷᱚ ᱠᱟᱱᱟᱞᱤᱧ ᱵᱟᱵᱟ᱾ ᱟᱹᱞᱤᱧ ᱵᱟᱝᱞᱤᱧ ᱫᱚᱦᱚᱭᱮᱫ ᱠᱚ ᱛᱟᱦᱮᱸᱫ, ᱵᱟᱹᱞᱤᱧ ᱨᱮᱵᱮᱱ ᱞᱮᱱᱟ ᱮᱱᱟᱱ᱾ ᱟᱹᱰᱤ ᱡᱳᱨ ᱚᱵᱚᱥᱛᱷᱟ ᱠᱷᱟᱨᱟᱯ ᱞᱮᱱ ᱛᱟᱹᱞᱤᱧᱟ᱾ ᱚᱱᱟ ᱚᱵᱚᱥᱛᱷᱟ ᱠᱷᱟᱨᱟᱯ ᱠᱷᱟᱹᱛᱤᱨ ᱛᱮ ᱤᱧ ᱵᱟᱫᱽᱫᱷᱚ ᱦᱚᱭᱮᱛᱮ ᱦᱟᱲᱠᱟᱨ ᱨᱮ ᱵᱚᱦᱚᱜ ᱜᱚᱞᱟᱣ ᱦᱩᱭ ᱠᱟᱱ ᱛᱟᱹᱞᱤᱧᱟ ᱛᱚᱠᱷᱚᱱ᱾ ᱪᱚᱞᱚ, ᱟᱹᱰᱤ ᱢᱟᱨᱟᱝ ᱢᱤᱫᱴᱟᱝ ᱠᱟᱛᱷᱟ ᱟᱨ ᱟᱹᱰᱤ ᱢᱟᱨᱟᱝ ᱢᱤᱫᱴᱟᱝ ᱠᱩᱠᱞᱤ ᱦᱚᱸ ᱨᱟᱠᱟᱵ ᱟᱠᱟᱱᱟ ᱛᱮᱦᱮᱧ ᱞᱮᱠᱟᱱ ᱫᱤᱱ ᱨᱮ ᱱᱚᱣᱟ ᱵᱟᱵᱚᱫ ᱛᱮ᱾ ᱡᱮᱞᱮᱠᱟ, ᱟᱯᱱᱟᱨᱟᱜ ᱡᱟᱦᱟᱸ ᱵᱟᱝ ᱠᱟᱱᱟ, ᱚᱱᱟ ᱨᱮᱱᱟᱜ ᱦᱚᱭᱛᱳ ᱵᱤᱨᱩᱫᱷ ᱠᱟᱛᱮᱫ ᱜᱮ ᱢᱤᱫ ᱚᱝᱥᱚ ᱠᱚ ᱢᱮᱱ ᱟᱠᱟᱫᱟ᱾ ᱢᱮᱱᱠᱷᱟᱱ ᱱᱚᱰᱮ ᱟᱨ ᱢᱤᱫᱴᱟᱝ ᱠᱟᱛᱷᱟ ᱡᱟᱦᱟᱸ ᱥᱟᱢᱟᱝ ᱨᱮ ᱦᱤᱡᱩᱜᱚᱜ ᱠᱟᱱᱟ ᱡᱮ ᱟᱹᱛᱩ ᱚᱲᱟᱜ ᱦᱚᱲ ᱠᱚ ᱢᱮᱢᱮᱱ ᱠᱟᱱᱟ, ᱡᱮ ᱟᱨᱦᱚᱸ ᱢᱤᱫ ᱢᱟᱹᱡᱷᱤ ᱢᱮᱢᱮᱱ ᱠᱟᱱᱟᱭ ᱡᱮ ᱟᱢ ᱫᱚ ᱩᱱᱤ ᱵᱚᱸᱜᱟ ᱜᱤᱰᱤᱭᱮᱢ ᱟᱨ ᱫᱟᱹᱲ ᱢᱮ᱾ ᱱᱚᱣᱟ ᱛᱤᱱᱟᱹᱜ ᱴᱟ ᱥᱟᱹᱨᱤᱭᱟ ᱥᱮ ᱵᱟᱝ ᱥᱟᱹᱨᱤᱭᱟ, ᱱᱚᱣᱟ ᱠᱚ ᱵᱟᱵᱚᱫ ᱛᱮᱦᱚᱸ ᱨᱚᱯᱚᱲ ᱨᱮᱱᱟᱜ ᱢᱮᱱᱟᱜ ᱟᱠᱟᱫᱟ, ᱜᱟᱞᱢᱟᱨᱟᱣ ᱨᱮᱱᱟᱜ ᱢᱮᱱᱟᱜ ᱟᱠᱟᱫᱟ᱾ ᱟᱨ ᱟᱵᱚ ᱥᱟᱞᱟᱜ ᱯᱮᱲᱟ ᱞᱮᱠᱟᱛᱮ ᱟᱭᱢᱟ ᱦᱚᱲ ᱢᱮᱱᱟᱜ ᱟᱠᱟᱫ ᱠᱚᱣᱟ᱾ ᱱᱚᱰᱮ ᱢᱚᱦᱟᱫᱮᱵ ᱴᱩᱰᱩ ᱢᱮᱱᱟᱭᱟ, ᱥᱚᱢᱚᱨᱮᱥ ᱦᱮᱢᱵᱨᱚᱢ ᱜᱚᱢᱠᱮ ᱢᱮᱱᱟᱭᱟ, ᱵᱳᱭᱫᱚᱱᱟᱛᱷ ᱦᱮᱢᱵᱨᱚᱢ ᱢᱮᱱᱟᱭ ᱠᱟᱫᱮᱭᱟ, ᱟᱨ ᱱᱩᱠᱩ ᱠᱚ ᱢᱮᱱᱟᱜ ᱟᱠᱟᱫ ᱠᱚᱣᱟ᱾ ᱨᱚᱯᱚᱲ ᱟᱵᱚᱱ ᱱᱩᱠᱩ ᱠᱚ ᱥᱟᱞᱟᱜ᱾ ᱢᱮᱱᱠᱷᱟᱱ ᱩᱱᱠᱩ ᱥᱟᱞᱟᱜ ᱨᱚᱯᱚᱲ ᱢᱟᱲᱟᱝ ᱨᱮ ᱢᱤᱫᱴᱟᱝ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱛᱮᱦᱮᱧ ᱞᱮᱠᱟᱱ ᱫᱤᱱ ᱨᱮ ᱡᱟᱦᱟᱸ ᱱᱤᱥᱤᱨᱟᱜᱚᱲ ᱨᱮ ᱜᱷᱚᱴᱚᱱ ᱜᱷᱚᱴᱟᱣ ᱟᱠᱟᱱ, ᱚᱱᱟ ᱵᱟᱵᱚᱫ ᱛᱮ᱾ ᱟᱨ ᱡᱟᱦᱟᱸᱭ ᱱᱚᱣᱟ ᱨᱮᱱ ᱵᱷᱤᱠᱴᱤᱢ ᱮ ᱛᱟᱦᱮᱸ ᱠᱟᱱᱟ ᱵᱤᱥᱣᱚᱱᱟᱛᱷ ᱢᱟᱱᱰᱤ, ᱩᱱᱤᱭᱟᱜ ᱢᱚᱪᱟ ᱠᱷᱚᱱ ᱟᱹᱰᱤ ᱠᱤᱪᱷᱩ ᱵᱚᱱ ᱟᱸᱡᱚᱢ ᱠᱮᱫᱟ᱾ ᱟᱨ ᱱᱚᱣᱟ ᱠᱚ ᱵᱟᱵᱚᱫ ᱛᱮᱜᱮ ᱟᱵᱚ ᱵᱚᱱ ᱨᱚᱯᱚᱲᱟ, ᱱᱚᱣᱟ ᱠᱚ ᱵᱟᱵᱚᱫ ᱛᱮᱜᱮ ᱟᱵᱚ ᱵᱚᱱ ᱛᱩᱱᱠᱷᱤᱭᱟ᱾ ᱟᱨ ᱟᱵᱚ ᱥᱟᱞᱟᱜ ᱱᱤᱛ ᱯᱮᱲᱟ ᱞᱮᱠᱟᱛᱮ ᱡᱚᱯᱲᱟᱣ ᱢᱮᱱᱟᱜ ᱠᱚᱣᱟ ᱢᱚᱦᱟᱫᱮᱵ ᱴᱩᱰᱩ ᱜᱚᱢᱠᱮ, ᱥᱚᱢᱚᱨᱮᱥ ᱦᱮᱢᱵᱨᱚᱢ ᱜᱚᱢᱠᱮ ᱟᱨ ᱵᱳᱭᱫᱚᱱᱟᱛᱷ ᱦᱮᱢᱵᱨᱚᱢ ᱜᱚᱢᱠᱮ᱾ ᱯᱮᱭᱟ ᱯᱮᱭᱟ ᱯᱮᱲᱟ ᱢᱮᱱᱟᱜ ᱠᱚ ᱛᱟᱵᱚᱱᱟ᱾ ᱱᱚᱰᱮ ᱯᱳᱭᱞᱳ ᱨᱮᱜᱮᱧ ᱪᱟᱞᱟᱜᱼᱟ ᱵᱳᱭᱫᱚᱱᱟᱛᱷ ᱜᱚᱢᱠᱮ ᱴᱷᱮᱱ᱾ ᱵᱳᱭᱫᱚᱱᱟᱛᱷ ᱦᱮᱢᱵᱨᱚᱢ ᱜᱚᱢᱠᱮ, ᱟᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱤᱫ ᱠᱟᱹᱢᱤᱭᱟᱹᱨ ᱠᱟᱱ ᱛᱟᱵᱚᱱᱟᱢ, ᱡᱮᱞᱟ ᱡᱚᱜᱽ ᱯᱟᱨᱜᱟᱱᱟ ᱠᱟᱱ ᱛᱟᱵᱚᱱᱟᱢ᱾ ᱟᱢᱟᱜ ᱢᱮᱫ ᱛᱮ ᱱᱚᱣᱟ ᱜᱷᱚᱴᱚᱱ ᱚᱠᱟ ᱮᱝᱜᱮᱞ ᱛᱮᱢ ᱧᱮᱞ ᱮᱫᱟ, ᱥᱮ ᱱᱚᱣᱟ ᱚᱠᱟ ᱦᱚᱨ ᱛᱮᱭ ᱛᱟᱲᱟᱢ ᱟᱠᱟᱫᱟ? ᱟᱢᱟᱜ ᱪᱮᱫ ᱫᱤᱥ ᱦᱩᱫᱤᱥ ᱛᱟᱢ? ᱥᱟᱱᱟᱢ ᱠᱚᱜᱮ ᱡᱚᱦᱟᱨ᱾ ᱱᱚᱣᱟ ᱨᱮ ᱡᱟᱦᱟᱸ ᱯᱟᱹᱭᱞᱟᱹ ᱟᱸᱡᱚᱢᱮᱱᱟ, ᱵᱷᱤᱠᱴᱤᱢ ᱡᱟᱦᱟᱸᱭ ᱵᱤᱥᱣᱚᱱᱟᱛᱷ ᱢᱟᱱᱰᱤ ᱜᱚᱢᱠᱮ ᱨᱚᱲ ᱠᱮᱫᱟᱭ, ᱨᱚᱲ ᱨᱮᱜᱮ ᱯᱳᱭᱞᱳ ᱨᱮ ᱵᱩᱡᱽ ᱧᱟᱢᱚᱜ ᱠᱟᱱᱟ, ᱱᱩᱠᱩ ᱠᱷᱮᱨᱣᱟᱞ ᱡᱟᱦᱟᱸᱭ ᱱᱤᱥᱨᱮᱜᱚᱲ ᱯᱚᱴᱚᱞ ᱰᱟᱸᱜᱟ ᱨᱮᱱ ᱢᱮᱱᱟᱜ ᱟᱠᱟᱫ ᱠᱚᱣᱟ, ᱱᱩᱠᱩ ᱫᱚ ᱠᱤᱱᱛᱩ ᱥᱟᱶᱛᱟ ᱟᱹᱨᱤ ᱨᱮᱫᱚ ᱵᱟᱹᱱᱩᱜ ᱠᱚᱣᱟ᱾ ᱥᱟᱶᱛᱟ ᱟᱹᱨᱤ ᱨᱮᱱᱟᱜ ᱢᱤᱫᱴᱟᱝ ᱱᱟᱥᱮᱱᱟᱜ ᱪᱷᱳᱸᱣᱟ ᱢᱮᱱᱟᱜ ᱛᱟᱠᱚᱣᱟ ᱵᱚᱴᱷᱮ, ᱢᱮᱱᱠᱷᱟᱱ ᱥᱟᱶᱛᱟ ᱟᱹᱨᱤ ᱞᱮᱠᱟ ᱛᱮᱫᱚ ᱫᱚᱢᱮ ᱢᱮᱱᱟᱜ ᱠᱚᱣᱟ, ᱱᱚᱝᱠᱟ ᱫᱚ ᱵᱟᱝ ᱵᱩᱡᱽ ᱞᱮᱱᱟ᱾ ᱠᱟᱨᱚᱱ ᱱᱩᱭ ᱵᱤᱥᱣᱚᱱᱟᱛᱷ ᱢᱟᱱᱰᱤ ᱡᱟᱦᱟᱸ ᱠᱟᱛᱷᱟᱭ ᱢᱮᱱ ᱠᱮᱫᱟᱭ, ᱡᱮ ᱟᱡ ᱫᱚ 30-32 ᱵᱚᱪᱷᱚᱨ ᱫᱷᱚᱨᱤᱭᱟᱹ ᱚᱸᱰᱮ ᱜᱚᱝᱜᱟ ᱫᱮᱵᱤᱭᱟᱜ ᱯᱩᱡᱟᱹᱭᱮᱫᱟᱭ ᱚᱲᱟᱜ ᱨᱮ᱾ ᱥᱟᱶᱛᱮ ᱥᱚᱥᱟᱱ ᱨᱮ ᱪᱟᱞᱟᱣ ᱠᱟᱛᱮ ᱠᱟᱹᱞᱤ ᱟᱭᱳ ᱥᱮ ᱵᱷᱩᱛ ᱵᱚᱸᱜᱟ ᱠᱚᱭ ᱫᱮᱵᱟ ᱥᱮᱵᱟ ᱟᱠᱚ ᱠᱟᱱᱟᱭ᱾ ᱮᱠᱪᱩᱭᱮᱞ ᱡᱩᱫᱤ ᱠᱷᱮᱨᱣᱟᱞ ᱥᱟᱶᱛᱟ ᱵᱚᱱ ᱢᱮᱱᱟ, ᱛᱟᱦᱚᱞᱮ ᱟᱵᱚ ᱫᱚ ᱠᱷᱮᱨᱣᱟᱞ ᱥᱟᱶᱛᱟ ᱞᱮᱠᱟ ᱛᱮᱫᱚ ᱵᱚᱸᱜᱟ ᱦᱚᱯᱚᱱ ᱠᱟᱱᱟ ᱵᱚᱱ᱾ ᱟᱫᱚ ᱟᱢ ᱤᱧ ᱜᱮ ᱵᱚᱸᱜᱟ ᱦᱚᱯᱚᱱ ᱠᱟᱱ ᱠᱷᱟᱱᱮᱢ ᱵᱚᱸᱜᱟ ᱠᱟᱹᱢᱤ ᱫᱚᱢ ᱠᱟᱹᱢᱤᱭᱟ, ᱱᱚᱣᱟ ᱜᱮ ᱠᱟᱛᱷᱟ ᱠᱟᱱᱟ᱾ ᱟᱫᱚ ᱚᱠᱚᱭ ᱵᱚᱸᱜᱟᱢ ᱵᱚᱸᱜᱟᱣᱟᱭᱟ, ᱱᱚᱣᱟ ᱫᱚ ᱠᱤᱱᱛᱩ ᱯᱩᱥᱴᱟᱹ ᱯᱩᱥᱴᱤ ᱵᱟᱲᱟᱭ ᱦᱩᱭᱩᱜᱼᱟ᱾ ᱛᱚ ᱚᱱᱟ ᱞᱮᱠᱟᱛᱮ ᱡᱩᱫᱤ ᱵᱤᱪᱟᱹᱨ ᱟᱪᱟᱨ ᱠᱟᱛᱮ ᱧᱮᱞᱚᱜᱼᱟ, ᱛᱩᱱᱠᱷᱤ ᱛᱚᱞᱟᱥ ᱠᱟᱛᱮ ᱡᱩᱫᱤ ᱧᱮᱞᱚᱜᱼᱟ, ᱱᱩᱠᱩ ᱫᱚ ᱠᱤᱱᱛᱩ ᱥᱟᱶᱛᱟ ᱟᱹᱨᱤ ᱞᱮᱠᱟ ᱛᱮᱫᱚ ᱟᱵᱚᱣᱟᱜ ᱠᱟᱹᱢᱤ ᱫᱚ ᱵᱟᱠᱚ ᱠᱟᱹᱢᱤ ᱠᱟᱱ ᱛᱟᱦᱮᱸᱫ᱾ ᱟᱫᱚ ᱥᱟᱶᱛᱟ ᱨᱮ ᱢᱮᱱᱟᱢᱟ, ᱥᱟᱶᱛᱟ ᱟᱹᱨᱤ ᱡᱩᱫᱤ ᱵᱟᱢ ᱵᱟᱛᱟᱣᱟ, ᱥᱟᱶᱛᱟ ᱟᱹᱨᱤ ᱠᱷᱚᱱᱟᱜ ᱡᱩᱫᱤ ᱵᱟᱨᱦᱮᱢ ᱥᱮᱱᱚᱜ ᱠᱷᱟᱱ, ᱟᱫᱚ ᱟᱡᱷᱟᱴ ᱫᱚ ᱫᱟᱨᱟᱭᱟ, ᱱᱚᱣᱟ ᱜᱮ ᱥᱟᱵᱷᱟᱵᱤᱠ ᱠᱟᱱᱟ᱾ ᱟᱫᱚ ᱪᱮᱫ ᱞᱮᱠᱟᱨᱮ ᱥᱟᱶᱛᱟ ᱟᱹᱨᱤ ᱨᱮ ᱵᱟᱹᱱᱩᱜ ᱠᱚᱣᱟ, ᱚᱱᱟ ᱦᱚᱸ ᱡᱩᱫᱤ ᱯᱷᱟᱨᱪᱟ ᱠᱚᱜ ᱠᱮᱭᱟ, ᱱᱟᱯᱟᱭᱚᱜᱼᱟ ᱜᱚᱝᱠᱮ, ᱵᱳᱭᱫᱚᱱᱟᱛᱷ ᱜᱚᱝᱠᱮ᱾ ᱦᱮᱸ, ᱥᱟᱶᱛᱟ ᱟᱹᱨᱤ ᱨᱮᱫᱚ ᱟᱵᱚ ᱡᱟᱦᱟᱸᱭ ᱢᱮᱱᱟᱜ ᱵᱚᱱᱟ, ᱠᱷᱮᱨᱣᱟᱞ ᱠᱚᱫᱚ ᱵᱚᱸᱜᱟ ᱠᱟᱹᱢᱤ ᱵᱚᱱ ᱠᱟᱹᱢᱤᱭᱟ, ᱟᱵᱚᱨᱮᱱ ᱦᱚᱸ ᱵᱚᱸᱜᱟ ᱢᱮᱱᱟᱜ ᱠᱚ ᱛᱟᱵᱚᱱᱟ᱾ ᱵᱚᱸᱜᱟ ᱨᱮᱱᱟᱜ ᱵᱷᱟᱜᱽ ᱦᱚᱸ ᱢᱮᱱᱟᱜ ᱠᱚ ᱛᱟᱵᱚᱱᱟ ᱟᱵᱚᱨᱮᱱ ᱫᱚ᱾ ᱚᱠᱚᱭ ᱫᱚ ᱟᱛᱳ ᱢᱟᱹᱡᱷᱤ ᱡᱟᱦᱟᱸᱭ ᱵᱚᱸᱜᱟᱭᱟᱭ, ᱟᱛᱳ ᱢᱟᱹᱡᱷᱤ ᱟᱭᱟᱜ ᱞᱮᱠᱟ ᱟᱹᱨᱤ ᱞᱮᱠᱟᱛᱮ ᱵᱚᱸᱜᱟᱭᱟ, ᱟᱨ ᱟᱵᱚ ᱠᱚᱦᱚᱸ ᱚᱲᱟᱜ ᱨᱮᱦᱚᱸ ᱟᱵᱚ ᱞᱮᱠᱟ ᱵᱚᱱ ᱵᱚᱸᱜᱟᱭᱟ᱾ ᱡᱮᱢᱚᱱ ᱦᱩᱭᱩᱜ ᱠᱟᱱᱟ, ᱢᱤᱫ ᱜᱩᱥᱴᱤ ᱯᱟᱹᱨᱤᱥ ᱦᱚᱲ ᱠᱚ ᱵᱚᱸᱜᱟᱜᱼᱟ, ᱢᱤᱫ ᱢᱟᱹᱡᱷᱤ ᱦᱚᱯᱚᱱ ᱠᱚ ᱵᱚᱸᱜᱟᱜᱼᱟ᱾ ᱢᱤᱫ ᱜᱩᱥᱴᱤ ᱯᱟᱹᱨᱤᱥ ᱡᱟᱦᱟᱸᱭ ᱠᱚ ᱵᱚᱸᱜᱟᱜ ᱟᱠᱚ, ᱩᱱᱠᱩ ᱫᱚ ᱚᱠᱚᱭ ᱫᱚ ᱠᱟᱨᱟᱢ ᱵᱚᱸᱜᱟ ᱢᱮᱱᱟᱜ ᱠᱚ ᱛᱟᱠᱚᱣᱟ, ᱚᱠᱚᱭ ᱫᱚ ᱦᱟᱸᱜ ᱱᱩᱠᱩ ᱟᱵᱜᱮ ᱵᱚᱸᱜᱟ ᱠᱚ ᱵᱚᱸᱜᱟ ᱢᱮᱱᱟᱜ ᱠᱚ ᱛᱟᱠᱚᱣᱟ, ᱟᱠᱚ ᱞᱮᱠᱟ ᱠᱚ ᱵᱚᱸᱜᱟᱜᱼᱟ᱾ ᱟᱵᱟᱨ ᱡᱩᱫᱤ ᱢᱟᱹᱡᱷᱤ ᱦᱟᱲᱟᱢᱮ ᱵᱚᱸᱜᱟᱜᱼᱟ, ᱡᱟᱦᱟᱸᱭ ᱢᱟᱹᱡᱷᱤ ᱦᱚᱸ ᱟᱡ ᱨᱮᱱ ᱦᱚᱯᱚᱱ ᱠᱚ ᱟᱛᱮ ᱟᱛᱳ ᱨᱮᱱ ᱥᱟᱱᱟᱢ ᱜᱩᱱᱤ ᱜᱩᱨᱩ ᱠᱟᱛᱮ ᱵᱚᱸᱜᱟᱭ, ᱚᱸᱰᱮ ᱫᱚ ᱚᱠᱟ ᱨᱮᱫᱚ ᱡᱟᱦᱮᱨᱚᱜᱼᱟᱭ, ᱢᱟᱱᱮ ᱵᱟᱦᱟ ᱵᱚᱸᱜᱟ ᱦᱩᱭᱩᱜᱼᱟ, ᱚᱠᱟ ᱨᱮᱫᱚ ᱡᱟᱦᱮᱨ ᱢᱟᱜ ᱢᱚᱬᱮ ᱦᱩᱭᱩᱜᱼᱟ, ᱱᱚᱝᱠᱟᱱ ᱵᱚᱸᱜᱟ ᱵᱩᱨᱩ ᱠᱚᱠᱚ ᱵᱚᱸᱜᱟ ᱵᱩᱨᱩ ᱠᱚᱣᱟ, ᱫᱮᱵᱟ ᱥᱮᱵᱟ ᱠᱚᱣᱟ ᱠᱚ᱾ ᱟᱫᱚ ᱱᱩᱠᱩ ᱫᱚ ᱢᱤᱫ ᱫᱷᱟᱣ ᱦᱚᱸ ᱠᱤᱱᱛᱩ ᱵᱟᱝ ᱠᱚ ᱞᱟᱹᱭ ᱞᱮᱫᱟ ᱡᱮ, ᱵᱟᱭ ᱢᱮᱱ ᱞᱮᱫᱟ ᱡᱮ ᱟᱞᱮ ᱫᱚ ᱥᱟᱶᱛᱟ ᱨᱮᱱ ᱵᱚᱸᱜᱟ ᱵᱩᱨᱩ ᱡᱟᱦᱟᱸᱭ ᱩᱯᱮᱞ ᱵᱚᱸᱜᱟ ᱵᱚᱞᱚ ᱥᱮ ᱦᱟᱯᱲᱟᱢ ᱵᱚᱸᱜᱟ ᱵᱚᱞᱚ, ᱚᱠᱚᱭ ᱵᱚᱸᱜᱟ ᱦᱚᱸ ᱠᱤᱱᱛᱩ ᱱᱩᱠᱩ ᱫᱚ ᱵᱟᱭ ᱵᱚᱸᱜᱟ ᱠᱚᱣᱟ᱾ ᱟᱫᱚ ᱱᱩᱠᱩ ᱵᱚᱸᱜᱟ ᱵᱩᱨᱩ ᱠᱟᱹᱢᱤ ᱛᱟᱞᱟ ᱛᱮᱜᱮ ᱛᱚ ᱟᱵᱤᱱ ᱫᱚ ᱠᱷᱮᱨᱣᱟᱞ ᱥᱟᱶᱛᱟ ᱨᱮ ᱩᱯᱨᱩᱢ ᱢᱮᱱᱟᱜ ᱛᱟᱵᱚᱱᱟ᱾ ᱟᱢ ᱤᱧ ᱫᱚ ᱠᱷᱮᱨᱣᱟᱞ ᱡᱩᱫᱤᱢ ᱢᱮᱱᱚᱜ ᱠᱷᱟᱱ, ᱪᱮᱫ ᱛᱮ ᱢᱮᱱᱟᱢᱟ? ᱟᱹᱨᱤᱪᱟᱹᱞᱤ ᱛᱮ, ᱞᱟᱭᱼᱞᱟᱠᱪᱟᱨ ᱛᱮ, ᱫᱷᱚᱨᱚᱢ ᱠᱚᱨᱚᱢ ᱛᱮ, ᱵᱚᱸᱜᱟ ᱵᱩᱨᱩ ᱛᱮ᱾ ᱟᱫᱚ ᱟᱢ ᱫᱚ ᱵᱚᱸᱜᱟ ᱵᱩᱨᱩ ᱠᱷᱚᱱ ᱜᱮᱢ ᱪᱷᱩᱰᱟᱹᱨ ᱮᱱ ᱠᱷᱟᱱ, ᱛᱟᱦᱞᱮ ᱟᱢᱟᱜ ᱟᱹᱨᱤᱪᱟᱹᱞᱤ ᱞᱟᱭᱼᱞᱟᱠᱪᱟᱨ ᱫᱚ ᱮᱴᱟᱜ ᱰᱟᱦᱟᱨ ᱛᱮ ᱛᱟᱲᱟᱢ ᱠᱮᱫ ᱛᱟᱢᱟ᱾ ᱚᱱᱟ ᱞᱮᱠᱟᱛᱮ ᱵᱤᱥᱣᱚᱱᱟᱛᱷ ᱢᱟᱱᱰᱤ ᱡᱟᱦᱟᱸᱭ ᱵᱚᱸᱜᱟ ᱠᱚ ᱵᱚᱸᱜᱟ ᱟᱠᱟᱱᱟ, ᱱᱩᱠᱩ ᱫᱚ ᱟᱵᱚᱣᱟᱜ ᱥᱟᱶᱛᱟ ᱨᱮ ᱵᱚᱸᱜᱟ ᱫᱚ ᱤᱧᱟᱹᱜ ᱵᱟᱲᱟᱭ ᱛᱮᱫᱚ ᱵᱟᱝ ᱠᱟᱱ ᱛᱟᱵᱚᱱᱟ᱾ ᱡᱟᱨ ᱠᱟᱨᱚᱱᱮ ᱱᱩᱭ ᱫᱚ ᱥᱟᱶᱛᱟ ᱵᱟᱭᱨᱮ ᱠᱟᱹᱢᱤ ᱠᱟᱱᱟᱭ᱾ ᱥᱟᱶᱛᱟ ᱵᱟᱭᱨᱮ ᱠᱟᱹᱢᱤ ᱠᱟᱱ ᱠᱷᱟᱱ ᱫᱩᱠ ᱟᱡᱷᱟᱴ ᱦᱮᱡ ᱟᱭᱟ, ᱱᱚᱣᱟ ᱫᱚ ᱥᱟᱵᱷᱟᱵᱤᱠ ᱠᱟᱱᱟ᱾ ᱤᱧ ᱫᱚ ᱱᱚᱝᱠᱟᱧ ᱵᱩᱡᱽ ᱮᱫᱟ ᱱᱚᱣᱟ᱾ ᱮᱠᱟᱞ, ᱥᱟᱶᱛᱟ ᱵᱟᱭᱨᱮ ᱢᱟᱭ ᱠᱟᱹᱢᱤ ᱠᱟᱱ ᱜᱮ᱾ ᱟᱫᱚ ᱱᱚᱝᱠᱟᱱᱟᱜ ᱢᱟ ᱵᱷᱩᱞ ᱦᱩᱭ ᱟᱠᱟᱱ ᱛᱟᱭᱟ, ᱩᱱᱤ ᱱᱟᱥᱮ ᱥᱤᱠᱟᱹᱨ ᱦᱚᱸᱭ ᱥᱤᱠᱟᱹᱨ ᱦᱟᱛᱟᱣ ᱠᱮᱫᱟ, ᱵᱟᱝ ᱫᱚ ᱵᱟᱝᱟ᱾ ᱟᱫᱚ ᱛᱟᱦᱞᱮ ᱩᱱᱤ ᱚᱱᱟ ᱚᱸᱰᱮ ᱠᱷᱚᱱ ᱨᱩᱣᱟᱹᱲᱚᱜ ᱥᱟᱱᱟᱭᱮ ᱠᱟᱱᱟ ᱥᱮ ᱥᱩᱫᱷᱨᱟᱹᱣ ᱥᱟᱱᱟᱭᱮ ᱠᱟᱱᱟ, ᱮᱱ ᱨᱮᱦᱚᱸ ᱩᱱᱤ ᱠᱤ ᱟᱛᱳ ᱠᱷᱚᱱ ᱞᱟᱜᱟᱭᱮ ᱦᱩᱭᱩᱜᱚᱜᱼᱟ? ᱵᱟᱝ, ᱱᱚᱣᱟ ᱫᱚ ᱠᱟᱛᱷᱟ ᱫᱚ ᱵᱟᱝ ᱠᱟᱱᱟ᱾ ᱠᱟᱹᱢᱤ ᱞᱮᱠᱷᱟᱱᱮᱢ ᱵᱷᱩᱞ ᱵᱷᱟᱱᱛᱤ ᱦᱩᱭᱩᱜᱼᱟ, ᱛᱟᱲᱟᱢ ᱞᱮᱠᱷᱟᱱᱮᱢ ᱦᱟᱨᱟᱜ ᱛᱚᱦᱚᱫ ᱧᱟᱢᱚᱜᱼᱟ, ᱱᱚᱣᱟ ᱜᱮ ᱥᱟᱵᱷᱟᱵᱤᱠ ᱠᱟᱱᱟ᱾ ᱟᱫᱚ ᱡᱟᱦᱟᱸᱭ ᱦᱚᱲᱮ ᱠᱟᱹᱢᱤ ᱠᱟᱫᱟᱭ ᱵᱷᱩᱞ, ᱟᱢ ᱤᱧ ᱡᱩᱫᱤᱢ ᱵᱩᱡᱽ ᱧᱟᱢᱮᱫ ᱠᱷᱟᱱ, ᱵᱟᱹᱵᱩ, ᱟᱢ ᱫᱚ ᱵᱷᱩᱞ ᱰᱟᱦᱟᱨ ᱛᱮᱢ ᱰᱟᱦᱨᱟᱣ ᱟᱠᱟᱱᱟ, ᱛᱟᱦᱞᱮ ᱩᱱᱤ ᱟᱢ ᱥᱚᱴᱷᱤᱠ ᱰᱟᱦᱟᱨ ᱨᱮ ᱟᱹᱜᱩ ᱨᱮᱱᱟᱜ ᱫᱟᱭᱤᱛᱛᱚ ᱫᱚ ᱟᱢᱟᱜ ᱤᱧᱟᱹᱜ ᱠᱟᱱ ᱜᱮᱭᱟ᱾ ᱠᱟᱨᱚᱱ ᱢᱟᱹᱱᱢᱤ ᱠᱟᱱᱟᱢ ᱟᱢ ᱤᱧ ᱫᱚ, ᱢᱟᱹᱱᱢᱤ ᱠᱚ ᱵᱷᱩᱞ ᱞᱮᱠᱷᱟᱱ ᱫᱚ ᱢᱟᱹᱱᱢᱤ ᱫᱚ ᱥᱚᱴᱷᱤᱠ ᱰᱟᱦᱟᱨ ᱨᱮ ᱨᱩᱣᱟᱹᱲ ᱠᱚ ᱦᱩᱭᱩᱜ ᱛᱟᱢᱟ᱾ ᱮᱠᱟᱞ᱾ ᱟᱫᱚᱢ ᱨᱩᱣᱟᱹᱲ ᱠᱷᱟᱱ ᱫᱚ ᱥᱚᱴᱷᱤᱠ ᱟᱹᱨᱤᱛᱮ ᱨᱩᱣᱟᱹᱲ ᱦᱩᱭᱩᱜ ᱛᱟᱢᱟ᱾ ᱮᱠᱟᱞ᱾ ᱠᱟᱛᱷᱟ ᱢᱟ ᱚᱱᱟ ᱜᱮ ᱚᱸᱰᱮ ᱦᱟᱸᱜ ᱜᱟᱞᱢᱟᱨᱟᱣ ᱫᱚ ᱦᱩᱭ ᱠᱟᱱᱟ᱾ ᱠᱟᱛᱷᱟ ᱢᱟ ᱚᱱᱟ ᱜᱮ ᱠᱟᱱ, ᱛᱟᱲᱟᱢ ᱞᱮᱠᱷᱟᱱ ᱛᱚᱦᱚᱫ ᱦᱟᱲᱟᱜ ᱦᱩᱭᱩᱜ ᱜᱮᱭᱟ᱾ ᱛᱟ ᱵᱚᱞᱮ ᱟᱫᱚ ᱵᱟᱢ ᱛᱟᱲᱟᱢᱟ, ᱱᱚᱣᱟ ᱦᱚᱸᱛᱚ ᱵᱟᱭ ᱦᱩᱭ ᱫᱟᱲᱮᱭᱟᱜᱼᱟ᱾ ᱚᱵᱚᱥᱥᱳᱭ᱾ ᱮᱠᱟᱞ, ᱮᱱᱛᱮ ᱠᱷᱟᱱ ᱱᱚᱣᱟ ᱛᱚ ᱵᱟᱭ ᱦᱩᱭ ᱫᱟᱲᱮᱭᱟᱜᱼᱟ᱾ ᱦᱮᱸ᱾ ᱮᱠᱟᱞ, ᱮᱠᱟᱞ᱾ ᱤᱧ ᱥᱚᱢᱚᱨᱮᱥ ᱜᱚᱝᱠᱮ ᱴᱷᱮᱱ ᱤᱧ ᱦᱤᱡᱩᱜᱼᱟ᱾ ᱥᱚᱢᱚᱨᱮᱥ ᱜᱚᱝᱠᱮ, ᱚᱸᱰᱮ, ᱜᱚᱝᱠᱮ᱾ ᱦᱮᱸ, ᱢᱟ ᱞᱟᱹᱭ ᱞᱮᱢ, ᱢᱟ ᱵᱳᱭᱫᱚᱱᱟᱛᱷ ᱜᱚᱝᱠᱮ ᱞᱟᱹᱭ ᱞᱮᱢ᱾ ᱜᱚᱝᱠᱮ, ᱚᱸᱰᱮ, ᱦᱮᱸ, ᱚᱸᱰᱮ ᱠᱚ ᱠᱤᱱᱛᱩ ᱜᱟᱞᱢᱟᱨᱟᱣ ᱦᱩᱭ ᱠᱟᱱᱟ, ᱢᱤᱫᱴᱟᱝ ᱟᱸᱡᱚᱢᱚᱜ ᱠᱟᱱᱟ, ᱚᱸᱰᱮ ᱠᱤᱱᱛᱩ ᱵᱤᱪᱟᱹᱨ ᱠᱚ ᱫᱩᱲᱩᱵ ᱞᱮᱱᱟ᱾ ᱵᱤᱪᱟᱹᱨ ᱠᱚ ᱫᱩᱲᱩᱵ ᱞᱮᱱᱟ ᱥᱩᱫᱷᱩ ᱢᱟᱹᱡᱷᱤ ᱫᱚ ᱵᱟᱝ, ᱢᱟᱹᱡᱷᱤ ᱥᱟᱶᱛᱮ ᱚᱸᱰᱮ ᱯᱟᱨᱜᱟᱱᱟ ᱠᱚᱠᱚ ᱪᱟᱞᱟᱣ ᱞᱮᱱᱟ, ᱯᱟᱨᱜᱟᱱᱟ ᱠᱚᱦᱚᱸ ᱠᱚ ᱵᱤᱪᱟᱹᱨ ᱠᱟᱫᱟ᱾ ᱟᱫᱚ ᱯᱟᱨᱜᱟᱱᱟ ᱠᱚ ᱡᱟᱦᱟᱸᱭ ᱠᱚ ᱵᱤᱪᱟᱹᱨ ᱠᱮᱫᱟ ᱠᱚ, ᱩᱱᱠᱩ ᱫᱚᱠᱚ ᱵᱤᱪᱟᱹᱨ ᱠᱮᱫᱟ ᱡᱮ ᱱᱚᱣᱟ ᱟᱛᱳ ᱠᱷᱚᱱ ᱫᱚ ᱪᱟᱞᱟᱣ ᱡᱚᱝ ᱦᱩᱭᱩᱜ ᱛᱟᱢᱟ᱾ ᱟᱫᱚ ᱯᱟᱨᱜᱟᱱᱟ ᱠᱚᱠᱚ ᱵᱤᱪᱟᱹᱨ ᱠᱟᱱᱟ ᱠᱚ, ᱢᱟᱹᱡᱷᱤ ᱵᱟᱵᱟ ᱠᱚ ᱵᱤᱪᱟᱹᱨ ᱠᱟᱱᱟ, ᱟᱫᱚ ᱚᱱᱠᱟᱱ ᱵᱤᱪᱟᱹᱨ ᱫᱚ ᱪᱮᱫᱟᱜ ᱡᱮ ᱟᱢ ᱫᱚ ᱪᱟᱞᱟᱣ ᱡᱚᱝ ᱦᱩᱭᱩᱜ ᱛᱟᱢᱟ? ᱟᱢ ᱵᱟᱹᱲᱤᱡ ᱰᱟᱦᱟᱨ ᱛᱮᱢ ᱛᱟᱲᱟᱢ ᱠᱟᱫᱟ, ᱟᱞᱮ ᱞᱮ ᱥᱩᱫᱷᱨᱟᱹᱣᱮᱫ ᱢᱮᱭᱟ ᱡᱮ ᱱᱚᱣᱟ ᱫᱚ ᱵᱟᱹᱲᱤᱡ ᱰᱟᱦᱟᱨ ᱠᱟᱱᱟ, ᱟᱥᱚᱞ ᱰᱟᱦᱟᱨ ᱫᱚ ᱱᱚᱣᱟ ᱠᱟᱱᱟ, ᱫᱮ ᱫᱮᱞᱟ ᱱᱚᱣᱟ ᱨᱮ ᱨᱩᱣᱟᱹᱲ ᱦᱤᱡᱩᱜ ᱢᱮ᱾ ᱱᱚᱣᱟ ᱞᱟᱹᱜᱤᱫ ᱛᱮ ᱡᱟᱦᱟᱸ ᱡᱟᱦᱟᱸ ᱯᱨᱚᱥᱤᱰᱤᱭᱳᱨ ᱢᱮᱱᱟᱜᱼᱟ, ᱟᱞᱮ ᱞᱮ ᱢᱮᱛᱟᱢ ᱠᱟᱱᱟ᱾ ᱡᱩᱫᱤ ᱟᱞᱮᱭᱟᱜ ᱯᱟᱹᱛᱭᱟᱹᱣ ᱵᱟᱝ ᱛᱟᱦᱮᱱ ᱛᱟᱢ ᱠᱷᱟᱱ, ᱢᱚᱦᱚᱞ ᱨᱮᱱ ᱟᱨᱦᱚᱸ ᱢᱟᱨᱟᱝ ᱢᱟᱨᱟᱝ ᱞᱟᱹᱴᱩ ᱜᱟᱹᱠᱷᱩᱲᱤᱭᱟᱱ ᱠᱚ ᱢᱮᱱᱟᱜ ᱠᱚ ᱛᱟᱵᱚᱱᱟ, ᱥᱟᱶᱛᱟ ᱥᱩᱥᱟᱹᱨᱤᱭᱟᱹ ᱠᱚ ᱢᱮᱱᱟᱜ ᱠᱚ ᱛᱟᱵᱚᱱᱟ, ᱩᱱᱠᱩ ᱟᱹᱜᱩ ᱠᱟᱛᱮ ᱥᱚᱴᱷᱤᱠ ᱰᱟᱦᱟᱨ ᱵᱚᱱ ᱥᱟᱵ ᱛᱮ ᱥᱚᱴᱷᱤᱠ ᱰᱟᱦᱟᱨ ᱛᱮ ᱰᱟᱦᱟᱨᱟᱜ ᱢᱮ᱾ ᱱᱚᱣᱟ ᱦᱩᱭ ᱩᱪᱤᱛ ᱛᱟᱦᱮᱸ ᱠᱟᱱᱟ, ᱢᱮᱱᱠᱷᱟᱱ ᱩᱱᱠᱩ ᱫᱚ ᱚᱱᱟ ᱵᱟᱝ ᱠᱚᱨᱟᱣ ᱠᱟᱛᱮ ᱩᱱᱠᱩ ᱫᱚᱠᱚ ᱢᱮᱛᱟᱭ ᱠᱟᱱᱟ, ᱱᱚᱸᱰᱮ ᱠᱷᱚᱱ ᱪᱟᱞᱟᱣ ᱡᱚᱝ ᱦᱩᱭᱩᱜ ᱛᱟᱢᱟ, ᱱᱚᱣᱟ ᱫᱚ ᱠᱤᱱᱛᱩ ᱵᱷᱩᱞ ᱠᱟᱱᱟ, ᱱᱚᱣᱟ ᱫᱚ ᱵᱟᱹᱲᱤᱡ ᱠᱟᱱᱟ᱾ ᱛᱟᱦᱞᱮ ᱩᱱᱠᱩ ᱡᱟᱦᱟᱸᱭ ᱢᱟᱹᱡᱷᱤ ᱯᱟᱨᱜᱟᱱᱟ ᱠᱚ ᱵᱤᱪᱟᱹᱨ ᱟᱠᱟᱫᱟ ᱟᱨ ᱱᱚᱣᱟ ᱢᱤᱫᱴᱟᱝ ᱵᱷᱩᱞ ᱨᱟᱭ ᱠᱚ ᱮᱢ ᱟᱠᱟᱫᱟ ᱟᱢᱮᱢ ᱢᱮᱱᱫᱟ, ᱛᱟᱦᱞᱮ ᱱᱚᱣᱟ ᱨᱮᱫᱚ ᱫᱩᱨᱵᱚᱞᱚᱛᱟ ᱛᱚ ᱢᱚᱦᱚᱞᱟᱜ ᱦᱚᱸ ᱠᱟᱱ ᱛᱟᱭᱟ᱾ ᱠᱟᱱᱟ ᱥᱮ ᱵᱟᱝ ᱠᱟᱱᱟ? ᱦᱮᱸ, ᱱᱚᱣᱟ ᱫᱚ ᱡᱟᱦᱟᱸᱭ ᱯᱟᱨᱜᱟᱱᱟᱭ ᱪᱟᱞᱟᱣ ᱞᱮᱱᱟᱭ, ᱦᱮᱸ, ᱚᱵᱚᱥᱥᱳᱭ ᱡᱟᱦᱟᱸᱭ ᱯᱟᱨᱜᱟᱱᱟ ᱪᱟᱞᱟᱣ ᱠᱟᱛᱮ ᱜᱟᱞᱢᱟᱨᱟᱣ ᱠᱟᱛᱮ ᱩᱱᱤᱭᱟᱜ ᱫᱚ ᱱᱤᱥᱪᱤᱛ ᱵᱷᱩᱞ ᱠᱟᱱ ᱛᱟᱭᱟ᱾ ᱩᱱᱤᱭᱟᱜ ᱵᱷᱩᱞ ᱠᱟᱱᱟ, ᱢᱚᱦᱚᱞ ᱱᱚᱣᱟ ᱫᱟᱭᱵᱷᱟᱨ ᱮ ᱜᱚᱜᱟ ᱥᱮ ᱵᱟᱝ? ᱱᱚᱣᱟ ᱰᱟᱦᱟᱨᱮ ᱨᱩᱣᱟᱹᱲ ᱟᱹᱜᱩᱭ ᱠᱮᱭᱟᱭ, ᱱᱚᱣᱟ ᱫᱚ ᱥᱚᱴᱷᱤᱠ᱾ ᱦᱮᱸ? ᱚᱱᱟᱜᱤᱧ ᱢᱮᱱᱫᱟ, ᱢᱚᱦᱚᱞ ᱱᱚᱣᱟ ᱫᱟᱭᱵᱷᱟᱨ ᱮ ᱜᱚᱜᱟ ᱥᱮ ᱵᱟᱝᱟ? ᱜᱚᱝᱠᱮ, ᱟᱫᱚ ᱦᱟᱸᱜ ᱱᱤᱛ ᱫᱚ ᱢᱤᱫᱴᱟᱝ ᱠᱟᱛᱷᱟ, ᱱᱚᱣᱟ ᱴᱤᱵᱷᱤ ᱤᱭᱟᱹᱨᱮ ᱫᱩᱲᱩᱵ ᱠᱟᱛᱮ ᱞᱟᱹᱭ ᱫᱚ ᱵᱟᱝ ᱵᱚᱜᱮ ᱨᱮᱦᱚᱸ, ᱱᱚᱣᱟ ᱯᱚᱨᱤᱥᱛᱷᱤᱛᱤ ᱫᱚ ᱱᱚᱝᱠᱟᱱ ᱠᱟᱱᱟ, ᱱᱚᱣᱟ ᱫᱚ ᱨᱚᱲᱟᱜ ᱜᱮ ᱠᱟᱛᱷᱟ ᱠᱟᱱᱟ᱾ ᱱᱤᱛᱚᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱦᱚᱲ ᱠᱚ ᱦᱟᱹᱴᱤᱧ ᱠᱟᱱᱟ ᱠᱚ᱾ ᱢᱚᱦᱚᱞ ᱫᱚ ᱢᱤᱫᱴᱟᱝ ᱜᱮᱭᱟ ᱱᱤᱥᱪᱤᱛ, ᱠᱤᱱᱛᱩ ᱢᱚᱦᱚᱞ ᱨᱮᱱ ᱦᱚᱲ ᱠᱚ ᱦᱟᱹᱴᱤᱧ ᱵᱷᱮᱜᱟᱨ ᱠᱟᱱᱟ, ᱟᱹᱰᱤ ᱞᱮᱠᱟᱱ ᱱᱤᱛᱤ ᱟᱛᱮ ᱠᱚ ᱪᱟᱞᱟᱜ ᱠᱟᱱᱟ ᱠᱚ᱾ ᱟᱫᱚ ᱦᱚᱲ ᱠᱚ ᱵᱷᱮᱜᱟᱨ ᱠᱟᱱᱟ, ᱦᱚᱲ ᱫᱚ ᱦᱚᱲ ᱫᱚᱨᱠᱟᱨ ᱛᱟᱠᱚ᱾ ᱤᱧ ᱡᱩᱫᱤᱧ ᱯᱟᱨᱜᱟᱱᱟᱜ ᱠᱷᱟᱱ ᱫᱚ ᱤᱧ ᱞᱮᱠᱟᱛᱮ, ᱛᱟᱦᱚᱞᱮ ᱤᱧ ᱫᱚ ᱦᱚᱲ ᱫᱚᱨᱠᱟᱨ ᱛᱤᱧ, ᱟᱫᱚ ᱤᱧ ᱞᱮᱠᱟᱛᱤᱧ ᱠᱟᱹᱢᱤ ᱠᱟᱱᱟ᱾ ᱮᱠᱟᱞ, ᱛᱟᱦᱚᱞᱮ ᱚᱸᱰᱮ ᱡᱟᱦᱟᱸᱭ ᱯᱟᱨᱜᱟᱱᱟ ᱢᱟᱹᱡᱷᱤ ᱠᱚᱠᱚ ᱵᱤᱪᱟᱹᱨ ᱟᱠᱟᱫᱟ, ᱩᱱᱠᱩ ᱫᱚ ᱚᱠᱟᱴᱟᱜ ᱫᱚᱞ ᱨᱮᱱ ᱠᱟᱱᱟ ᱠᱚ? ᱚᱸᱰᱮ ᱫᱚ ᱡᱟᱦᱟᱸᱭ ᱠᱟᱱᱟᱭ, ᱩᱱᱤ ᱫᱚ ᱵᱤᱡᱚᱭ ᱪᱚᱱᱫᱨᱚ ᱥᱚᱨᱮᱱ ᱵᱚᱞᱮ ᱢᱤᱫ ᱦᱚᱲ ᱢᱮᱱᱟᱭᱟ᱾ ᱦᱮᱸ, ᱦᱮᱸ᱾ ᱧᱩᱛᱩᱢᱮ ᱠᱟᱱᱟᱭ ᱩᱱᱤ ᱵᱤᱥᱥᱚᱱᱟᱛᱷ ᱢᱟᱱᱰᱤ ᱜᱚᱢᱠᱮ ᱞᱟᱹᱭ ᱠᱮᱫᱟ ᱡᱮ ᱵᱤᱡᱚᱭ ᱵᱟᱹᱵᱩ ᱴᱷᱮᱱ ᱞᱮ ᱮᱢ ᱠᱟᱫᱟ᱾ ᱚᱠᱟ ᱜᱳᱥᱴᱤ ᱨᱮᱱ ᱠᱟᱱᱟ ᱠᱚ ᱩᱱᱠᱩ? ᱩᱱᱤ ᱦᱚᱸ, ᱩᱱᱠᱩ ᱫᱚ ᱱᱤᱛᱭᱟᱱᱚᱱᱫᱚ ᱦᱮᱢᱵᱨᱚᱢ ᱵᱟᱵᱟ ᱟᱹᱭᱩᱨ ᱥᱮᱫ ᱛᱮᱠᱚ ᱰᱟᱨᱦᱟᱣ ᱠᱟᱱᱟ ᱠᱚ ᱩᱱᱠᱩ ᱫᱚ᱾ ᱟᱪᱪᱷᱟ᱾ ᱛᱟᱦᱞᱮ ᱱᱚᱜᱼᱚᱭ ᱱᱚᱰᱮ ᱨᱮᱦᱮᱫ ᱛᱮᱫ ᱫᱚ ᱱᱚᱰᱮ ᱛᱮᱭᱟᱨ ᱟᱠᱟᱱᱟ ᱡᱮ ᱢᱤᱫ ᱥᱮᱫ ᱱᱤᱛᱭᱟᱱᱚᱱᱫᱚ ᱦᱮᱢᱵᱨᱚᱢ ᱜᱚᱢᱠᱮ ᱟᱨ ᱢᱤᱫ ᱫᱷᱟᱨᱮ ᱵᱟᱫᱚᱞ ᱠᱤᱥᱠᱩ ᱜᱚᱢᱠᱮ, ᱱᱚᱣᱟ ᱛᱟᱞᱟᱨᱮᱱ ᱡᱟᱦᱟᱸᱭ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱡᱟᱭᱦᱳᱠ ᱱᱚᱣᱟ ᱠᱚ ᱵᱤᱪᱟᱹᱨ ᱟᱠᱟᱫᱟ, ᱡᱟᱭᱦᱳᱠ ᱡᱟᱦᱟᱸᱭ ᱠᱚ ᱵᱤᱪᱟᱹᱨ ᱟᱠᱟᱫ, ᱢᱮᱱᱠᱷᱟᱱ ᱩᱱᱠᱩ ᱡᱟᱦᱟᱸ ᱟᱭᱰᱤᱭᱳᱞᱚᱡᱤ ᱛᱮᱜᱮ ᱠᱚ ᱪᱟᱞᱟᱜ ᱠᱟᱱ, ᱥᱮ ᱟᱯᱮ ᱦᱚᱸ ᱡᱟᱦᱟᱸ ᱟᱭᱰᱤᱭᱳᱞᱚᱡᱤ ᱯᱮ ᱪᱟᱞᱟᱜ ᱠᱟᱱ, ᱟᱭᱰᱤᱭᱳᱞᱚᱡᱤ ᱛᱮᱜᱮ, ᱟᱭᱰᱤᱭᱳᱞᱚᱡᱤ ᱟᱵᱚᱣᱟᱜ ᱫᱚ ᱢᱤᱫᱴᱤᱡ ᱜᱮ ᱛᱟᱵᱚᱱᱟ, ᱚᱱᱟ ᱫᱚ ᱢᱟᱹᱡᱷᱤ ᱟᱹᱨᱤ ᱠᱟᱱᱟ᱾ ᱚᱱᱟ ᱢᱟᱹᱡᱷᱤ ᱟᱹᱨᱤ ᱠᱷᱚᱱ ᱥᱟᱦᱟ ᱠᱟᱛᱮᱫ ᱟᱵᱚᱣᱟᱜ ᱥᱟᱶᱛᱟ ᱜᱮ ᱢᱤᱫᱴᱟᱝ ᱡᱚᱛᱚ ᱠᱷᱚᱱ ᱢᱟᱨᱟᱝ ᱥᱟᱹᱨᱭᱟᱹᱲ ᱠᱟᱱᱟ᱾ ᱚᱱᱟ ᱠᱷᱚᱱ ᱥᱟᱦᱟ ᱠᱟᱛᱮᱫ ᱡᱩᱫᱤ ᱡᱟᱦᱟᱸᱭ ᱛᱟᱲᱟᱢ ᱞᱟᱦᱟᱜᱼᱟᱭ, ᱮᱸᱰᱮᱠᱷᱟᱱ ᱩᱱᱤ ᱫᱚ ᱥᱟᱨᱟ ᱜᱷᱟᱹᱲᱤᱡ ᱜᱮ ᱩᱱᱤ ᱫᱚ ᱠᱷᱟᱱᱟ ᱰᱷᱚᱸᱰᱟ ᱨᱮᱜᱮ ᱫᱚᱱ ᱠᱷᱟᱸᱡᱚᱜᱼᱟᱭ᱾ ᱱᱤᱝᱠᱟᱹᱱᱟᱜ ᱪᱤᱛᱟᱹᱨ ᱫᱚ ᱟᱭᱢᱟ ᱫᱷᱟᱣ ᱧᱮᱞ ᱟᱠᱟᱱᱟ, ᱫᱟᱨᱟᱭ ᱠᱟᱱ ᱫᱤᱱ ᱨᱮᱦᱚᱸ ᱧᱮᱞᱚᱜᱚᱜᱼᱟ ᱯᱟᱞᱮᱱ, ᱡᱩᱫᱤ ᱦᱚᱸᱜᱼᱚᱭ ᱱᱟ ᱡᱩᱢᱤᱫ ᱵᱟᱭ ᱦᱤᱡᱩᱜᱚᱜᱼᱟ᱾ ᱤᱧ ᱦᱤᱡᱩᱜ ᱟᱹᱧ ᱥᱚᱢᱚᱨᱮᱥ ᱜᱚᱢᱠᱮ ᱴᱷᱮᱱ᱾ ᱥᱚᱢᱚᱨᱮᱥ ᱜᱚᱢᱠᱮ, ᱦᱚᱸᱜᱼᱚᱭ ᱡᱮ ᱛᱤᱦᱤᱧ ᱞᱮᱠᱟᱱ ᱫᱤᱱ ᱨᱮ ᱢᱟᱹᱡᱷᱤ ᱠᱚᱠᱚ ᱦᱟᱹᱴᱤᱧᱚᱜ ᱠᱟᱱᱟ, ᱯᱟᱨᱜᱟᱱᱟ ᱠᱚᱠᱚ ᱦᱟᱹᱴᱤᱧᱚᱜ ᱠᱟᱱᱟ, ᱱᱚᱣᱟ ᱦᱚᱸᱜᱼᱚᱭ ᱡᱮ ᱦᱟᱹᱴᱤᱧ, ᱦᱟᱹᱴᱤᱧ ᱨᱮᱱᱟᱜ ᱚᱡᱮ ᱪᱮᱫ? ᱡᱟᱦᱮᱨ ᱦᱟᱹᱴᱤᱧᱚᱜ ᱠᱟᱱᱟ, ᱢᱟᱹᱡᱷᱤ ᱦᱟᱹᱴᱤᱧᱚᱜ ᱠᱟᱱᱟ, ᱡᱚᱛᱚ ᱠᱤᱪᱷᱩ ᱠᱚ ᱦᱟᱹᱴᱤᱧᱚᱜ ᱠᱟᱱᱟ, ᱱᱚᱣᱟ ᱨᱮᱱᱟᱜ ᱫᱟᱭᱵᱷᱟᱨ ᱫᱚ ᱚᱠᱚᱭᱮ ᱜᱚᱜᱟ? ᱱᱚᱣᱟ ᱨᱮᱱᱟᱜ ᱫᱳᱥᱤ ᱫᱚ ᱚᱠᱚᱭ ᱠᱟᱱᱟᱭ, ᱫᱟᱭᱤ ᱫᱚ ᱚᱠᱚᱭ ᱠᱟᱱᱟᱭ? ᱨᱟᱡᱽᱱᱳᱭᱛᱤᱠ ᱱᱮᱛᱟ ᱠᱟᱱᱟᱭ ᱥᱮ ᱱᱤᱛ ᱡᱟᱦᱟᱸᱭ ᱢᱟᱹᱡᱷᱤ ᱯᱟᱨᱜᱟᱱᱟ ᱠᱚ ᱢᱮᱱᱟᱜ ᱟᱠᱟᱫ ᱠᱚᱣᱟ ᱱᱩᱠᱩ ᱠᱚᱣᱟᱜ ᱵᱟᱝ ᱵᱟᱰᱟᱭ ᱠᱟᱱᱟ, ᱚᱠᱟᱴᱟᱜ ᱠᱟᱱᱟ? ᱟᱹᱰᱤ ᱟᱹᱰᱤ ᱥᱟᱨᱦᱟᱣ, ᱴᱨᱟᱭᱤᱵᱽ ᱴᱤᱵᱷᱤ᱾ ᱮᱠᱷᱚᱱ ᱱᱤᱛᱚᱝ ᱟᱵᱚᱣᱟᱜ ᱱᱚᱣᱟ ᱥᱚᱢᱟᱡᱽ ᱱᱤᱝᱠᱟᱹ ᱦᱟᱹᱴᱤᱧ ᱟᱠᱟᱱ ᱛᱟᱵᱚᱱᱟ, ᱦᱟᱹᱴᱤᱧᱚᱜ ᱠᱟᱱᱟ᱾ ᱟᱫᱚ ᱱᱚᱣᱟ ᱦᱟᱹᱴᱤᱧ ᱨᱮᱱ ᱢᱩᱞ ᱫᱟᱭᱤ ᱫᱚ, ᱫᱳᱥᱤ ᱫᱚ ᱚᱠᱚᱭ ᱠᱟᱱᱟ? ᱠᱷᱩᱵ ᱥᱚᱝᱠᱷᱤᱯ ᱛᱮᱜᱮᱞᱤᱧ ᱢᱮᱱᱟ, ᱠᱟᱨᱚᱱ ᱟᱹᱰᱤ ᱟᱢᱫᱟ ᱟᱹᱰᱤ ᱠᱩᱠᱞᱤ ᱦᱚᱭᱛᱳ ᱱᱚᱰᱮ ᱟᱨᱦᱚᱸ ᱨᱟᱠᱟᱵ᱾ ᱱᱤᱭᱟᱹ ᱫᱚ ᱦᱩᱭᱩᱜ ᱠᱟᱱᱟ, ᱯᱳᱭᱞᱳ ᱡᱟᱦᱟᱸ ᱢᱟᱹᱡᱷᱤ ᱯᱟᱨᱜᱟᱱᱟ ᱟᱵᱚᱣᱟᱜ ᱟᱹᱨᱤ, ᱱᱚᱣᱟ ᱟᱹᱨᱤ ᱫᱚ ᱫᱤᱨᱜᱷᱚ ᱟᱹᱰᱤ ᱫᱤᱱ ᱠᱷᱚᱱ ᱜᱮ ᱪᱟᱞᱟᱣ ᱦᱤᱡᱩᱜ ᱠᱟᱱᱟ᱾ ᱮᱠᱫᱚᱢ ᱟᱵᱚᱣᱟᱜ ᱵᱚᱸᱜᱟ ᱵᱩᱨᱩ ᱡᱮᱫᱤᱱ ᱠᱷᱚᱱ ᱟᱵᱚᱣᱟᱜ ᱡᱚᱱᱢᱚ, ᱡᱮᱫᱤᱱ ᱠᱷᱚᱱ ᱟᱵᱚᱨᱮᱱ ᱵᱚᱸᱜᱟ ᱵᱩᱨᱩ ᱠᱚ ᱩᱯᱮᱞ ᱟᱠᱟᱱᱟ, ᱥᱮᱫᱤᱱ ᱠᱷᱚᱱ᱾ ᱟᱫᱚ ᱱᱤᱛᱚᱜ ᱦᱟᱹᱴᱤᱧ ᱮᱱᱟ ᱪᱤᱠᱟᱹᱛᱮ? ᱠᱤᱪᱷᱩ ᱠᱤᱪᱷᱩ ᱯᱟᱨᱜᱟᱱᱟ ᱵᱟᱵᱟ ᱠᱚ, ᱡᱟᱦᱟᱸᱭ ᱠᱚᱫᱚ ᱟᱠᱚᱣᱟᱜ ᱦᱚᱭᱛᱳ ᱨᱮᱸᱜᱮᱡ ᱛᱟᱦᱮᱸ ᱠᱟᱱᱟ, ᱞᱟᱡ ᱨᱮᱸᱜᱮᱡ ᱛᱟᱦᱮᱸ ᱠᱟᱱᱟ, ᱤᱧ ᱢᱤᱫᱴᱮᱱ ᱤᱧ ᱠᱟᱹᱢᱤᱭᱟ, ᱤᱧ ᱚᱱᱟ ᱫᱟᱣ ᱵᱟᱹᱧ ᱧᱟᱢ ᱮᱫᱟ, ᱥᱩᱡᱳᱜᱽ ᱵᱟᱹᱧ ᱧᱟᱢ ᱮᱫᱟ᱾ ᱢᱤᱫ ᱥᱮᱫ ᱛᱮᱫᱚ ᱠᱤᱪᱷᱩ ᱯᱟᱨᱜᱟᱱᱟ ᱚᱱᱟ ᱫᱟᱣ ᱵᱟᱝ ᱦᱟᱛᱟᱣ ᱫᱟ, ᱟᱨ ᱵᱚᱲᱚ ᱫᱷᱚᱨᱚᱱᱮᱨ ᱤᱧᱟᱹᱜ ᱯᱳᱥᱴ ᱞᱟᱜᱟᱜᱼᱟ, ᱦᱚᱭᱛᱳ ᱤᱧ ᱢᱤᱫᱴᱟᱝ ᱱᱚᱣᱟ ᱞᱟᱜᱟᱜ ᱛᱤᱧᱟ, ᱦᱚᱭᱛᱳ ᱵᱟᱹᱧ ᱧᱟᱢ ᱞᱮᱫᱟ, ᱦᱚᱭᱛᱳ ᱠᱟᱹᱢᱤ ᱨᱮᱱᱟᱜ ᱫᱟᱲᱮ ᱢᱮᱱᱟᱜ ᱛᱤᱧᱟ, ᱛᱚ ᱵᱟᱠᱚ ᱮᱢᱟ᱾ ᱛᱚ ᱥᱮ ᱠᱷᱮᱛᱨᱮ ᱠᱤᱪᱷᱩ ᱠᱤᱪᱷᱩ ᱫᱚᱠᱚ ᱤᱜᱳ ᱛᱮ, ᱢᱟᱱᱮ, ᱤᱭᱟᱹᱛᱮ ᱵᱟᱝ ᱪᱟᱞᱟᱣ ᱠᱟᱛᱮ, ᱡᱟᱦᱟᱸ ᱠᱚ ᱢᱮᱱ ᱮᱫᱟ᱾ ᱞᱟᱹᱭ ᱢᱮ, ᱞᱟᱹᱭ ᱢᱮ ᱜᱚᱢᱠᱮ᱾ ᱥᱚᱢᱨᱮᱥ ᱵᱟᱹᱵᱩ, ᱥᱚᱢᱟᱡᱽ ᱫᱚ ᱵᱟᱝ ᱦᱟᱹᱴᱤᱧ ᱠᱟᱱᱟ, ᱟᱵᱚ ᱦᱚᱲ ᱵᱚᱱ ᱦᱟᱹᱴᱤᱧ ᱠᱟᱱᱟ᱾ ᱮᱠᱟᱞ᱾ ᱧᱟᱢ ᱞᱮᱫᱮ ᱥᱚᱢᱟᱡᱽ ᱦᱟᱹᱴᱤᱧ ᱠᱟᱱ ᱛᱟᱵᱚᱱᱟ, ᱵᱚᱫᱷᱚᱭ ᱥᱚᱢᱟᱡᱽ ᱫᱚ ᱵᱟᱝ ᱦᱟᱹᱴᱤᱧ ᱠᱟᱱ ᱛᱟᱵᱚᱱᱟ, ᱥᱚᱢᱟᱡᱽ ᱫᱚ ᱵᱟᱝ ᱦᱟᱹᱴᱤᱧ ᱠᱟᱱᱟ, ᱦᱚᱲ ᱵᱚᱱ ᱦᱟᱹᱴᱤᱧ ᱠᱟᱱᱟ᱾ ᱮᱠᱟᱞ, ᱮᱠᱟᱞ, ᱮᱠᱟᱞ᱾ ᱦᱚᱲ ᱵᱚᱱ ᱦᱟᱹᱴᱤᱧ ᱠᱟᱱᱟ᱾ ᱦᱚᱲ ᱵᱚᱱ ᱦᱟᱹᱴᱤᱧ ᱠᱟᱱᱟ᱾ ᱮᱠᱟᱞ ᱜᱮ ᱚᱱᱟ ᱡᱟᱭᱜᱟ ᱨᱤᱧ ᱪᱟᱞᱟᱜ ᱠᱟᱱᱟ, ᱡᱟᱠ ᱵᱤᱛᱚᱨᱠᱚ ᱥᱟᱫᱷᱩ ᱵᱚᱱ ᱪᱟᱞᱟᱜ ᱛᱟᱵᱚᱱᱟ᱾ ᱱᱚᱣᱟ ᱦᱚᱲ ᱡᱟᱦᱟᱸᱭ ᱵᱚᱱ ᱦᱟᱹᱴᱤᱧ ᱠᱟᱱᱟ, ᱱᱩᱠᱩ ᱡᱟᱦᱟᱸᱭ ᱵᱟᱨ ᱨᱚᱠᱚᱢ ᱡᱟᱦᱟᱸ ᱵᱚᱱ ᱤᱭᱟᱹᱭᱮᱱ ᱫᱚ, ᱢᱟᱹᱡᱷᱤ ᱠᱚ ᱦᱩᱭᱮᱱ ᱫᱚ, ᱱᱚᱣᱟ ᱫᱚ ᱡᱟᱦᱟᱸ ᱮᱱᱴᱤ ᱠᱚ ᱦᱩᱭ ᱜᱚᱫ ᱮᱱᱟ ᱱᱤᱛᱚᱝ, ᱩᱱᱠᱩ ᱫᱚ ᱠᱟᱹᱢᱤ ᱞᱟᱹᱜᱤᱫ ᱦᱚᱭᱛᱳ ᱟᱥᱟᱛᱮ, ᱢᱮᱱᱠᱷᱟᱱ ᱥᱚᱝᱥᱟᱨ ᱵᱷᱮᱜᱟᱨ ᱠᱟᱛᱮ ᱪᱟᱞᱟᱣ ᱫᱚ ᱛᱤᱱᱟᱹᱜ ᱴᱟ ᱴᱷᱤᱠ ᱠᱟᱱᱟ, ᱚᱱᱟ ᱫᱚ ᱤᱧ ᱫᱩᱧ ᱢᱚᱱᱮᱭᱟ ᱡᱟᱦᱟᱸ ᱥᱚᱝᱥᱟᱨ ᱨᱮᱢ ᱛᱟᱦᱮᱱᱟ, ᱚᱱᱟ ᱥᱚᱝᱥᱟᱨ, ᱢᱤᱫᱴᱮᱱ ᱥᱚᱝᱥᱟᱨ ᱨᱮᱜᱮ ᱡᱩᱫᱤ ᱟᱯᱟᱛᱮ ᱡᱩᱫᱤ ᱤᱧ ᱡᱩᱫᱤ ᱢᱩᱞᱞᱚ ᱵᱟᱭ ᱤᱢᱟᱹᱧ ᱠᱟᱱᱟ, ᱛᱟᱦᱞᱮ ᱚᱱᱟ ᱥᱚᱝᱥᱟᱨ ᱨᱮ ᱛᱟᱦᱮᱸ ᱠᱟᱛᱮ, ᱚᱱᱟ ᱥᱚᱝᱥᱟᱨ ᱨᱮ ᱠᱟᱹᱢᱤ ᱠᱟᱛᱮ, ᱩᱱᱤ ᱥᱚᱝᱥᱟᱨ ᱨᱮᱜᱮ ᱤᱧ ᱚᱵᱚᱫᱟᱱ ᱫᱚᱦᱚ ᱠᱟᱛᱮ, ᱚᱱᱟ ᱥᱚᱝᱥᱟᱨ ᱜᱤᱧ ᱩᱫᱩᱜ ᱟᱭᱟ, ᱤᱧ ᱱᱚᱣᱟ ᱥᱚᱝᱥᱟᱨ ᱨᱮ ᱢᱤᱫᱴᱟᱝ ᱚᱢᱩᱞᱞᱚ ᱚᱝᱜᱚ ᱠᱟᱹᱱᱟᱹᱧ᱾ ᱢᱮᱱᱠᱷᱟᱱ ᱵᱷᱮᱜᱟᱨ ᱠᱟᱛᱮ ᱠᱤᱪᱷᱩ ᱯᱚᱞᱤᱴᱤᱥᱤᱭᱟᱱ ᱦᱚᱸ ᱚᱸᱰᱮ ᱠᱚ ᱵᱚᱞᱚᱭᱮᱱᱟ ᱡᱮ ᱱᱩᱠᱩ ᱥᱚᱢᱟᱡᱽ ᱨᱮ ᱵᱷᱟᱜᱽ ᱠᱚ ᱦᱩᱭᱩᱜᱼᱟ, ᱩᱱᱠᱩ ᱠᱤᱪᱷᱩ ᱞᱳᱵᱷ ᱞᱟᱞᱚᱥ ᱠᱚ ᱩᱫᱩᱜᱟᱫ ᱠᱚᱣᱟ, ᱠᱤᱪᱷᱩ ᱯᱚᱭᱥᱟ ᱠᱚ ᱮᱢᱟᱫ ᱠᱚᱣᱟ, ᱮᱢᱟ ᱠᱚ ᱠᱟᱱᱟ ᱠᱚ ᱱᱚᱝᱠᱟ ᱥᱩᱡᱳᱜᱽ ᱥᱩᱵᱤᱫᱷᱟ, ᱵᱮᱱᱤᱯᱷᱤᱴᱥ ᱯᱚᱞᱤᱴᱤᱥᱤᱭᱟᱱ ᱨᱮᱠᱚ ᱮᱢᱟ ᱠᱚ ᱠᱟᱱᱟ, ᱛᱚ ᱠᱚ ᱟᱨ ᱵᱷᱮᱜᱟᱨ ᱠᱮᱫ ᱠᱚᱣᱟ᱾ ᱟᱫᱚ ᱱᱚᱜᱼᱚ ᱱᱚᱣᱟ ᱵᱷᱮᱜᱟᱨ ᱫᱚ ᱢᱩᱞᱚᱛᱚ ᱵᱟᱨ ᱨᱚᱠᱚᱢ ᱛᱮ ᱦᱩᱭᱩᱜ ᱠᱟᱱᱟ᱾ ᱢᱤᱫᱴᱟᱝ ᱫᱚ ᱯᱚᱫᱚᱢᱚᱨᱡᱟᱫᱟ ᱧᱟᱢ ᱨᱮᱱᱟᱜ ᱟᱠᱟᱝᱠᱷᱟ, ᱫᱤᱛᱤᱭᱚ ᱫᱚ ᱦᱩᱭᱩᱜ ᱠᱟᱱᱟ ᱯᱚᱞᱤᱴᱤᱥᱤᱭᱟᱱ ᱪᱷᱚᱞ ᱪᱟᱛᱩᱨᱤ᱾ ᱟᱨ ᱱᱤᱭᱟᱹ ᱫᱚ ᱠᱤᱪᱷᱩ ᱵᱷᱟᱝᱠᱟᱲᱟ ᱠᱤᱪᱷᱩ ᱫᱚ ᱢᱮᱱᱟᱜ ᱠᱚᱜᱮᱭᱟ, ᱱᱩᱠᱩ ᱫᱚ ᱥᱚᱵᱥᱚᱢᱚᱭ ᱮᱱᱴᱤ ᱢᱩভᱢᱮᱱᱴ ᱠᱚ ᱪᱟᱞᱟᱣᱟ, ᱮᱱᱴᱤ ᱥᱳᱥᱟᱞ ᱢᱩভᱢᱮᱱᱴ ᱥᱚᱵᱥᱚᱢᱚᱭ ᱠᱚ ᱪᱟᱞᱟᱣᱟ, ᱱᱩᱠᱩ ᱠᱤᱪᱷᱩ ᱵᱷᱟᱝᱠᱟᱲᱟ ᱦᱚᱸ ᱢᱮᱱᱟᱜ ᱠᱚᱣᱟ᱾ ᱱᱚᱣᱟ ᱠᱚ ᱢᱩᱞᱚᱛᱚ ᱯᱮᱭᱟ ᱠᱟᱨᱚᱱ, ᱟᱨ ᱟᱱᱮᱰᱩᱠᱮᱴᱮᱰ ᱢᱟ ᱢᱮᱱᱟᱜ ᱜᱮ᱾ ᱮᱠᱟᱞ᱾ ᱟᱱᱮᱰᱩᱠᱮᱴᱮᱰ ᱟᱹᱰᱤ ᱢᱟᱨᱟᱝ ᱢᱤᱫᱴᱟᱝ ᱠᱟᱛᱷᱟ ᱠᱟᱱᱟ ᱱᱚᱰᱮ᱾ ᱱᱚᱰᱮ ᱡᱟᱦᱟᱸ ᱠᱟᱛᱷᱟᱢ ᱢᱮᱱᱮᱫ ᱛᱟᱦᱮᱸᱫ ᱡᱮ ᱩᱱᱠᱩ ᱵᱷᱤᱱᱟᱹ ᱠᱟᱠᱚ ᱢᱤᱫᱴᱟᱝ ᱯᱚᱞᱤᱴᱤᱠᱮᱞ ᱪᱟᱹᱞ ᱡᱟᱦᱟᱸ ᱠᱟᱱᱟ, ᱟᱨ ᱱᱚᱣᱟ ᱡᱩᱫᱤ ᱵᱚᱱ ᱧᱮᱞᱟ ᱟᱹᱰᱤ ᱥᱮᱫᱟᱭ ᱩᱛᱟᱹᱨ ᱠᱷᱚᱱ, ᱤᱝᱨᱮᱡᱽ ᱟᱢᱚᱞ ᱠᱷᱚᱱ, ᱰᱤᱵᱷᱟᱭᱤᱰ ᱮᱱᱰ ᱨᱩᱞ ᱱᱩᱱᱟᱹᱜ ᱢᱟᱨᱟᱝ ᱢᱤᱫᱴᱟᱝ ᱨᱩᱞ ᱠᱟᱱᱟ ᱡᱮ ᱱᱚᱣᱟᱛᱮ ᱡᱟᱦᱟᱸ ᱛᱤᱱᱟᱹᱜ ᱡᱩᱢᱤᱫ ᱟᱱ ᱦᱚᱲ ᱜᱮ ᱟᱢ ᱫᱚ ᱮᱠᱫᱚᱢ ᱪᱟᱵᱟ ᱜᱚᱫ ᱠᱟᱫᱮᱭᱟᱢ᱾ ᱩᱱᱤᱭᱟᱜ ᱡᱟᱹᱛ ᱞᱮᱠᱟᱛᱮ ᱡᱟᱦᱟᱸ ᱠᱮᱴᱮᱡ ᱫᱟᱲᱮ ᱢᱮᱱᱟᱜ ᱟᱠᱟᱫ ᱛᱟᱭᱟ, ᱚᱱᱟ ᱰᱟᱸᱰᱟ ᱫᱚᱢ ᱨᱟᱹᱯᱩᱫ ᱜᱚᱫ ᱠᱟᱜ ᱛᱟᱭᱟ᱾ ᱱᱩᱱᱟᱹᱜ ᱢᱟᱨᱟᱝ ᱢᱤᱫᱴᱟᱝ ᱢᱟᱨᱟᱝ ᱚᱥᱛᱨᱚ ᱠᱟᱱᱟ᱾ ᱟᱫᱚ ᱡᱟᱭᱦᱳᱠ, ᱛᱤᱦᱤᱧ ᱢᱤᱫᱴᱟᱝ ᱱᱚᱝᱠᱟᱱᱟᱜ ᱟᱱᱟᱴ ᱥᱟᱢᱟᱝ ᱨᱮ ᱦᱮᱡ ᱟᱠᱟᱱᱟ᱾ ᱟᱫᱚ ᱱᱚᱣᱟ ᱟᱛᱮ ᱜᱤᱧ ᱪᱟᱞᱟᱜᱼᱟ ᱤᱧ ᱢᱚᱦᱟᱫᱮᱵ ᱜᱚᱢᱠᱮ ᱴᱷᱮᱱ, ᱢᱟᱪᱮᱫ ᱦᱚᱸ ᱠᱟᱱᱟᱭ, ᱥᱚᱢᱟᱡᱽ ᱥᱩᱥᱟᱹᱨᱤᱭᱟᱹ ᱦᱚᱸ ᱠᱟᱱᱟᱭ᱾ ᱢᱚᱦᱟᱫᱮᱵ ᱜᱚᱢᱠᱮ, ᱦᱚᱸᱜᱼᱚᱭ ᱡᱮ ᱛᱤᱦᱤᱧ ᱱᱚᱣᱟ ᱡᱩᱢᱤᱫ ᱵᱟᱹᱱᱩᱜ ᱟᱠᱟᱫᱟ, ᱱᱚᱣᱟ ᱟᱱᱮᱰᱩᱠᱮᱴᱮᱰ ᱨᱮᱱᱟᱜ ᱠᱟᱛᱷᱟ ᱱᱚᱰᱮ ᱥᱚᱢᱚᱨᱮᱥ ᱜᱚᱢᱠᱮ ᱢᱮᱱ ᱠᱮᱫᱟᱭ, ᱢᱮᱱᱠᱷᱟᱱ ᱛᱤᱦᱤᱧ ᱥᱟᱬᱮᱥᱟᱱᱟᱜ ᱡᱩᱜᱽ ᱠᱟᱱᱟ, ᱮᱠᱫᱚᱢ ᱥᱟᱬᱮᱥᱟᱱᱟᱜ ᱡᱩᱜᱽ ᱨᱮ ᱟᱵᱚ ᱵᱚᱱ ᱛᱟᱲᱟᱢ ᱮᱫᱟ᱾ ᱛᱮᱦᱮᱧ ᱞᱮᱠᱟᱱ ᱫᱤᱱ ᱨᱮ, ᱟᱨ ᱱᱚᱣᱟ ᱠᱚ ᱵᱟᱵᱚᱫ ᱛᱮ ᱠᱷᱟᱹᱯᱟᱹᱨᱤ, ᱛᱟᱯᱟᱢ, ᱮᱯᱮᱨ ᱦᱮᱸᱰᱮᱡ ᱢᱟ ᱞᱮᱛᱟᱲ ᱢᱮᱱᱟᱜ ᱟᱠᱟᱫ᱾ ᱢᱮᱱᱠᱷᱟᱱ ᱛᱮᱦᱮᱧ ᱞᱮᱠᱟᱱ ᱫᱤᱱ ᱨᱮ ᱟᱱᱮᱰᱩᱠᱮᱴᱮᱰ ᱫᱚ ᱚᱠᱚᱭ ᱠᱟᱱᱟ ᱠᱚ? ᱛᱮᱦᱮᱧ ᱢᱟ ᱡᱚᱛᱚ ᱦᱚᱲ ᱜᱮᱠᱚ ᱥᱤᱠᱷᱱᱟᱹᱛ ᱟᱠᱟᱱ, ᱢᱩᱨᱩᱠᱷ ᱦᱚᱲ ᱛᱚ ᱟᱨ ᱚᱠᱚᱭ ᱦᱚᱸ ᱵᱟᱹᱱᱩᱜ ᱠᱚᱣᱟ᱾ ᱟᱨ ᱢᱩᱨᱩᱠᱷ ᱦᱚᱲ ᱠᱷᱟᱹᱛᱤᱨ ᱢᱟ ᱥᱟᱶᱛᱟ ᱦᱚᱸ ᱵᱟᱭ ᱵᱟᱹᱲᱤᱡᱚᱜ᱾ ᱢᱮᱱ ᱫᱚ ᱱᱚᱝᱠᱟ ᱠᱟᱱᱟ, ᱡᱟᱦᱟᱸᱭ ᱠᱟᱰᱟ ᱢᱟᱨᱦᱟ ᱠᱟᱱᱟᱭ, ᱠᱟᱰᱟᱭ ᱢᱟᱨᱦᱟᱜ ᱠᱟᱱᱟᱭ, ᱦᱚᱭᱛᱳ ᱩᱱᱤ ᱚᱞᱚᱜ ᱯᱟᱲᱦᱟᱜ ᱵᱟᱭ ᱵᱟᱲᱟᱭᱟ, ᱩᱱᱤ ᱫᱚ ᱠᱤᱱᱛᱩ ᱦᱟᱯᱟ ᱥᱟᱵ ᱜᱮᱭ ᱵᱟᱲᱟᱭᱟ, ᱥᱚᱢᱟᱡᱽ ᱦᱟᱹᱴᱤᱧ ᱫᱚ ᱵᱟᱭ ᱵᱟᱲᱟᱭᱟ, ᱥᱟᱶᱛᱟ ᱦᱟᱹᱴᱤᱧ ᱵᱟᱭ ᱵᱟᱲᱟᱭᱟ, ᱦᱚᱲ ᱦᱟᱹᱴᱤᱧ ᱵᱟᱭ ᱵᱟᱲᱟᱭᱟ᱾ ᱢᱮᱱᱠᱷᱟᱱ ᱦᱟᱹᱴᱤᱧᱚᱜ ᱠᱟᱱᱟ ᱠᱚ ᱛᱟᱦᱚᱞᱮ ᱚᱠᱚᱭ ᱠᱷᱟᱹᱛᱤᱨ ᱛᱮ? ᱟᱪᱪᱷᱟ, ᱢᱟ ᱡᱚᱦᱟᱨ᱾ ᱢᱮᱢᱟᱨᱤ ᱵᱤᱥᱥᱚ ᱟᱹᱫᱤᱵᱟᱹᱥᱤ ᱫᱤᱵᱚᱥ ᱩᱫᱽᱡᱟᱯᱚᱱ ᱠᱚᱢᱤᱴᱤ ᱯᱟᱦᱴᱟ ᱠᱷᱚᱱ ᱤᱧ ᱫᱚ ᱚᱱᱟ ᱨᱮᱱ ᱜᱮ ᱥᱚᱵᱷᱟ ᱜᱚᱢᱠᱮ᱾ ᱛᱮᱦᱮᱧ ᱴᱨᱟᱭᱤᱵᱽ ᱴᱤᱵᱷᱤ ᱨᱮ ᱱᱚᱝᱠᱟ ᱨᱚᱲ ᱨᱮᱱᱟᱜ ᱫᱟᱣ ᱧᱟᱢᱚᱜ ᱠᱟᱱᱟ, ᱱᱚᱣᱟ ᱫᱚ ᱥᱟᱹᱨᱤᱜᱮ ᱜᱚᱨᱚᱵᱽ ᱵᱩᱡᱩᱜ ᱠᱟᱱᱟ᱾ ᱛᱮᱦᱮᱧ ᱱᱚᱣᱟ ᱫᱚ ᱟᱭᱢᱟ ᱫᱤᱱ ᱨᱮᱱᱟᱜ ᱠᱩᱠᱢᱩ ᱥᱟᱹᱨᱤᱜ ᱠᱟᱱ ᱞᱮᱠᱟ ᱵᱩᱡᱩᱜ ᱠᱟᱱᱟ᱾ ᱟᱨ ᱤᱧ ᱫᱚ ᱟᱹᱰᱤ ᱥᱟᱨᱦᱟᱣ ᱟᱨ ᱡᱚᱦᱟᱨ ᱜᱤᱧ ᱪᱟᱞᱟᱭᱟ ᱢᱟᱱᱚᱛᱟᱱ ᱞᱚᱫᱟᱢ ᱜᱚᱢᱠᱮ ᱪᱟᱪᱟᱞᱟᱣᱤᱡ, ᱟᱨ ᱟᱵᱚᱨᱮᱱ ᱵᱳᱫᱽᱫᱚᱱᱟᱛᱷ ᱜᱚᱢᱠᱮ ᱦᱚᱸ ᱱᱟᱯᱟᱭ ᱜᱟᱞᱚᱪ, ᱟᱨ ᱥᱚᱢᱨᱮᱥ ᱜᱚᱢᱠᱮ ᱦᱚᱸᱧ ᱟᱸᱡᱚᱢᱮᱫ ᱛᱟᱹᱠᱤᱱᱟ ᱜᱟᱞᱚᱪ᱾ ᱟᱫᱚ ᱠᱟᱛᱷᱟ ᱦᱩᱭᱩᱜ ᱠᱟᱱᱟ, ᱛᱤᱦᱤᱧ ᱱᱚᱣᱟ ᱵᱳᱭᱜᱟᱱᱤᱠ ᱡᱩᱜᱽ ᱨᱮ ᱟᱵᱚ ᱦᱚᱸᱜᱼᱚᱭ ᱡᱮ ᱟᱸᱫᱷᱟ ᱯᱟᱹᱛᱭᱟᱹᱣ ᱛᱟᱞᱟ ᱛᱮᱵᱚᱱ ᱡᱚᱵᱮ ᱪᱟᱞᱟᱜ ᱠᱟᱱ ᱜᱮᱭᱟ, ᱟᱨ ᱥᱟᱶᱛᱟ ᱟᱵᱚᱣᱟᱜ ᱨᱟᱹᱯᱩᱫ ᱠᱷᱚᱱ ᱨᱟᱹᱯᱩᱫ ᱥᱮᱫ ᱜᱮ ᱪᱟᱞᱟᱜ ᱠᱟᱱᱟ ᱟᱸᱫᱷᱟ ᱯᱟᱹᱛᱭᱟᱹᱣ ᱛᱮ᱾ ᱵᱤᱥᱥᱚᱱᱟᱛᱷ ᱢᱟᱱᱰᱤ ᱜᱚᱢᱠᱮᱭᱟᱜ ᱯᱷᱳᱱ ᱨᱚᱯᱚᱲ ᱛᱮ ᱡᱟᱦᱟᱸ ᱴᱩᱠᱩ ᱟᱸᱡᱚᱢ ᱦᱩᱭᱮᱱ, ᱚᱱᱟ ᱛᱟᱞᱟᱛᱮ ᱱᱚᱣᱟ ᱵᱩᱡᱩᱜ ᱠᱟᱱᱟ, ᱥᱟᱹᱨᱤᱜᱮ ᱪᱷᱟᱹᱛᱤᱠ ᱠᱚᱣᱟᱜ, ᱢᱮᱱᱮᱠ ᱫᱚ ᱛᱟᱛᱮ ᱟᱢ ᱥᱮᱱᱴᱨᱟᱞ ᱜᱚᱵᱷᱢᱮᱱᱴ ᱮᱢ ᱢᱮᱱ ᱟᱨ ᱱᱩᱠᱩ ᱨᱟᱡᱽᱡᱚ ᱥᱚᱨᱠᱟᱨ ᱮᱢ ᱢᱮᱱ, ᱱᱩᱠᱩ ᱠᱚᱣᱟᱜ ᱡᱟᱦᱟᱸ ᱩᱭᱦᱟᱹᱨ ᱥᱮᱱᱥᱟᱥ ᱨᱮ ᱥᱮ ᱡᱚᱱᱚᱜᱚᱱᱚᱱᱟ ᱨᱮ ᱥᱟᱱᱛᱟᱲ ᱟᱹᱫᱤᱵᱟᱹᱥᱤ ᱥᱮ ᱟᱹᱫᱤᱵᱟᱹᱥᱤ ᱠᱚᱫᱚ ᱟᱫᱟᱨᱥ ᱠᱚᱞᱟᱢ ᱵᱟ ᱥᱟᱹᱨᱤ ᱫᱷᱚᱨᱚᱢ ᱨᱮᱱᱟᱜ ᱠᱳᱰ ᱫᱚ ᱟᱠᱚ ᱟᱠᱚ ᱛᱮᱜᱮ ᱵᱟᱝ ᱠᱚ ᱧᱟᱢᱟ᱾ ᱱᱩᱠᱩ ᱡᱟ ᱠᱚᱨᱢᱚᱠᱟᱱᱰᱚ ᱠᱚ ᱫᱷᱩᱨᱟᱹᱣ ᱟᱠᱟᱱᱟ, ᱛᱟᱛᱮ ᱮᱢᱱᱤ ᱛᱮᱜᱮ ᱠᱚ ᱦᱤᱱᱫᱩ ᱟᱠᱟᱱᱟ᱾ ᱢᱟᱱᱮ ᱱᱟᱢᱟᱞ ᱫᱤᱥᱚᱢ ᱦᱮᱡ ᱠᱟᱛᱮ ᱞᱟᱡ ᱡᱟᱞᱟᱛᱮ ᱡᱚᱛᱚ ᱜᱮᱵᱚᱱ ᱦᱤᱡᱩᱜᱼᱟ᱾ ᱱᱚᱰᱮ ᱯᱨᱚᱛᱤᱴᱤ ᱟᱹᱛᱩ ᱨᱮᱜᱮ, ᱱᱚᱰᱮ ᱵᱤᱥᱮᱥ ᱠᱟᱛᱮ ᱯᱚᱴᱚᱞᱰᱟᱸᱜᱟ ᱟᱹᱛᱩ ᱨᱮ ᱧᱮᱞ ᱟᱠᱟᱱᱟ, ᱯᱨᱚᱛᱤᱴᱤ ᱚᱲᱟᱜ ᱨᱮᱜᱮ ᱱᱚᱣᱟ ᱢᱩᱨᱛᱤ ᱯᱩᱡᱟᱹ ᱨᱮᱱᱟᱜ ᱪᱚᱞ ᱢᱮᱱᱟᱜᱼᱟ ᱟᱨ ᱫᱤᱨᱜᱷᱚᱫᱤᱱ ᱠᱷᱚᱱ ᱪᱚᱞ ᱢᱮᱱᱟᱜᱼᱟ᱾ ᱟᱫᱚ ᱢᱩᱨᱛᱤ ᱯᱩᱡᱟᱹ ᱨᱮᱢ ᱯᱨᱚᱪᱚᱞᱚᱱ ᱥᱮ ᱢᱩᱨᱛᱤ ᱯᱩᱡᱟᱹ ᱨᱮᱢ ᱥᱮᱴᱮᱨ ᱞᱮᱱᱠᱷᱟᱱ ᱜᱮ ᱟᱢ ᱫᱚ ᱟᱢᱟᱜ ᱟᱹᱨᱤ ᱫᱚ ᱥᱟᱹᱨᱤ ᱥᱟᱹᱨᱤᱢ ᱟᱫ ᱠᱮᱫᱟ, ᱟᱫᱚᱢ ᱦᱤᱱᱫᱩᱭᱮᱱᱟ᱾ ᱦᱟᱯᱮᱱ ᱫᱤᱱ ᱟᱢᱜᱮᱢ ᱜᱚᱲᱚᱢ ᱮᱢ ᱮᱫᱟ, ᱤᱧ ᱫᱚ ᱦᱤᱱᱫᱩ ᱠᱟᱹᱱᱟᱹᱧ, ᱱᱚᱣᱟᱢ ᱵᱚᱸᱜᱟ ᱵᱩᱨᱩ ᱛᱟᱞᱟᱛᱮ, ᱟᱹᱨᱤᱪᱟᱹᱞᱤ ᱛᱟᱞᱟᱛᱮ ᱱᱚᱣᱟᱢ ᱯᱨᱚᱠᱟᱥ ᱮᱫᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱤᱦᱤᱧ ᱢᱮᱱ ᱮᱫᱟ ᱵᱚᱱ, ᱟᱵᱚ ᱜᱚᱢᱠᱮ ᱢᱮᱱ ᱠᱮᱫᱟ ᱡᱮ ᱛᱤᱦᱤᱧ ᱱᱚᱜᱼᱚᱭ ᱢᱩᱨᱩᱠ ᱠᱚᱫᱚ ᱵᱟᱝ ᱠᱚ ᱵᱟᱹᱲᱤᱡ ᱮᱫᱟ ᱥᱟᱶᱛᱟ ᱫᱚ, ᱟᱨ ᱥᱮᱪᱮᱫ ᱟᱱ ᱦᱚᱲ ᱜᱮᱵᱚᱱ ᱵᱟᱹᱲᱤᱡ ᱮᱫᱟ᱾ ᱟᱹᱰᱤ ᱥᱟᱹᱨᱤ ᱠᱟᱛᱷᱟ ᱠᱟᱱᱟ᱾ ᱢᱮᱱᱠᱷᱟᱱ ᱱᱚᱜᱼᱚ ᱱᱟ ᱵᱳᱭ ᱛᱮ ᱯᱟᱲᱦᱟᱣ, ᱮᱰᱩᱠᱮᱥᱚᱱ ᱠᱳᱣᱟᱞᱤᱯᱷᱤᱠᱮᱥᱚᱱ ᱧᱟᱢ ᱟᱨ ᱥᱟᱶᱛᱟ ᱥᱮᱪᱮᱫ, ᱱᱚᱜᱼᱚ ᱱᱟ ᱟᱹᱰᱤ ᱟᱹᱰᱤ ᱵᱷᱮᱜᱟᱨ ᱜᱮᱭᱟ᱾ ᱮᱰᱩᱠᱮᱥᱚᱱ ᱫᱚ ᱥᱩᱫᱷᱩ ᱥᱟᱨᱴᱤᱯᱷᱤᱠᱮᱴ ᱤᱧ ᱧᱟᱢ ᱠᱮᱫᱟ, ᱱᱚᱣᱟ ᱫᱚ ᱮᱰᱩᱠᱮᱥᱚᱱ ᱫᱚ ᱵᱟᱝ ᱠᱟᱱᱟ᱾ ᱮᱰᱩᱠᱮᱥᱚᱱ ᱫᱚ ᱟᱹᱰᱤ ᱢᱟᱨᱟᱝ ᱢᱤᱫᱴᱮᱱ ᱥᱚᱵᱫᱚ ᱠᱟᱱᱟ, ᱡᱟᱦᱟᱸ ᱛᱟᱞᱟᱛᱮ ᱟᱵᱚ ᱥᱩᱫᱷᱩ ᱥᱟᱶᱛᱟ ᱨᱮ ᱟᱵᱚ ᱵᱚᱱ ᱵᱟᱹᱲᱤᱡ ᱵᱚᱱ, ᱥᱟᱶᱛᱟ ᱨᱮ ᱡᱟᱦᱟᱸᱭ ᱠᱚ ᱥᱮᱪᱮᱫ ᱜᱮᱭᱟ ᱠᱚ, ᱱᱩᱠᱩ ᱤᱧᱟᱹᱜ ᱵᱤᱪᱟᱹᱨ ᱛᱮᱫᱚ ᱡᱮ ᱟᱠᱚ ᱮᱠᱪᱩᱭᱮᱞ ᱥᱤᱠᱠᱷᱤᱛ ᱫᱚ ᱵᱟᱝ ᱠᱟᱱᱟ ᱠᱚ, ᱢᱟᱱᱮ ᱵᱮᱥᱤᱨ ᱵᱷᱟᱜᱽ ᱜᱮ ᱵᱟᱝ ᱠᱟᱱᱟ ᱠᱚ ᱟᱨᱠᱤ᱾ ᱟᱢ ᱡᱟᱦᱟᱸᱭ ᱜᱮ ᱥᱤᱠᱠᱷᱤᱛᱚᱜ ᱠᱟᱱᱟ, ᱱᱩᱭ ᱜᱮ ᱵᱮᱥᱤᱨ ᱵᱷᱟᱜᱽ ᱜᱮ ᱧᱮᱞᱮᱢ ᱵᱟᱡᱟᱨ ᱥᱟᱦᱟᱨ ᱨᱮ ᱢᱮᱱᱟᱭᱟ, ᱥᱟᱶᱛᱟ ᱠᱷᱚᱱ ᱪᱷᱩᱰᱟᱹᱨᱚᱜ ᱠᱟᱱᱟ, ᱟᱨ ᱱᱩᱭ ᱜᱮ ᱪᱷᱟᱹᱛᱤᱠ ᱵᱚᱸᱜᱟ ᱨᱮ ᱵᱮᱥᱤ ᱫᱮᱵᱟ ᱥᱮᱵᱟᱭᱮᱫᱟ᱾ ᱯᱨᱚᱠᱨᱤᱛᱤ ᱯᱩᱡᱟᱹᱨᱤ ᱥᱮ ᱡᱟᱦᱮᱨ ᱵᱩᱴᱟᱹ ᱥᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱡ ᱠᱷᱚᱱ ᱫᱚ ᱪᱷᱩᱰᱟᱹᱨᱚᱜ ᱠᱟᱱᱟ᱾ ᱟᱹᱰᱤ ᱫᱩᱠ ᱵᱩᱡᱩᱜᱼᱟ᱾ ᱛᱤᱦᱤᱧ ᱟᱵᱚ ᱞᱮᱠᱟᱱ ᱡᱟᱦᱟᱸᱭ ᱱᱟᱥᱮᱱᱟᱜ ᱵᱚᱱ ᱵᱩᱡᱮᱫ ᱱᱚᱣᱟ ᱠᱚ ᱛᱟᱞᱟᱛᱮ, ᱵᱤᱜᱽᱜᱟᱱ ᱢᱚᱧᱪᱚ ᱛᱟᱞᱟᱛᱮ, ᱱᱚᱣᱟ ᱯᱚᱴᱚᱞᱰᱟᱸᱜᱟ ᱟᱹᱛᱩ ᱥᱩᱢᱩᱝ ᱫᱚ ᱵᱟᱝ, ᱱᱚᱝᱠᱟ ᱟᱹᱰᱤ ᱜᱷᱚᱴᱚᱱᱟ ᱯᱮᱯᱟᱨ ᱠᱚᱨᱮ ᱧᱮᱞᱚᱜ ᱠᱟᱱᱟ᱾ ᱱᱚᱣᱟ ᱜᱷᱚᱴᱚᱱ ᱠᱚ ᱛᱟᱞᱟᱛᱮ, ᱵᱤᱜᱽᱜᱟᱱ ᱢᱚᱧᱪᱚ ᱛᱟᱞᱟᱛᱮ ᱟᱵᱚ ᱥᱚᱪᱮᱛᱚᱱ ᱟᱨᱚ ᱵᱟᱹᱲᱛᱤ ᱞᱟᱜᱟᱣ ᱵᱚᱱᱟ᱾ ᱟᱵᱚᱨᱮᱱ ᱵᱟᱹᱵᱩ ᱢᱟᱹᱭ ᱠᱚ ᱠᱚᱞᱮᱡᱽ ᱨᱮ ᱡᱟᱦᱟᱸᱭ ᱠᱚ ᱯᱟᱲᱦᱟᱜ ᱠᱟᱱᱟ, ᱱᱩᱠᱩ ᱠᱚ ᱛᱟᱞᱟᱛᱮ ᱫᱩᱲᱩᱵ ᱠᱟᱛᱮ ᱫᱮᱞᱟ ᱟᱵᱚ ᱠᱤᱨᱭᱟᱹ ᱵᱚᱱ ᱟᱛᱟᱝᱟ᱾ ᱛᱮᱦᱮᱧᱟᱜ ᱜᱟᱞᱢᱟᱨᱟᱣ ᱡᱟᱦᱟᱸᱭ ᱵᱟᱹᱵᱩ ᱢᱟᱹᱭ ᱠᱚ ᱟᱸᱡᱚᱢᱮᱫ, ᱡᱮ ᱚᱱᱫᱷᱚ ᱵᱤᱥᱥᱟᱥ ᱥᱮ ᱰᱟᱹᱱ ᱰᱟᱹᱯᱟᱹᱱ ᱟᱛᱮ ᱚᱠᱚᱭ ᱦᱚᱸ ᱟᱹᱛᱩ ᱠᱷᱚᱱ ᱟᱞᱚᱵᱚᱱ ᱞᱟᱜᱟ ᱠᱚᱢᱟ᱾ ᱟᱨ ᱱᱚᱣᱟ ᱫᱚ ᱥᱟᱹᱨᱤᱜᱮ ᱠᱟᱹᱭ ᱠᱟᱱᱟ, ᱰᱟᱹᱱ ᱰᱟᱹᱯᱟᱹᱱ ᱢᱮᱱᱛᱮ ᱫᱚ ᱚᱠᱚᱭ ᱦᱚᱸ ᱵᱟᱹᱱᱩᱜ ᱠᱚᱣᱟ, ᱥᱟᱨᱚᱫᱟ ᱯᱨᱚᱥᱟᱫᱽ ᱠᱤᱥᱠᱩᱣᱟᱜ ᱠᱟᱛᱷᱟ ᱠᱟᱱᱟ᱾ ᱱᱤᱭᱟᱹ ᱜᱮ ᱢᱮᱱ ᱛᱮᱱᱟᱜ, ᱫᱚᱢᱮ ᱫᱚ ᱵᱟᱹᱧ ᱢᱮᱱ ᱛᱟᱵᱚᱱᱟ᱾ ᱢᱟ, ᱥᱟᱹᱨᱤ ᱠᱟᱛᱷᱟ ᱫᱚ ᱱᱚᱣᱟ ᱜᱮ ᱠᱟᱱᱟ ᱡᱮ ᱛᱤᱦᱤᱧ ᱞᱮᱠᱟᱱ ᱫᱤᱱ ᱨᱮ ᱟᱵᱚ ᱡᱟᱦᱟᱸ ᱰᱟᱹᱱ ᱰᱟᱹᱯᱟᱹᱱ ᱞᱟᱹᱭᱛᱮ ᱧᱮᱞ ᱧᱟᱢᱚᱜ ᱠᱟᱱᱟ, ᱜᱟᱞᱢᱟᱨᱟᱣ ᱟᱭᱢᱟ ᱟᱭᱢᱟ ᱠᱤᱪᱷᱩ ᱥᱟᱢᱟᱝ ᱨᱮ ᱦᱮᱡ ᱟᱠᱟᱱᱟ᱾ ᱚᱠᱟ ᱠᱚᱨᱮ ᱫᱚᱠᱚ ᱠᱩᱴᱟᱹᱢ ᱜᱚᱡ ᱦᱚᱸᱠᱚ ᱜᱚᱡ ᱟᱠᱟᱫ ᱠᱚᱣᱟ, ᱱᱚᱝᱠᱟᱱᱟᱜ ᱜᱷᱚᱴᱚᱱ ᱥᱟᱢᱟᱝ ᱨᱮ ᱦᱮᱡ ᱟᱠᱟᱱᱟ, ᱦᱟᱦᱟᱲᱟᱜ ᱜᱷᱚᱴᱚᱱ᱾ ᱟᱨ ᱢᱤᱫᱴᱟᱝ ᱦᱚᱲ ᱟᱛᱳ ᱠᱷᱚᱱ ᱞᱟᱜᱟ ᱠᱟᱭ ᱥᱮ ᱩᱱᱤ ᱰᱟᱸᱰᱚᱢᱮ, ᱰᱟᱹᱱ ᱠᱷᱟᱹᱛᱤᱨ ᱛᱮ ᱰᱟᱸᱰᱚᱢᱮ, ᱟᱛᱳ ᱠᱷᱚᱱ ᱞᱟᱜᱟ ᱠᱟᱭ, ᱮᱸᱰᱮᱠᱷᱟᱱ ᱜᱮ ᱠᱤ ᱩᱱᱤᱭᱟᱜ ᱰᱟᱹᱱ ᱵᱤᱫᱽᱫᱟᱹ ᱪᱟᱵᱟᱭᱮᱱ ᱛᱟᱭᱟ? ᱡᱩᱫᱤ ᱥᱟᱹᱨᱤ ᱜᱮ ᱱᱚᱣᱟ ᱵᱤᱫᱽᱫᱟᱹ ᱢᱮᱱᱟᱜᱼᱟ, ᱚᱱᱟ ᱠᱤ ᱨᱟᱱ ᱠᱟᱱᱟ? ᱠᱩᱠᱞᱤ ᱡᱚᱛᱚ ᱦᱚᱲ ᱴᱷᱮᱱ ᱠᱟᱱᱟ, ᱡᱟᱦᱟᱸᱭ ᱱᱚᱣᱟ ᱨᱟᱱ ᱠᱚ ᱵᱮᱵᱚᱦᱟᱨ ᱮᱫᱟ᱾ ᱢᱮᱱᱠᱷᱟᱱ ᱤᱧ ᱦᱤᱡᱩᱜ ᱟᱹᱧ ᱵᱳᱭᱫᱚᱱᱟᱛᱷ ᱜᱚᱢᱠᱮ ᱴᱷᱮᱱ᱾ ᱵᱳᱭᱫᱚᱱᱟᱛᱷ ᱜᱚᱢᱠᱮ, ᱱᱚᱜᱼᱚᱭ ᱡᱮ ᱛᱤᱦᱤᱧ ᱥᱟᱶᱛᱟ ᱨᱮᱱᱟᱜ ᱡᱟᱦᱟᱸ ᱠᱟᱹᱢᱤ ᱦᱚᱨᱟ, ᱨᱟᱭ ᱨᱤᱛ, ᱟᱹᱨᱤᱪᱟᱹᱞᱤ, ᱵᱚᱸᱜᱟ ᱵᱩᱨᱩ ᱠᱚ ᱢᱮᱱᱟᱜ ᱟᱠᱟᱫᱟ, ᱱᱚᱣᱟ ᱥᱟᱱᱟᱢ ᱠᱚ ᱠᱷᱚᱱ ᱱᱚᱜᱼᱚᱭ ᱡᱮ ᱠᱚ ᱪᱷᱩᱰᱟᱹᱨᱚᱜ ᱠᱟᱱᱟ, ᱪᱷᱤᱱᱜᱟᱹᱜ ᱠᱟᱱᱟ ᱠᱚ, ᱪᱮᱫᱟᱜ, ᱪᱮᱫ ᱠᱷᱟᱹᱛᱤᱨ? ᱟᱯᱱᱟᱨᱟᱜ ᱥᱟᱶᱛᱟ ᱛᱟᱭᱚᱢ, ᱥᱟᱶᱛᱟ ᱪᱮᱛᱟᱱ ᱨᱮ ᱫᱩᱞᱟᱹᱲ ᱵᱟᱝ ᱛᱟᱦᱮᱱ ᱠᱟᱱᱟ ᱥᱮ ᱥᱟᱶᱛᱟ ᱪᱮᱛᱟᱱ ᱨᱮ ᱯᱟᱹᱛᱭᱟᱹᱣ ᱵᱟᱝ ᱛᱟᱦᱮᱱ ᱠᱟᱱᱟ, ᱡᱟᱦᱟᱸ ᱠᱷᱟᱹᱛᱤᱨ ᱛᱮ ᱵᱷᱤᱲᱠᱟᱹᱣ ᱠᱟᱛᱮ ᱠᱚ ᱢᱮᱥᱟᱜ ᱠᱟᱱᱟ ᱮᱴᱟᱜ ᱥᱟᱶᱛᱟ ᱨᱮ? ᱪᱮᱫ ᱢᱚᱱᱮ ᱦᱩᱭᱩᱜᱼᱟ? ᱫᱮᱠᱷᱚ, ᱱᱚᱣᱟ ᱫᱚ ᱟᱹᱰᱤ ᱢᱟᱨᱟᱝ ᱠᱩᱠᱞᱤ ᱠᱟᱱᱟ ᱡᱮ ᱦᱚᱲ ᱪᱤᱠᱟᱹᱛᱮ ᱱᱚᱣᱟ ᱠᱷᱚᱱ ᱠᱚ ᱪᱷᱩᱰᱟᱹᱨ ᱮᱱᱟ᱾ ᱢᱤᱫᱴᱟᱝ ᱠᱟᱛᱷᱟ ᱢᱮᱱᱟᱜᱼᱟ, ᱥᱟᱨᱚᱫᱟ ᱯᱨᱚᱥᱟᱫᱽ ᱠᱤᱥᱠᱩ ᱫᱚ ᱵᱟᱝ, ᱱᱩᱭ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱠᱟᱛᱷᱟ ᱠᱟᱱᱟ ᱡᱮ ᱫᱷᱚᱨᱚᱢ ᱨᱮ ᱵᱟᱢ ᱫᱷᱩᱨᱟᱹᱣ ᱞᱮᱱᱠᱷᱟᱱ ᱫᱷᱚᱱ ᱫᱚᱢ ᱧᱟᱢᱟ ᱚᱠᱟᱨᱮ? ᱟᱵᱟᱨ ᱢᱮᱱᱟ ᱠᱚ ᱡᱮ ᱫᱟᱲᱮ ᱜᱮ ᱫᱷᱚᱱ, ᱫᱷᱚᱱ ᱟᱛᱮ ᱵᱟᱧᱪᱟᱣ ᱦᱩᱭᱩᱜ ᱛᱟᱢᱟ᱾ ᱟᱫᱚ ᱦᱚᱲ ᱱᱤᱛᱚᱜ ᱚᱱᱟ ᱫᱷᱚᱱ ᱨᱮᱱᱟᱜ ᱠᱚᱱᱥᱮᱯᱴ ᱠᱚ ᱟᱫ ᱠᱟᱫᱟ ᱡᱮ ᱮᱠᱪᱩᱭᱟᱞ ᱫᱷᱚᱱ ᱫᱚ ᱤᱧᱟᱹᱜ ᱪᱮᱫ ᱠᱟᱱ ᱛᱤᱧᱟ? ᱡᱩᱢᱤᱫ ᱜᱮ ᱤᱧᱟᱹᱜ ᱢᱟᱨᱟᱝ ᱫᱷᱚᱱ ᱠᱟᱱ ᱛᱤᱧᱟ᱾ ᱱᱚᱣᱟ ᱫᱚᱠᱚ ᱦᱤᱲᱤᱧ ᱠᱮᱫᱟ ᱠᱚ᱾ ᱫᱷᱚᱱ ᱵᱚᱞᱛᱮ ᱚᱨᱛᱷᱚ, ᱩᱱᱠᱩ ᱫᱚ ᱚᱨᱛᱷᱚ ᱯᱤᱪᱷᱩ ᱨᱮᱠᱚ ᱫᱟᱹᱲ ᱠᱮᱫᱟ᱾ ᱫᱷᱚᱱ ᱢᱟᱱᱮ ᱩᱱᱠᱩ ᱫᱚᱠᱚ ᱵᱩᱡᱽ ᱠᱮᱫᱟ ᱴᱟᱠᱟ ᱯᱚᱭᱥᱟ, ᱠᱟᱹᱣᱰᱤ, ᱚᱱᱟ ᱨᱮᱱᱟᱜ ᱛᱟᱭᱱᱚᱢ ᱨᱮᱠᱚ ᱫᱟᱹᱲ ᱠᱮᱫᱟ ᱠᱚ᱾ ᱟᱫᱚ ᱚᱱᱟ ᱫᱚ ᱚᱠᱟᱨᱮ ᱢᱮᱱᱟᱜᱼᱟ? ᱥᱚᱨᱠᱟᱨ ᱴᱷᱮᱱ ᱢᱮᱱᱟᱜᱼᱟ ᱯᱚᱭᱥᱟ ᱫᱚ᱾ ᱥᱚᱨᱠᱟᱨ ᱫᱚ ᱚᱠᱚᱭ ᱪᱟᱞᱟᱣ ᱠᱟᱱᱟ? ᱱᱤᱨᱫᱤᱥᱴᱚ ᱢᱤᱫᱴᱟᱝ ᱯᱚᱞᱤᱴᱤᱠᱟᱞ ᱯᱟᱨᱴᱤ ᱪᱟᱞᱟᱣ ᱠᱟᱱᱟ᱾ ᱟᱫᱚ ᱩᱱᱤ ᱯᱚᱞᱤᱴᱤᱠᱟᱞ ᱯᱟᱨᱴᱤ ᱨᱮᱱ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ ᱟᱛᱳ ᱚᱲᱟᱜ ᱠᱚᱨᱮᱱ, ᱱᱩᱠᱩ ᱴᱷᱮᱱ ᱵᱟᱢ ᱪᱟᱞᱟᱣ ᱞᱮᱠᱷᱟᱱ ᱵᱟᱢ ᱧᱟᱢᱟ᱾ ᱟᱫᱚ ᱡᱚᱠᱷᱚᱱ ᱜᱮ ᱟᱢ ᱫᱚᱢ ᱫᱟᱹᱲ ᱠᱮᱫᱟ ᱢᱤᱫᱴᱟᱝ ᱞᱚᱠᱠᱷᱚ ᱥᱟᱵ ᱠᱟᱛᱮ ᱡᱮ ᱤᱧᱟᱹᱜ ᱩᱫᱽᱫᱮᱥᱥᱚ ᱫᱚ ᱤᱧ ᱫᱚ ᱫᱷᱚᱱᱤᱧ ᱦᱟᱛᱟᱣᱟ, ᱢᱟᱱᱮ ᱚᱨᱛᱷᱚᱧ ᱧᱟᱢᱟ, ᱟᱫᱚ ᱟᱢ ᱫᱚ ᱟᱥᱚᱞ ᱫᱷᱚᱱ ᱫᱚᱢ ᱵᱟᱹᱜᱤ ᱦᱚᱴᱚ ᱟᱫᱟ᱾ ᱡᱮ ᱫᱷᱚᱨᱚᱢ ᱨᱮ ᱫᱷᱩᱨᱟᱹᱣ ᱞᱮᱱᱠᱷᱟᱱ ᱛᱚᱵᱮᱱᱟ ᱫᱷᱚᱱ ᱦᱚᱸ ᱧᱟᱢᱚᱜᱼᱟ, ᱱᱚᱣᱟ ᱠᱟᱛᱷᱟ ᱫᱚ ᱠᱤᱱᱛᱩ ᱩᱱᱠᱩ ᱫᱚᱠᱚ ᱟᱫ ᱠᱮᱫᱟ᱾ ᱫᱷᱚᱨᱚᱢ ᱫᱚ ᱪᱮᱫ ᱠᱟᱱᱟ? ᱵᱤᱱᱛᱤ ᱵᱷᱚᱠᱛᱤ ᱯᱤᱪᱷᱟᱹ ᱞᱮᱠᱷᱟᱱ ᱵᱩᱡᱷᱟᱹᱜᱼᱟ, ᱡᱟᱦᱟᱸ ᱟᱢᱮ ᱥᱟᱵ ᱠᱟᱜ ᱢᱮ, ᱱᱚᱣᱟ ᱫᱚ ᱦᱩᱭᱩᱜ ᱠᱟᱱᱟ ᱫᱷᱚᱨᱚᱢ᱾ ᱫᱤᱠᱩ ᱫᱚ ᱟᱞᱮ ᱞᱮ ᱯᱟᱲᱦᱟᱣ ᱠᱚᱣᱟ ᱥᱠᱩᱞ ᱠᱚᱨᱮ ᱜᱤᱫᱽᱨᱟᱹ ᱠᱚ, ᱡᱮ ᱫᱷᱨᱤ ᱫᱷᱟᱹᱛᱩ ᱠᱷᱚᱱᱟᱜ ᱢᱤᱫᱴᱟᱝ ᱥᱚᱵᱫᱚ ᱦᱮᱡ ᱠᱟᱱᱟ, ᱫᱷᱟᱨᱚᱱ ᱠᱚᱨᱟ ᱟᱨᱠᱤ᱾ ᱡᱟᱦᱟᱸᱭ ᱟᱢᱮ ᱫᱷᱟᱨᱚᱱ ᱟᱠᱟᱫ ᱢᱮᱭᱟ, ᱢᱟᱱᱮ ᱥᱟᱵ ᱫᱚᱦᱚ ᱟᱠᱟᱫ ᱢᱮᱭᱟ, ᱱᱩᱭ ᱜᱮ ᱦᱩᱭᱩᱜ ᱠᱟᱱᱟ ᱫᱷᱚᱨᱚᱢ ᱫᱚ ᱠᱟᱱᱟ᱾ ᱟᱫᱚ ᱟᱢ ᱤᱧ ᱫᱚ ᱥᱟᱱᱛᱟᱲ ᱥᱮ ᱠᱷᱮᱨᱣᱟᱞ ᱵᱚᱱ ᱞᱟᱹᱞᱟᱹᱜ ᱠᱟᱱ ᱫᱚ ᱪᱤᱠᱟᱹᱛᱮ? ᱤᱧᱟᱹᱜ ᱟᱢᱟᱜ ᱦᱚᱲᱢᱚ ᱨᱮ ᱛᱚ ᱚᱞ ᱵᱟᱹᱱᱩᱜᱼᱟ ᱡᱮ ᱤᱧ ᱫᱚ ᱥᱟᱱᱛᱟᱲ ᱠᱟᱹᱱᱟᱹᱧ ᱥᱮ ᱤᱧ ᱫᱚ ᱠᱷᱮᱨᱣᱟᱞ ᱠᱟᱹᱱᱟᱹᱧ, ᱚᱞ ᱵᱟᱹᱱᱩᱜ ᱛᱟᱵᱚᱱᱟ ᱦᱚᱲᱢᱚ ᱨᱮ᱾ ᱟᱢᱟᱜ ᱤᱧᱟᱹᱜ ᱠᱟᱹᱢᱤ ᱠᱟᱹᱥᱱᱤ, ᱱᱚᱣᱟ ᱜᱮ ᱟᱢᱟᱜ ᱤᱧᱟᱹᱜ ᱟᱭᱰᱮᱱᱴᱤᱴᱤ ᱠᱟᱱ ᱛᱟᱢᱟ᱾ ᱚᱱᱟ ᱡᱩᱫᱤᱢ ᱪᱟᱨᱪᱟᱣᱟ, ᱛᱟᱦᱚᱞᱮ ᱟᱢ ᱤᱧ ᱫᱚ ᱢᱤᱫᱴᱟᱝ ᱩᱯᱨᱩᱢᱮᱢ ᱧᱟᱢᱟ, ᱚᱱᱟ ᱛᱟᱞᱟᱛᱮ ᱟᱢᱟᱜ ᱡᱩᱢᱤᱫ ᱛᱮᱭᱟᱨᱚᱜ ᱛᱟᱢᱟ, ᱚᱱᱟ ᱛᱟᱞᱟ ᱛᱮᱜᱮ ᱟᱢ ᱥᱩᱠ ᱨᱮᱢ ᱛᱟᱦᱮᱱᱟ᱾ ᱚᱨᱛᱷᱚ ᱫᱚ ᱠᱤᱱᱛᱩ ᱮᱠᱪᱩᱭᱮᱞᱤ ᱢᱟᱱᱮ ᱵᱤᱥ, ᱚᱨᱛᱷᱚ ᱮᱠ ᱯᱨᱚᱠᱟᱨ ᱵᱤᱥ, ᱫᱤᱠᱩ ᱜᱮᱠᱚ ᱢᱮᱱᱟ᱾ ᱟᱫᱚ ᱟᱵᱚ ᱫᱚ ᱱᱤᱛᱚᱜ ᱡᱮᱦᱮᱛᱩ ᱢᱟᱱᱮ ᱫᱷᱚᱱ ᱢᱟᱱᱮ ᱟᱵᱚ ᱫᱚ ᱚᱨᱛᱷᱚ ᱵᱚᱱ ᱵᱩᱡᱽ ᱠᱮᱫᱟ᱾ ᱟᱫᱚ ᱚᱨᱛᱷᱚ ᱯᱤᱪᱷᱚᱱ ᱨᱮ ᱪᱟᱞᱟᱣ ᱠᱚᱨᱛᱮ ᱜᱤᱭᱮ ᱟᱵᱚ ᱫᱚ ᱫᱤᱠᱩ ᱡᱟᱦᱟᱸ ᱠᱚ ᱥᱮᱬᱟᱭᱮᱫ ᱵᱚᱱᱟ, ᱱᱚᱜᱼᱚᱭ ᱡᱮ ᱮᱱᱟᱜ ᱢᱤᱫᱴᱟᱝ ᱠᱟᱛᱷᱟ ᱨᱟᱠᱟᱵ ᱮᱱᱟ ᱡᱮ ᱥᱚᱢᱟᱡᱽ ᱨᱮᱱ ᱦᱚᱲ ᱠᱚ ᱦᱟᱹᱴᱤᱧ ᱠᱟᱱᱟ, ᱮᱱᱟᱜ ᱠᱟᱛᱷᱟᱧ ᱢᱮᱱ ᱠᱮᱫᱟ᱾ ᱢᱤᱫᱴᱟᱝ ᱚᱝᱥᱚ ᱛᱮᱦᱮᱧ ᱠᱚ ᱠᱟᱹᱢᱤ ᱠᱟᱱᱟ ᱠᱚ, ᱱᱩᱠᱩᱣᱟᱜ ᱫᱚ ᱩᱫᱽᱫᱮᱥᱥᱚ ᱛᱮᱠᱚ ᱠᱟᱹᱢᱤ ᱠᱟᱱᱟ ᱠᱚ᱾ ᱢᱚᱦᱚᱞ ᱛᱮᱦᱮᱧ ᱠᱚ ᱵᱟᱨ ᱦᱟᱹᱴᱤᱧ ᱮᱱᱟ, ᱢᱚᱦᱚᱞ ᱨᱮᱱ ᱦᱚᱲ ᱠᱚ ᱵᱟᱨ ᱦᱟᱹᱴᱤᱧ ᱠᱮᱫ ᱠᱚᱣᱟ, ᱢᱚᱦᱚᱞ ᱫᱚ ᱵᱟᱝ ᱦᱟᱹᱴᱤᱧ ᱠᱟᱱᱟ, ᱢᱚᱦᱚᱞ ᱨᱮᱱ ᱦᱚᱲ ᱠᱚ ᱵᱟᱨ ᱦᱟᱹᱴᱤᱧ ᱠᱮᱫ ᱠᱚᱣᱟ᱾ ᱢᱤᱫᱴᱟᱝ ᱦᱟᱹᱴᱤᱧ ᱨᱮᱱ ᱦᱚᱲᱟᱜ ᱩᱫᱽᱫᱮᱥᱥᱚ ᱦᱩᱭᱮᱱ ᱛᱟᱠᱚᱣᱟ ᱪᱮᱫ? ᱡᱮ ᱥᱚᱨᱠᱟᱨ ᱥᱟᱞᱟᱜ ᱛᱟᱦᱮᱱ ᱦᱩᱭᱩᱜᱼᱟ, ᱥᱚᱨᱠᱟᱨ ᱥᱟᱞᱟᱜ ᱛᱟᱦᱮᱸ ᱠᱚᱨᱛᱮ ᱜᱮᱞᱮ ᱟᱢ ᱥᱟᱞᱟᱜ ᱦᱚᱲ ᱠᱚ ᱛᱟᱦᱮᱱ ᱦᱩᱭᱩᱜ ᱛᱟᱢᱟ᱾ ᱜᱟᱫᱟ ᱦᱚᱲ ᱵᱟᱢ ᱤᱫᱤ ᱞᱮᱠᱚ ᱠᱷᱟᱱ ᱥᱚᱨᱠᱟᱨ ᱟᱢ ᱵᱟᱭ ᱯᱩᱪᱷᱟᱹᱣ ᱢᱮᱭᱟ᱾ ᱟᱫᱚ ᱦᱚᱲ ᱪᱤᱠᱟᱹᱛᱮᱢ ᱟᱹᱜᱩᱭᱟ? ᱦᱚᱲ ᱟᱹᱜᱩ ᱠᱚᱨᱛᱮ ᱜᱮᱞᱮ ᱟᱫᱚ ᱟᱢ ᱢᱤᱫᱴᱟᱝ ᱦᱩᱭᱤᱯ ᱡᱟᱹᱨᱤ ᱠᱟᱛᱮ ᱦᱚᱸ, ᱡᱟᱦᱟᱸ ᱞᱮᱠᱟ ᱮᱲᱮ ᱠᱟᱛᱷᱟ ᱞᱟᱹᱭ ᱠᱟᱛᱮ ᱦᱚᱸ, ᱡᱟᱦᱟᱸ ᱞᱮᱠᱟᱛᱮ ᱦᱚᱸ ᱦᱚᱲ ᱟᱹᱜᱩ ᱠᱚ ᱦᱩᱭᱩᱜ ᱛᱟᱢᱟ᱾ ᱩᱱᱠᱩ ᱦᱚᱲ ᱫᱚ ᱚᱱᱮ ᱚᱱᱠᱟ ᱫᱷᱚᱱ ᱧᱟᱢ ᱞᱳᱵᱷ ᱛᱮ ᱦᱟᱱᱠᱩ ᱥᱟᱞᱟᱜ ᱠᱚ ᱰᱟᱨᱦᱟᱣ ᱮᱱᱟ᱾ ᱯᱷᱚᱞᱮ ᱠᱚ ᱪᱷᱩᱰᱟᱹᱨᱚᱜ ᱠᱟᱱᱟ ᱠᱚ, ᱥᱟᱶᱛᱟ ᱠᱷᱚᱱ ᱠᱚ ᱥᱟᱦᱟᱜ ᱠᱟᱱᱟ ᱠᱚ, ᱟᱨ ᱫᱩᱠ ᱵᱤᱯᱚᱫ ᱨᱮᱠᱚ ᱧᱩᱨ ᱠᱷᱟᱸᱡᱚᱜ ᱠᱟᱱᱟ᱾ ᱱᱚᱣᱟ ᱠᱷᱚᱱᱟᱜ ᱟᱹᱭᱩᱨ ᱠᱚ ᱞᱟᱹᱜᱤᱫ ᱛᱮᱫᱚ, ᱢᱟᱱᱮ ᱨᱩᱣᱟᱹᱲ ᱟᱹᱜᱩ ᱠᱚ ᱞᱟᱹᱜᱤᱫ ᱛᱮᱫᱚ ᱢᱤᱫᱴᱟᱝ ᱜᱮ ᱯᱟᱱᱛᱷᱟ ᱠᱟᱱᱟ, ᱫᱷᱚᱨᱚᱢ ᱨᱮ ᱫᱷᱩᱨᱟᱹᱣ ᱠᱚ ᱦᱩᱭᱩᱜᱼᱟ᱾ ᱱᱩᱠᱩ ᱫᱷᱚᱨᱚᱢ ᱨᱮᱠᱚ ᱫᱷᱩᱨᱟᱹᱣ ᱞᱮᱱᱠᱷᱟᱱ ᱜᱮ ᱱᱩᱠᱩ ᱦᱚᱲᱟᱜ ᱟᱱᱟᱴ ᱠᱚᱢᱚᱜᱼᱟ, ᱮᱴᱠᱮᱴᱚᱬᱮ ᱠᱚᱢᱚᱜᱼᱟ᱾ ᱛᱤᱥ ᱠᱚᱛᱮ ᱚᱱᱟ ᱟᱱᱟᱴ ᱮᱴᱠᱮᱴᱚᱬᱮ ᱠᱚ ᱠᱚᱢᱚᱜᱼᱟ, ᱱᱚᱣᱟ ᱥᱮᱫ ᱦᱚᱸ ᱱᱚᱡᱚᱨ ᱛᱟᱦᱮᱱᱟ᱾ ᱢᱮᱱᱠᱷᱟᱱ ᱦᱚᱸᱜᱼᱚᱭ ᱛᱤᱦᱤᱧ ᱞᱮᱠᱟᱱᱟᱜ ᱫᱤᱱ ᱨᱮ ᱡᱟᱦᱟᱸ ᱥᱟᱶᱛᱟ ᱥᱟᱢᱟᱝ ᱠᱟᱛᱮ ᱥᱚᱝᱜᱚᱴᱷᱚᱱ ᱠᱚᱨᱟᱜ ᱠᱟᱱ ᱥᱮ ᱥᱟᱶᱛᱟ ᱥᱟᱢᱟᱝ ᱠᱟᱛᱮ ᱨᱟᱡᱽᱱᱤᱛᱤ ᱠᱚᱨᱟᱜ ᱠᱟᱱ, ᱱᱚᱣᱟ ᱫᱚ ᱮᱠᱟᱞ ᱦᱩᱭ ᱩᱪᱤᱛ ᱵᱟᱝ ᱠᱟᱱᱟ᱾ ᱪᱮᱫᱟᱜ ᱥᱮ ᱥᱟᱶᱛᱟ ᱨᱮᱱᱟᱜ ᱥᱮᱱᱴᱤᱢᱮᱱᱴ ᱵᱮᱣᱦᱟᱨ ᱠᱟᱛᱮ ᱟᱢ ᱟᱢᱟᱜ ᱯᱷᱟᱭᱫᱟᱢ ᱞᱩᱴᱟᱹᱣᱟ, ᱱᱚᱣᱟ ᱫᱚ ᱡᱚᱛᱚ ᱠᱷᱚᱱ ᱢᱟᱨᱟᱝ ᱵᱟᱹᱲᱤᱡ ᱟᱨ ᱡᱚᱛᱚ ᱠᱷᱚᱱ ᱢᱟᱨᱟᱝ ᱢᱤᱫᱴᱟᱝ ᱠᱟᱹᱭ ᱠᱟᱱᱟ᱾ ᱱᱚᱣᱟ ᱫᱚ ᱯᱟᱯ ᱠᱷᱚᱱᱟᱜ ᱦᱚᱸ ᱞᱟᱛᱟᱨ ᱡᱟᱦᱟᱱᱟᱜ ᱡᱩᱫᱤ ᱢᱮᱱ ᱨᱮᱱᱟᱜ ᱢᱮᱱᱟᱜ ᱟᱠᱟᱫᱟ, ᱚᱱᱟ ᱠᱟᱱᱟ᱾ ᱮᱱᱛᱮᱠᱷᱟᱱ ᱱᱚᱝᱠᱟᱱᱟᱜ ᱠᱟᱹᱢᱤ ᱦᱚᱨᱟ ᱨᱮ ᱡᱟᱦᱟᱸᱭ ᱡᱚᱯᱲᱟᱣ ᱢᱮᱱᱟᱜ ᱠᱚᱣᱟ, ᱯᱟᱞᱮᱱ ᱩᱱᱠᱩ ᱦᱚᱸᱠᱚ ᱦᱩᱸᱥᱤᱭᱟᱹᱨᱚᱜ ᱜᱮᱭᱟ ᱟᱨ ᱩᱱᱠᱩ ᱦᱚᱸ ᱟᱵᱚᱨᱮᱱ ᱦᱚᱲ ᱠᱟᱱ ᱜᱮᱭᱟ ᱠᱚ᱾ ᱢᱩᱪᱟᱹᱫ ᱦᱟᱹᱵᱤᱡ ᱩᱱᱠᱩ ᱦᱚᱸ ᱟᱵᱚᱨᱮᱱ ᱜᱮ ᱦᱚᱲ ᱠᱟᱱᱟ ᱠᱚ᱾ ᱫᱩᱠ ᱨᱮᱱᱟᱜ ᱠᱟᱛᱷᱟ ᱦᱚᱸᱜᱼᱚᱭ ᱱᱚᱰᱮ᱾ ᱟᱨ ᱟᱯᱱᱟᱨ ᱦᱚᱲ ᱜᱮ ᱡᱚᱠᱷᱚᱱ ᱟᱯᱱᱟᱨ ᱨᱮᱱᱮ ᱵᱟᱹᱭᱨᱤᱜ ᱟᱭ, ᱟᱯᱱᱟᱨ ᱨᱮᱱ ᱦᱚᱲ ᱜᱮ ᱡᱚᱠᱷᱚᱱ ᱚᱲᱟᱜ ᱰᱷᱤᱝᱠᱤ ᱛᱟᱭᱟᱱᱚᱜ ᱟᱭ, ᱩᱱ ᱫᱚ ᱟᱹᱰᱤ ᱢᱟᱨᱟᱝ ᱢᱤᱫᱴᱟᱝ ᱫᱩᱠ ᱠᱟᱱᱟ᱾ ᱢᱮᱱᱠᱷᱟᱱ ᱱᱚᱣᱟ ᱵᱟᱵᱚᱫ ᱛᱮ ᱡᱟᱦᱟᱸ ᱜᱟᱞᱢᱟᱨᱟᱣ ᱪᱟᱞᱟᱜ ᱠᱟᱱ ᱛᱟᱵᱚᱱᱟ, ᱱᱚᱣᱟ ᱜᱟᱞᱢᱟᱨᱟᱣ ᱜᱟᱞᱢᱟᱨᱟᱣ ᱛᱮᱜᱮ ᱤᱧ ᱥᱟᱢᱚᱨᱮᱥ ᱜᱚᱢᱠᱮ ᱴᱷᱮᱱᱤᱧ ᱦᱤᱡᱩᱜᱼᱟ᱾ ᱱᱚᱜᱼᱚᱭ ᱡᱟᱦᱟᱸ ᱜᱷᱚᱴᱚᱱ ᱢᱤᱫᱴᱟᱝ ᱜᱷᱚᱴᱟᱣ ᱟᱠᱟᱱ, ᱡᱟᱦᱟᱸ ᱯᱚᱴᱚᱞ ᱰᱟᱸᱜᱟ ᱨᱮᱱᱟᱜ ᱜᱷᱚᱴᱚᱱ, ᱱᱚᱣᱟ ᱱᱤᱥᱤᱨᱟᱜᱚᱲ ᱯᱚᱴᱚᱞ ᱰᱟᱸᱜᱟ ᱢᱤᱫᱴᱟᱝ ᱟᱛᱳ ᱨᱮᱱᱟᱜ ᱜᱷᱚᱴᱚᱱ ᱫᱚ ᱵᱟᱝ ᱠᱟᱱᱟ, ᱱᱚᱝᱠᱟ ᱟᱭᱢᱟ ᱟᱛᱳ ᱨᱮᱜᱮ ᱱᱚᱝᱠᱟᱱᱟᱜ ᱪᱤᱛᱟᱹᱨ ᱧᱮᱞ ᱧᱟᱢ ᱟᱠᱟᱱᱟ᱾ ᱟᱫᱚ ᱱᱚᱰᱮ ᱯᱨᱚᱥᱟᱥᱚᱱᱟᱜ ᱡᱟᱦᱟᱸ ᱵᱷᱩᱢᱤᱠᱟ ᱛᱟᱦᱮᱸ ᱠᱟᱱᱟ, ᱱᱚᱣᱟ ᱵᱷᱩᱢᱤᱠᱟ ᱠᱤ ᱡᱚᱛᱷᱮᱥᱴᱚ ᱛᱟᱦᱮᱸ ᱠᱟᱱᱟ? ᱮᱠᱫᱚᱢ, ᱮᱠᱫᱚᱢ᱾ ᱟᱹᱞᱤᱧ ᱱᱚᱣᱟ ᱠᱩᱠᱞᱤ ᱞᱤᱧ ᱦᱤᱡᱩᱜ ᱠᱟᱱᱟ, ᱚᱱᱟ ᱢᱟᱲᱟᱝ ᱨᱮ ᱠᱟᱹᱴᱤᱡ ᱪᱩᱞᱩᱝ ᱱᱟᱥᱮᱭᱟᱜ ᱞᱤᱧ ᱡᱳᱜᱽ ᱛᱚᱨᱟ ᱟᱵᱚ ᱵᱳᱭᱫᱚᱱᱟᱛᱷ ᱵᱟᱵᱩᱣᱟᱜ ᱠᱟᱛᱷᱟ ᱨᱮ᱾ ᱱᱩᱠᱤᱱ ᱡᱟᱦᱟᱸ ᱠᱤᱱ ᱢᱮᱱ ᱠᱮᱫ ᱛᱟᱵᱚᱱᱟ, ᱚᱱᱟ ᱢᱤᱫᱴᱟᱝ ᱫᱷᱟᱨᱟ ᱠᱟᱱ ᱜᱮᱭᱟ, ᱪᱮᱫᱟᱜ ᱠᱚ ᱦᱟᱹᱴᱤᱧᱚᱜ ᱠᱟᱱᱟ, ᱪᱮᱫᱟᱜ ᱮᱴᱟᱜ ᱥᱟᱶᱛᱟ ᱨᱮ ᱵᱚᱞᱚ ᱨᱮᱱᱟᱜ ᱦᱤᱲᱤᱠ ᱧᱮᱞᱚᱜ ᱠᱟᱱᱟ ᱥᱮ ᱠᱚ ᱥᱟᱯᱟᱴᱟᱜ ᱠᱟᱱᱟ, ᱚᱱᱟ ᱱᱟᱥᱮᱭᱟᱜ ᱞᱤᱧ ᱡᱳᱜᱽ ᱛᱚᱨᱟ᱾ ᱚᱱᱟ ᱫᱚ ᱦᱩᱭᱩᱜ ᱠᱟᱱᱟ ᱜᱚᱢᱠᱮ, ᱠᱤᱪᱷᱩ ᱠᱤᱪᱷᱩ ᱟᱵᱚ ᱥᱚᱢᱟᱡᱽ ᱨᱮᱱ ᱢᱟᱹᱡᱷᱤ ᱵᱟᱵᱟ ᱛᱚ ᱟᱨ ᱡᱚᱛᱚ ᱫᱚ ᱴᱨᱮᱱᱰ ᱢᱟᱹᱡᱷᱤ ᱵᱟᱵᱟ ᱫᱚᱠᱚ ᱵᱟᱝ ᱠᱟᱱᱟ᱾ ᱠᱤᱪᱷᱩ ᱫᱚ ᱥᱟᱶᱛᱟ ᱨᱮᱵᱚᱱ ᱜᱚᱜ ᱟᱠᱟᱫ ᱠᱚᱣᱟ, ᱠᱤᱪᱷᱩ ᱫᱚ ᱱᱤᱡᱮ ᱛᱮᱠᱚ ᱞᱟᱦᱟ ᱦᱮᱡ ᱠᱟᱱᱟ, ᱟᱨ ᱠᱤᱪᱷᱩ ᱫᱚ ᱩᱯᱟᱹᱭ ᱵᱟᱹᱱᱩᱜ ᱛᱮ, ᱪᱟᱹᱠᱨᱤ ᱵᱟᱹᱠᱨᱤ ᱠᱚᱲᱟ ᱠᱚ ᱵᱟᱝ ᱠᱚ ᱜᱚᱜ ᱫᱟᱲᱮᱭᱟᱜ ᱛᱮ, ᱮᱰᱩᱠᱮᱥᱚᱱ ᱦᱚᱲ ᱵᱟᱝ ᱠᱚ ᱜᱚᱜ ᱞᱟᱹᱜᱤᱫᱚᱜ ᱛᱮ, ᱠᱤᱪᱷᱩ ᱫᱚ ᱱᱮ ᱵᱟᱵᱟ ᱟᱢᱜᱮ ᱧᱮᱞ ᱦᱟᱛᱟᱲ ᱢᱮ, ᱠᱟᱨᱚᱱ ᱟᱢ ᱫᱚ ᱚᱯᱷᱤᱥ ᱵᱟᱢ ᱪᱟᱞᱟᱜᱼᱟ, ᱵᱟᱢ ᱪᱟᱞᱟᱜᱼᱟ, ᱱᱚᱣᱟ ᱠᱟᱹᱢᱤ ᱠᱚᱢ ᱧᱮᱞ ᱫᱟᱲᱮᱭᱟᱜᱼᱟ, ᱥᱚᱵ ᱥᱚᱢᱚᱭ ᱵᱤᱪᱟᱹᱨ ᱟᱪᱟᱨᱮᱢ ᱛᱟᱦᱮᱸ ᱫᱟᱲᱮᱭᱟᱜᱼᱟ, ᱦᱮᱸ, ᱜᱚᱡ ᱜᱩᱨ ᱨᱮᱢ ᱛᱟᱦᱮᱸ ᱫᱟᱲᱮᱭᱟᱜᱼᱟ᱾ ᱟᱫᱚ ᱱᱚᱝᱠᱟ ᱠᱚ ᱢᱮᱱᱟᱜ ᱠᱚᱣᱟ᱾ ᱟᱫᱚ ᱱᱤᱭᱟᱹ ᱥᱚᱢᱚᱭ ᱜᱮ ᱡᱚᱠᱷᱚᱱ ᱥᱚᱴᱷᱤᱠ ᱮᱰᱩᱠᱮᱥᱚᱱ ᱠᱤᱪᱷᱩ ᱠᱤᱪᱷᱩ ᱦᱚᱲᱟᱜ ᱵᱟᱝ ᱛᱟᱦᱮᱱ ᱠᱟᱱ ᱛᱟᱵᱚᱱᱟ, ᱵᱟᱹᱧ ᱢᱮᱱᱫᱟ ᱢᱟᱹᱡᱷᱤ ᱵᱟᱵᱟ ᱠᱚ ᱱᱚᱝᱠᱟᱱᱟ, ᱢᱮᱱᱠᱷᱟᱱ ᱢᱮᱠᱥᱤᱢᱟᱢ ᱢᱟᱹᱡᱷᱤ ᱵᱟᱵᱟ ᱠᱚ ᱵᱷᱟᱹᱜᱤ ᱜᱮ ᱨᱮᱦᱚᱸ ᱠᱤᱪᱷᱩ ᱠᱤᱪᱷᱩ ᱢᱟᱹᱡᱷᱤ ᱵᱟᱵᱟᱣᱟᱜ ᱫᱚ ᱢᱟᱱᱮ ᱵᱤᱪᱟᱹᱨ ᱫᱷᱟᱨᱟ ᱠᱟᱹᱴᱤᱡ ᱪᱩᱞᱩᱝ ᱵᱚᱫᱚᱞ ᱜᱮᱭᱟ᱾ ᱟᱫᱚ ᱚᱱᱟ ᱠᱤᱪᱷᱩ ᱵᱤᱪᱟᱹᱨ ᱥᱮᱱ ᱠᱟᱛᱮ ᱫᱮᱠᱷ ᱜᱮᱞᱚ ᱢᱤᱫᱴᱮᱱ ᱦᱚᱲ ᱴᱷᱤᱠ ᱥᱟᱺᱦᱤᱡ ᱵᱤᱪᱟᱹᱨ ᱵᱟᱭ ᱮᱢ ᱫᱟᱲᱮᱭᱟᱜᱼᱟ, ᱩᱱᱤ ᱫᱚᱭ ᱮᱫᱽᱨᱮᱭᱮᱱᱟ᱾ ᱮᱫᱽᱨᱮᱭᱮᱱ ᱠᱷᱟᱱᱮ ᱟᱵᱟᱨ ᱠᱤᱪᱷᱩ ᱠᱤᱪᱷᱩ ᱡᱟᱭᱜᱟ ᱨᱮᱫᱚ ᱠᱚ ᱪᱤᱠᱟ ᱠᱮᱫᱟ, ᱩᱱᱤ ᱫᱚᱠᱚ ᱡᱚᱨᱤᱢᱟᱱᱟ ᱠᱮᱫᱮᱭᱟ᱾ ᱡᱚᱨᱤᱢᱟᱱᱟ ᱠᱮᱫᱮ ᱠᱮᱫᱟ ᱠᱚ ᱮᱠᱫᱚᱢ ᱵᱮᱟᱭᱤᱱᱤ ᱡᱚᱨᱤᱢᱟᱱᱟ᱾ ᱟᱵᱚᱣᱟᱜ ᱯᱟᱹᱴᱤ ᱟᱴᱮᱫ ᱦᱚᱭᱛᱳ ᱢᱮᱱᱟᱜᱼᱟ, ᱢᱮᱱᱠᱷᱟᱱ ᱚᱱᱟ ᱯᱟᱹᱴᱤ ᱟᱴᱮᱫ ᱡᱮᱦᱮᱛᱩ ᱟᱵᱚ ᱠᱟᱹᱢᱤ ᱜᱮᱵᱚᱱ ᱠᱟᱹᱢᱦᱟᱹᱭ ᱠᱟᱫᱟ, ᱩᱱᱫᱤᱱ ᱞᱟᱹᱜᱤᱫ ᱢᱤᱫᱴᱟᱝ ᱥᱟᱢᱟᱱᱱᱚ, ᱢᱤᱫᱴᱟᱝ ᱱᱚᱜᱚᱱᱱᱚ, ᱢᱤᱫᱴᱟᱝ ᱯᱚᱨᱤᱢᱟᱱ ᱚᱨᱛᱷᱚ ᱛᱮ ᱟᱵᱚ ᱢᱤᱫᱴᱟᱝ ᱵᱤᱪᱟᱹᱨ ᱵᱮᱵᱚᱥᱛᱷᱟ ᱵᱚᱱ ᱯᱟᱨᱟᱢ ᱫᱟ, ᱡᱟᱦᱟᱸ ᱨᱮ ᱠᱳᱨᱴ ᱨᱮ ᱠᱟᱹᱲᱤ ᱠᱟᱹᱲᱤ ᱴᱟᱠᱟ ᱠᱷᱚᱨᱪᱟ ᱠᱚᱜᱼᱟ, ᱚᱱᱟ ᱫᱚ ᱱᱟᱯᱟᱭ ᱡᱤᱱᱤᱥ ᱠᱟᱱ ᱜᱮᱭᱟ᱾ ᱢᱮᱱᱠᱷᱟᱱ ᱚᱱᱟ ᱢᱚᱫᱽᱫᱷᱮ ᱨᱮᱜᱮ ᱥᱟᱱᱛᱟᱲ ᱠᱤᱪᱷᱩ ᱵᱮᱟᱭᱤᱱᱤ 5000, 10,000 ᱠᱳᱱᱳ ᱠᱳᱱᱳ ᱡᱟᱭᱜᱟ ᱨᱮᱫᱚ ᱜᱷᱚᱴᱟᱜ ᱠᱟᱱᱟ᱾ ᱱᱩᱠᱩ ᱡᱟᱦᱟᱸᱭ ᱵᱮᱟᱭᱤᱱᱤ ᱵᱷᱟᱵᱮ ᱠᱚ ᱟᱹᱫᱟᱹᱭ ᱦᱚᱪᱚᱜ ᱠᱟᱱᱟ ᱯᱚᱭᱥᱟ, ᱩᱱᱠᱩ ᱠᱚ ᱮᱫᱽᱨᱮᱜ ᱠᱟᱱᱟ, ᱩᱱᱠᱩ ᱠᱚ ᱥᱟᱦᱟ ᱜᱤᱰᱤᱜ ᱠᱟᱱᱟ᱾ ᱠᱤᱥᱟᱹᱬ ᱦᱚᱲᱟᱜ ᱟᱹᱰᱤᱭᱟᱹᱜᱤᱨᱤ ᱟᱨ ᱢᱟᱹᱡᱷᱤ ᱟᱨ ᱚᱱᱟ ᱟᱹᱛᱩ ᱨᱮᱱ ᱠᱤᱪᱷᱩ ᱦᱚᱲᱟᱜ ᱦᱤᱝᱥᱟᱹᱜᱤᱨᱤ᱾ ᱵᱷᱟᱜᱮ ᱴᱷᱤᱠ ᱵᱩᱡᱷᱟᱹᱣ ᱛᱟᱞᱤᱧ ᱢᱮ ᱟᱹᱞᱤᱧᱟᱜ ᱠᱟᱛᱷᱟ᱾ ᱠᱤᱥᱟᱹᱬ ᱦᱚᱲᱟᱜ ᱟᱹᱰᱤᱭᱟᱹᱜᱤᱨᱤ ᱟᱨ ᱚᱱᱟ ᱟᱹᱛᱩ ᱨᱮᱱ ᱦᱤᱝᱥᱟᱹᱜᱤᱨᱤ᱾ ᱠᱤᱥᱟᱹᱬ ᱦᱚᱲᱮ ᱢᱮᱱᱫᱟ, "ᱤᱧ ᱫᱚᱧ ᱠᱟᱹᱣᱰᱤ ᱠᱟᱱᱟ, ᱤᱧ ᱫᱚᱧ ᱪᱟᱹᱠᱨᱤ ᱠᱟᱱᱟ, ᱤᱧ ᱫᱚᱧ ᱵᱟᱹᱠᱨᱤ ᱠᱟᱱᱟ, ᱤᱧ ᱫᱚ ᱴᱟᱠᱟ ᱦᱮᱱᱟᱜ ᱛᱤᱧᱟ, ᱤᱧ ᱫᱚ ᱯᱚᱭᱥᱟ ᱢᱮᱱᱟᱜ ᱛᱤᱧᱟ, ᱟᱹᱛᱩ ᱨᱮᱱ ᱦᱚᱲ ᱢᱟᱹᱡᱷᱤ ᱢᱟᱯᱟᱡᱷᱤ ᱵᱟᱹᱧ ᱢᱟᱱᱟᱣ ᱠᱚᱣᱟ᱾" ᱵᱟᱭ ᱢᱟᱱᱟᱣ ᱠᱚᱣᱟ, ᱩᱱᱤ ᱢᱚᱨᱡᱟᱫᱟ ᱦᱚᱸ ᱢᱟᱹᱡᱷᱤ ᱵᱟᱭ ᱮᱢᱟ ᱫᱮᱭᱟ᱾ ᱠᱤᱪᱷᱩ ᱠᱤᱪᱷᱩ ᱡᱟᱭᱜᱟ ᱨᱮᱫᱚ ᱩᱱᱠᱩ ᱟᱹᱰᱤᱭᱟᱹᱜᱤᱨᱤ ᱦᱚᱲ ᱫᱚᱠᱚ ᱢᱟᱹᱡᱷᱤ ᱵᱟᱵᱟ ᱴᱷᱮᱱ ᱠᱚ ᱥᱟᱦᱟᱭᱮᱱᱟ, ᱵᱟᱭ ᱢᱟᱱᱟᱣ ᱞᱮᱫᱟ᱾ ᱟᱨ ᱠᱤᱪᱷᱩ ᱠᱤᱪᱷᱩ ᱡᱟᱭᱜᱟ ᱨᱮᱫᱚ ᱵᱷᱟᱹᱜᱤ ᱦᱚᱲ ᱢᱮᱱᱟᱜ ᱠᱚᱣᱟ ᱥᱟᱶᱛᱟ ᱨᱮ, ᱪᱟᱹᱠᱨᱤ ᱵᱟᱹᱠᱨᱤ ᱦᱚᱲ ᱥᱚᱢᱟᱡᱽ ᱠᱚ ᱧᱮᱞ ᱮᱫᱟ, ᱴᱟᱠᱟ ᱯᱚᱭᱥᱟ ᱠᱚ ᱠᱷᱚᱨᱪᱟᱭᱮᱫᱟ, ᱠᱟᱹᱲᱤ ᱠᱟᱹᱲᱤ ᱴᱟᱠᱟ ᱠᱷᱚᱨᱪᱟ ᱥᱚᱢᱟᱡᱽ ᱞᱟᱹᱜᱤᱫ ᱠᱚ ᱮᱢ ᱮᱫᱟ, ᱱᱚᱝᱠᱟ ᱩᱫᱟᱦᱚᱨᱚᱱ ᱢᱮᱱᱟᱜᱼᱟ᱾ ᱢᱮᱱᱠᱷᱟᱱ ᱚᱱᱟ ᱟᱹᱛᱩ ᱨᱮᱱ ᱦᱚᱲ ᱫᱚ ᱩᱱᱤ ᱜᱤᱫᱽᱨᱟᱹ, ᱩᱱᱤ ᱦᱚᱲ ᱵᱟᱝ ᱠᱚ ᱥᱟᱦᱟᱣ ᱫᱟᱲᱮᱭᱟᱭ ᱠᱟᱱᱟ᱾ ᱢᱟᱱᱮ ᱱᱩᱭ ᱜᱤᱫᱽᱨᱟᱹ ᱫᱚ ᱦᱤᱝᱥᱟᱹ ᱢᱮᱫ ᱛᱮᱠᱚ ᱧᱮᱞ ᱠᱮᱫᱮᱭᱟ, ᱩᱱᱱᱚᱛᱤ ᱠᱮᱫᱟᱭ, ᱰᱮᱵᱷᱞᱚᱯ ᱠᱮᱫᱟᱭ, ᱴᱟᱠᱟ ᱠᱮᱫᱟᱭ, ᱯᱚᱭᱥᱟ ᱠᱮᱫᱟᱭ, ᱜᱟᱹᱰᱤ ᱠᱮᱫᱟᱭ᱾ ᱟᱫᱚ ᱱᱚᱜᱼᱚᱭ ᱡᱮ ᱠᱤᱥᱟᱹᱬ ᱦᱚᱲᱟᱜ ᱟᱹᱰᱤᱭᱟᱹᱜᱤᱨᱤ ᱠᱷᱟᱹᱛᱤᱨ ᱦᱚᱸᱠᱚ ᱵᱟᱫ ᱯᱟᱨᱚᱜ ᱠᱟᱱᱟ, ᱟᱨ ᱠᱤᱪᱷᱩ ᱠᱤᱪᱷᱩ ᱡᱟᱭᱜᱟ ᱨᱮ ᱨᱮᱸᱜᱮᱡ ᱱᱟᱪᱟᱨ ᱡᱟᱦᱟᱸᱭ ᱠᱚ ᱢᱮᱱᱟᱜ ᱠᱟᱱᱟ, ᱦᱤᱝᱥᱟ ᱱᱚᱭ, ᱡᱟᱦᱟᱸ ᱠᱚ ᱢᱮᱱᱫᱟ ᱟᱢ ᱫᱚ ᱯᱨᱚᱥᱚᱝᱥᱟᱭᱟᱢ, ᱚᱱᱠᱟ ᱵᱟᱫ ᱠᱟᱛᱮ ᱩᱱᱠᱩ ᱫᱚ ᱠᱤᱱᱛᱩ ᱠᱚ ᱨᱟᱹᱜᱤ ᱥᱟᱭᱮᱱᱟ ᱟᱨ ᱠᱚ ᱦᱤᱝᱥᱟᱹᱜᱤᱨᱤᱭᱮᱱᱟ᱾ ᱟᱨ ᱱᱚᱣᱟ ᱦᱤᱝᱥᱟᱹ ᱠᱷᱟᱹᱛᱤᱨ ᱛᱮ, ᱟᱹᱰᱤᱭᱟᱹᱜᱤᱨᱤ ᱠᱷᱟᱹᱛᱤᱨ ᱛᱮ, ᱡᱚᱨᱤᱢᱟᱱᱟ ᱟᱨ ᱥᱚᱴᱷᱤᱠ ᱵᱟᱝ ᱵᱤᱪᱟᱹᱨ, ᱱᱚᱝᱠᱟ ᱯᱮᱭᱟ ᱯᱩᱱᱭᱟ ᱠᱷᱮᱛᱨᱮ ᱨᱮ ᱠᱤᱪᱷᱩ ᱠᱤᱪᱷᱩ ᱡᱟᱭᱜᱟ ᱫᱚ ᱥᱟᱶᱛᱟ ᱫᱚ ᱠᱤᱱᱛᱩ ᱥᱟᱶᱛᱟ ᱨᱮᱱ ᱠᱤᱪᱷᱩ ᱠᱤᱪᱷᱩ ᱦᱚᱲ ᱫᱚᱠᱚ ᱵᱮᱵᱟᱹᱲᱤᱡ ᱰᱟᱦᱟᱨ ᱥᱮᱱ ᱠᱚ ᱵᱷᱩᱞ ᱵᱚᱥᱚᱛᱚ ᱠᱚ ᱰᱟᱦᱟᱨ ᱢᱟᱰᱨᱟᱜ ᱠᱟᱱᱟ᱾ ᱡᱟᱭᱦᱳᱠ, ᱩᱱᱠᱩ ᱟᱹᱜᱩ ᱨᱮᱱᱟᱜ ᱡᱳᱨ ᱢᱮᱱᱟᱜᱼᱟ᱾ ᱱᱤᱛᱚᱜ ᱯᱚᱞᱤᱴᱤᱠᱥ ᱡᱟᱦᱟᱸ ᱵᱤᱱ ᱢᱮᱱ ᱠᱮᱫᱟ ᱱᱚᱰᱮ, ᱡᱮ ᱯᱩᱞᱤᱥ ᱯᱨᱚᱥᱟᱥᱚᱱ ᱨᱮᱱᱟᱜ ᱵᱷᱩᱢᱤᱠᱟ ᱠᱤᱱᱛᱩ ᱮᱠᱫᱚᱢ ᱜᱮ ᱵᱟᱭ ᱴᱷᱤᱠᱟ᱾ ᱯᱳᱭᱞᱳ ᱠᱟᱛᱷᱟ ᱦᱩᱭᱩᱜ ᱠᱟᱱᱟ, ᱯᱩᱞᱤᱥ ᱯᱨᱚᱥᱟᱥᱚᱱ ᱥᱴᱨᱤᱠᱴᱞᱤ ᱱᱚᱣᱟ ᱱᱚᱝᱠᱟᱱᱟᱜ ᱠᱷᱮᱛᱨᱮ, ᱵᱤᱥᱮᱥ ᱠᱚᱨᱮ ᱰᱟᱹᱱ ᱰᱟᱹᱯᱟᱹᱱ ᱠᱮᱥ ᱱᱤᱱ ᱢᱟᱨᱟᱝ ᱠᱮᱥ ᱠᱟᱱᱟ, ᱡᱟᱦᱟᱸ ᱨᱮᱫᱚ ᱧᱮᱞᱚᱜ ᱠᱟᱱᱟ ᱡᱮ ᱟᱵᱚ ᱥᱟᱶᱛᱟ ᱨᱮ ᱟᱵᱤᱱ ᱵᱤᱱ ᱞᱟᱹᱭ ᱠᱟᱫ ᱜᱮᱭᱟ, ᱥᱚᱡᱷᱮ ᱠᱚ ᱠᱩᱴᱟᱹᱢ ᱜᱚᱡᱮᱫ ᱠᱚᱣᱟ, ᱵᱤᱪᱟᱹᱨ ᱟᱪᱟᱨ ᱧᱮᱞ ᱠᱟᱛᱮ, ᱞᱟᱹᱭ ᱠᱟᱛᱮ ᱠᱚ ᱟᱹᱜᱩ ᱠᱟᱫ ᱠᱚᱣᱟ ᱡᱮ ᱫᱮᱞᱟ ᱵᱤᱪᱟᱹᱨ ᱟᱪᱟᱨ ᱴᱟᱺᱰᱤ ᱨᱮ ᱦᱤᱡᱩᱜ ᱢᱮ, ᱟᱢᱟᱜ ᱞᱮ ᱵᱤᱪᱟᱹᱨᱟ᱾ ᱢᱟᱹᱡᱷᱤ ᱦᱟᱲᱟᱢ ᱵᱤᱪᱟᱹᱨ ᱵᱤᱪᱟᱹᱨ ᱛᱮ ᱢᱮᱫ ᱠᱚ ᱨᱤᱯᱤᱫ ᱜᱚᱫ ᱞᱮᱫᱮᱭᱟ, ᱢᱤᱫᱴᱮᱱ ᱦᱚᱲ ᱫᱟᱹᱲ ᱤᱫᱤ ᱠᱮᱫᱟ, ᱠᱩᱴᱟᱹᱢ ᱛᱮ ᱴᱟᱸᱜᱟ ᱮᱢᱚᱱᱮ ᱠᱩᱴᱟᱹᱢ ᱠᱮᱫᱮᱭᱟ, ᱵᱟᱧᱪᱟᱣ ᱨᱮᱱᱟᱜ ᱢᱩᱪᱟᱹᱫ ᱮᱱᱟ ᱚᱸᱰᱮ ᱜᱮ᱾ ᱛᱚ ᱫᱮᱱ ᱮᱱᱰ there, ᱚᱱᱟ ᱛᱮᱜᱮ ᱥᱟᱶᱛᱟ ᱠᱷᱚᱱ ᱦᱚᱸ ᱰᱟᱹᱱ ᱰᱟᱹᱯᱟᱹᱱ ᱠᱮᱥ ᱨᱮ ᱥᱟᱶᱛᱟ ᱨᱮᱱᱟᱜ ᱡᱚᱠᱷᱚᱱ ᱵᱤᱪᱟᱹᱨ ᱦᱩᱭᱩᱜᱼᱟ, ᱯᱨᱚᱥᱟᱥᱚᱱᱟᱜ ᱵᱷᱩᱢᱤᱠᱟ ᱢᱤᱫᱴᱟᱝ ᱥᱚᱵ ᱥᱚᱢᱚᱭ ᱛᱟᱦᱮᱸ ᱫᱚᱨᱠᱟᱨ ᱠᱟᱱᱟ᱾ ᱳᱭ ᱢᱩᱦᱩᱨᱛᱮ ᱛᱟᱦᱮᱸ ᱫᱚᱨᱠᱟᱨ ᱠᱟᱱᱟ, ᱠᱟᱨᱚᱱ ᱢᱮᱠᱥᱤᱢᱟᱢ ᱡᱟᱭᱜᱟ ᱨᱮᱠᱚ ᱫᱟᱞ ᱜᱚᱡ ᱠᱮᱫ ᱠᱚᱣᱟ᱾ ᱟᱫᱚ ᱯᱨᱚᱥᱟᱥᱚᱱ ᱠᱚ ᱪᱤᱠᱟ ᱠᱮᱫᱟ? ᱦᱟᱞᱠᱟ ᱵᱷᱟᱵᱮ ᱠᱚ ᱦᱟᱛᱟᱣ ᱠᱮᱫᱟ, ᱢᱮᱱ ᱠᱚ ᱜᱟᱯᱟ ᱞᱮ ᱫᱩᱲᱩᱵᱼᱟ, ᱢᱮᱱ ᱠᱮᱫᱟ ᱠᱚ ᱡᱮ ᱵᱟᱝ, ᱠᱤᱪᱷᱩ ᱫᱤᱱ ᱥᱟᱦᱟ ᱦᱟᱛᱟᱲᱚᱜ ᱯᱮ, ᱟᱵᱟᱨ ᱞᱮ ᱠᱷᱟᱹᱲ ᱠᱟᱯᱮᱭᱟ, ᱢᱮᱱ ᱠᱮᱫᱟ ᱠᱚ᱾ ᱛᱟᱨᱯᱚᱨᱮ ᱪᱤᱠᱟᱹᱭᱮᱱᱟ, ᱢᱤᱫᱴᱟᱝ ᱢᱤᱴᱤᱝ ᱠᱚ ᱫᱚᱦᱚ ᱠᱮᱫᱟ ᱡᱮ ᱚᱢᱩᱠ ᱛᱟᱹᱨᱤᱠᱷ ᱞᱮ ᱠᱷᱟᱹᱲ ᱦᱚᱴᱚ ᱠᱟᱯᱮᱭᱟ, ᱵᱟᱝ ᱠᱚ ᱠᱷᱟᱹᱲ ᱫᱟᱲᱮᱭᱟᱜ ᱠᱚᱣᱟ᱾ ᱡᱟᱸᱜᱮ ᱫᱟᱨᱟᱢ ᱦᱩᱭᱱᱟ, ᱚᱱᱟ ᱡᱟᱭᱜᱟ ᱨᱮ ᱢᱟᱹᱡᱷᱤ ᱦᱚᱯᱚᱱ ᱵᱚᱞᱮ ᱢᱤᱫᱴᱟᱝ ᱚᱨᱜᱟᱱᱟᱭᱡᱮᱥᱚᱱ, ᱩᱱᱠᱩ ᱠᱚ ᱡᱟᱸᱜᱮ ᱫᱟᱨᱟᱢ ᱠᱮᱫᱟ, ᱨᱟᱥᱛᱟ ᱠᱚ ᱚᱵᱚᱨᱳᱫᱷ ᱠᱮᱫ ᱛᱮ ᱫᱚᱲᱦᱟ ᱜᱟᱨ ᱛᱮ ᱟᱵᱟᱨ ᱯᱨᱚᱥᱟᱥᱚᱱ ᱠᱚ ᱞᱟᱹᱭ ᱠᱮᱫᱟ, ᱴᱷᱤᱠ ᱜᱮᱭᱟ, ᱱᱚᱣᱟ ᱞᱮ ᱵᱤᱰᱤᱳ ᱮᱥᱰᱤᱳ ᱱᱤᱭᱮ ᱮᱥᱰᱤᱳ ᱨᱮᱵᱚᱱ ᱫᱩᱲᱩᱵᱼᱟ᱾ ᱟᱵᱟᱨ ᱵᱤᱰᱤᱳ ᱴᱷᱮᱱ ᱫᱩᱲᱩᱵ ᱦᱩᱭᱱᱟ, ᱮᱥᱰᱤᱳ ᱥᱟᱦᱮᱵ ᱦᱚᱸᱭ ᱛᱟᱦᱮᱸ ᱠᱟᱱᱟ, ᱩᱱᱤ ᱢᱮᱱ ᱠᱮᱫᱟ ᱵᱩᱫᱷᱵᱟᱨ ᱵᱷᱤᱛᱤᱨ ᱛᱮᱵᱚᱱ ᱠᱷᱟᱹᱲ ᱠᱚᱣᱟ᱾ ᱨᱮᱯᱮᱡ ᱦᱮᱸᱰᱮᱡ, ᱨᱮᱯᱮᱡ ᱦᱮᱸᱰᱮᱡ, ᱠᱟᱛᱷᱟ ᱨᱮᱯᱮᱡ ᱨᱮᱯᱮᱡ ᱛᱮ ᱠᱤᱱᱛᱩ ᱩᱱᱤ ᱡᱟᱦᱟᱸᱭ ᱵᱤᱯᱚᱠᱠᱷᱚ ᱢᱮᱱᱟᱜ ᱠᱚᱣᱟ, ᱵᱟᱝᱠᱚ ᱵᱚᱞᱚ ᱦᱚᱪᱚ ᱠᱚᱣᱟ ᱡᱟᱦᱟᱸᱭ, ᱩᱱᱠᱩ ᱵᱟᱝ ᱵᱚᱞᱚ ᱦᱚᱪᱚ ᱯᱟᱨᱴᱤ ᱠᱚᱠᱚ ᱢᱮᱱ ᱠᱟᱱᱟ, ᱵᱟᱝ, ᱟᱞᱮ ᱱᱚᱣᱟ ᱛᱟᱹᱨᱤᱠᱷ ᱨᱮ ᱵᱟᱝᱞᱮ ᱪᱟᱞᱟᱜᱼᱟ ᱮᱵᱚᱝ ᱵᱟᱞᱮ ᱫᱩᱲᱩᱵᱼᱟ᱾ ᱯᱨᱚᱥᱟᱥᱚᱱ ᱥᱟᱛᱮ ᱥᱚᱵ ᱥᱚᱢᱚᱭ ᱠᱚ ᱚᱥᱚᱦᱚᱡᱳᱜᱤᱛᱟ ᱠᱮᱫᱟ᱾ ᱯᱨᱚᱥᱟᱥᱚᱱ ᱴᱷᱮᱱ ᱦᱚᱸ ᱩᱱᱠᱩ ᱯᱨᱚᱥᱟᱥᱚᱱ ᱠᱚ ᱩᱱᱠᱩ ᱦᱚᱦᱚᱣᱟᱫ ᱠᱚᱣᱟ, ᱫᱮᱞᱟ ᱪᱤᱴᱷᱤ ᱢᱮᱱᱟᱜᱼᱟ, ᱟᱵᱚ ᱴᱷᱮᱱ ᱪᱤᱴᱷᱤ ᱢᱮᱱᱟᱜ ᱜᱮᱭᱟ, ᱡᱮ ᱫᱮᱞᱟ ᱟᱞᱮᱭᱟᱜ ᱛᱟᱦᱞᱮ ᱢᱤᱫ ᱥᱟᱶᱛᱮ ᱜᱚᱞᱯᱚ ᱠᱟᱛᱮ ᱱᱟᱯᱟᱭ ᱛᱮᱵᱚᱱ ᱠᱷᱟᱹᱲ ᱦᱚᱴᱚ ᱠᱟᱠᱚᱣᱟ᱾ ᱠᱤᱱᱛᱩ ᱚᱱᱟ ᱩᱱᱠᱩ ᱱᱚᱣᱟ ᱵᱤᱰᱤᱳ ᱮᱥᱰᱤᱳ ᱠᱟᱛᱷᱟ ᱨᱮᱦᱚᱸ ᱠᱚ ᱵᱟᱠᱚ ᱦᱮᱡ ᱞᱮᱱᱟ᱾ ᱟᱫᱚ ᱴᱷᱤᱠ ᱜᱮᱭᱟ, ᱛᱟᱦᱞᱮ ᱵᱤᱰᱤᱳ ᱜᱮ ᱰᱮᱴ ᱠᱮᱫᱟ, ᱟᱯᱮ ᱩᱱ ᱦᱤᱞᱳᱜ ᱵᱩᱫᱷᱵᱟᱨ ᱥᱮᱱᱚᱜ ᱯᱮ᱾ ᱵᱩᱫᱷᱵᱟᱨ ᱨᱮ ᱚᱸᱰᱮ ᱞᱮ ᱥᱮᱱ ᱮᱱᱟ᱾ ᱵᱩᱫᱷᱵᱟᱨ ᱦᱚᱸ ᱩᱱᱠᱩ ᱠᱚ ᱢᱮᱱ ᱠᱮᱫᱟ, ᱟᱞᱮ ᱫᱚ ᱵᱟᱞᱮ ᱫᱩᱲᱩᱵᱼᱟ, ᱡᱟᱦᱟᱸᱭ ᱵᱟᱝᱠᱚ ᱵᱚᱞᱚ ᱦᱚᱪᱚᱣᱟᱜᱼᱟ, ᱟᱞᱮ ᱨᱮᱱ ᱡᱟᱦᱟᱸᱭ ᱥᱩᱠᱪᱟᱸᱫ ᱵᱟᱹᱵᱩ, ᱱᱩᱠᱩ ᱠᱚᱫᱚ ᱚᱯᱷᱤᱥ ᱠᱚ ᱫᱟᱹᱲ ᱠᱮᱫᱟ᱾ ᱟᱠᱚᱣᱟᱜ ᱰᱮᱴ ᱛᱮ ᱪᱟᱞᱟᱣ ᱦᱩᱭᱱᱟ, ᱠᱤᱱᱛᱩ ᱩᱱᱠᱩ ᱫᱚ ᱚᱯᱷᱤᱥ ᱠᱚ ᱫᱟᱹᱲ ᱠᱮᱫᱟ᱾ ᱚᱯᱷᱤᱥ ᱠᱟᱹᱢᱤ ᱵᱟᱝ ᱮ ᱦᱮᱡ ᱞᱮᱱᱟ᱾ ᱯᱩᱞᱤᱥ ᱠᱤᱱᱛᱩ ᱪᱮᱫ ᱦᱚᱸ ᱵᱟᱠᱚ ᱢᱮᱛᱟᱫᱮᱭᱟ᱾ ᱟᱢ ᱱᱩᱱᱟᱹᱜ ᱜᱟᱱ ᱮᱥᱰᱤᱳ, ᱵᱤᱰᱤᱳ ᱡᱚᱛᱚᱢ ᱰᱟᱠ ᱠᱮᱫ ᱠᱚᱣᱟ, ᱛᱟᱹᱣ ᱨᱮᱦᱚᱸ ᱟᱢ ᱠᱤᱱᱛᱩ ᱵᱷᱟᱭᱳᱞᱮᱴ ᱠᱮᱫ ᱨᱮᱦᱚᱸ ᱯᱩᱞᱤᱥ ᱠᱤᱱᱛᱩ ᱩᱱᱤ ᱪᱮᱫ ᱵᱟᱠᱚ ᱢᱮᱛᱟᱭᱟ᱾ ᱫᱤᱛᱤᱭᱚ ᱠᱚ ᱢᱮᱱ ᱠᱮᱫᱟ, ᱜᱚᱢᱠᱮ, ᱥᱚᱱᱤᱵᱟᱨ ᱵᱚᱱ ᱠᱷᱟᱹᱲ ᱦᱚᱴᱚ ᱠᱟᱜᱼᱟ᱾ ᱟᱞᱮ ᱞᱮ ᱦᱮᱡ ᱮᱱᱟ, ᱥᱮᱨ, ᱥᱠᱩᱞ ᱢᱤᱥᱠᱩᱞ ᱠᱟᱹᱢᱤ ᱠᱟᱛᱮ ᱟᱞᱮ ᱦᱚᱸᱛᱚ ᱞᱮ ᱦᱮᱡ ᱞᱮᱱᱟ᱾ ᱛᱚ ᱪᱚᱞᱚ, ᱟᱵᱟᱨ ᱥᱚᱢᱟᱡᱽ ᱥᱩᱥᱟᱹᱨᱤᱭᱟᱹ ᱠᱤᱪᱷᱩ ᱠᱚ ᱪᱟᱞᱟᱣ ᱱᱟᱞᱮ᱾ ᱥᱚᱱᱤᱵᱟᱨ ᱦᱚᱸ ᱫᱮᱠᱷᱟ ᱜᱮᱞᱚ, ᱩᱱᱤ ᱢᱟᱹᱡᱷᱤ ᱦᱟᱲᱟᱢᱮ ᱢᱮᱱᱫᱟ, ᱤᱧ ᱫᱚ ᱟᱹᱛᱩ ᱠᱷᱚᱱ ᱵᱟᱹᱧ ᱩᱰᱩᱠᱚᱜᱼᱟ, ᱤᱧᱟᱹᱜ ᱚᱲᱟᱜ ᱨᱮᱜᱮ ᱟᱯᱮ ᱦᱤᱡᱩᱜ ᱦᱩᱭᱩᱜ ᱛᱟᱯᱮᱭᱟ, ᱱᱚᱰᱮ ᱜᱮ ᱜᱟᱞᱢᱟᱨᱟᱣ ᱦᱩᱭᱩᱜᱼᱟ᱾ ᱯᱨᱚᱥᱟᱥᱚᱱ ᱛᱮ ᱜᱮᱠᱚ ᱢᱮᱱᱫᱟ, ᱢᱤᱫ ᱛᱚᱨᱯᱷᱟ ᱮᱠᱫᱚᱢ ᱯᱨᱚᱥᱟᱥᱚᱱ ᱩᱱᱤ ᱜᱩᱨᱩᱛᱛᱚ ᱮᱢ ᱠᱟᱛᱮ ᱢᱮᱱᱟᱜᱼᱟ ᱟᱹᱰᱤ ᱠᱤᱪᱷᱩ ᱱᱚᱣᱟ ᱵᱷᱤᱛᱤᱨ ᱨᱮ, ᱦᱚᱭᱛᱳ ᱪᱮᱫ ᱯᱚᱞᱤᱴᱤᱠᱟᱞ ᱪᱮᱫ ᱠᱟᱨᱚᱱ ᱛᱟᱦᱮᱸ ᱫᱟᱲᱮᱭᱟᱜᱼᱟ, ᱨᱟᱡᱽᱱᱳᱭᱛᱤᱠ ᱡᱟᱸᱜᱟᱢ ᱪᱟᱴᱚᱜ ᱠᱷᱟᱡ ᱫᱚ ᱟᱢ ᱥᱮᱱ ᱠᱤᱪᱷᱩ ᱦᱚᱲ ᱠᱚ ᱨᱚᱲ ᱜᱮᱭᱟ, ᱱᱚᱝᱠᱟᱱ ᱫᱚ ᱦᱩᱭ ᱛᱟᱦᱮᱸ ᱫᱟᱲᱮᱭᱟᱜᱼᱟ᱾ ᱛᱚ ᱚᱱᱟ ᱡᱟᱭᱜᱟ ᱨᱮ ᱯᱨᱚᱥᱟᱥᱚᱱ ᱠᱤᱱᱛᱩ ᱰᱷᱤᱞᱟᱹᱢᱤ ᱠᱚ ᱮᱢ ᱠᱮᱫᱟ᱾ ᱟᱫᱚ ᱡᱚᱛᱚ ᱟᱞᱮ ᱫᱚ ᱥᱟᱦᱟᱨᱮ ᱛᱟᱦᱮᱸ ᱠᱟᱛᱮ ᱡᱚᱛᱚ ᱜᱮ ᱵᱟᱛᱟᱣ ᱜᱟᱱ ᱞᱮᱱᱟ᱾ ᱢᱮᱱᱠᱷᱟᱱ ᱪᱤᱠᱟᱹᱭᱮᱱᱟ, ᱯᱩᱞᱤᱥ ᱯᱨᱚᱥᱟᱥᱚᱱ ᱞᱟᱥᱴ ᱫᱷᱟᱹᱵᱤᱡ ᱡᱚᱠᱷᱚᱱ ᱚᱲᱟᱜ ᱠᱚ ᱨᱩᱣᱟᱹᱲᱟ, ᱟᱞᱮ ᱦᱚᱸ ᱚᱲᱟᱜ ᱞᱮ ᱨᱩᱣᱟᱹᱲᱟ, ᱡᱮ ᱵᱚᱞᱚ ᱦᱚᱴᱚ ᱱᱤᱭᱟᱹ ᱠᱟᱛᱷᱟ ᱛᱚ, ᱟᱫᱚ ᱚᱥᱟᱱᱛᱤ ᱵᱟᱵᱚᱱ ᱠᱚᱨᱟᱣᱟ᱾ ᱠᱳᱱᱳ ᱵᱷᱟᱵᱮ ᱩᱱᱠᱩ ᱵᱚᱸᱜᱟ ᱜᱤᱰᱤ ᱠᱟᱛᱷᱟ ᱛᱚ, ᱵᱚᱸᱜᱟ ᱜᱤᱰᱤ ᱦᱚᱪᱚ ᱦᱩᱭ ᱠᱟᱱᱟ᱾ ᱚᱱᱟ ᱟᱛᱩ ᱨᱮ ᱟᱨᱦᱚᱸ ᱵᱚᱸᱜᱟ ᱢᱮᱱᱟᱜ ᱠᱚᱣᱟ, ᱩᱱ ᱦᱤᱞᱳᱜ ᱜᱮ ᱜᱤᱰᱤ ᱠᱟᱛᱷᱟ ᱠᱟᱱᱟ, ᱩᱱ ᱦᱤᱞᱳᱜ ᱵᱟᱠᱚ ᱜᱤᱰᱤ ᱟᱠᱟᱫ ᱠᱚᱣᱟ, ᱛᱚ ᱟᱞᱮ ᱞᱮ ᱢᱮᱱᱫᱟ, ᱛᱷᱟᱠ, ᱚᱱᱱᱚ ᱫᱤᱱ ᱵᱚᱱ ᱜᱤᱰᱤ ᱦᱚᱪᱚ ᱠᱚᱣᱟ, ᱛᱟᱦᱮᱸ ᱫᱚ ᱠᱷᱟᱡ ᱡᱷᱟᱢᱮᱞᱟ ᱵᱟᱝ᱾ ᱠᱤᱱᱛᱩ ᱚᱱᱟ ᱦᱚᱸ ᱵᱟᱝ ᱦᱩᱭ ᱞᱮᱱᱟ᱾ ᱫᱤᱱᱮᱨ ᱫᱤᱱ ᱪᱮᱫ ᱪᱤᱠᱟᱹᱭᱮᱱᱟ, ᱩᱱ ᱦᱤᱞᱳᱜ ᱜᱮ ᱧᱤᱫᱟᱹ ᱵᱮᱲᱟ ᱥᱮᱫ, ᱞᱟᱥᱴ ᱨᱮ ᱟᱹᱭᱩᱵ ᱟᱹᱭᱩᱵ ᱥᱮᱱ, ᱩᱱᱤ ᱵᱮᱪᱟᱨᱟ ᱡᱟᱦᱟᱸᱭ ᱵᱚᱱ ᱠᱷᱟᱹᱲ ᱦᱚᱴᱚ ᱠᱟᱫ ᱠᱚᱫᱚ, ᱢᱤᱫᱴᱟᱝ ᱟᱭᱳ ᱦᱚᱲ ᱮᱢᱚᱱ ᱠᱚ ᱫᱟᱞ ᱠᱮᱫᱮᱭᱟ, ᱞᱮᱵᱮᱫ ᱠᱮᱫᱮᱭᱟ ᱠᱚ, ᱨᱟᱜ ᱨᱟᱜ ᱛᱮᱭ ᱫᱟᱹᱲ ᱟᱹᱜᱩ ᱠᱮᱫᱟ, ᱢᱮᱱ ᱠᱮᱫᱟ, "ᱱᱚᱝᱠᱟ ᱱᱚᱝᱠᱟ᱾" ᱛᱚᱠᱷᱚᱱ ᱯᱨᱚᱥᱟᱥᱚᱱ ᱢᱮᱱ ᱦᱩᱭᱱᱟ, "ᱜᱚᱢᱠᱮ, ᱟᱯᱮ ᱵᱟᱨ ᱵᱟᱨ ᱯᱩᱱ ᱢᱚᱬᱮ ᱫᱚᱢᱮ ᱵᱷᱟᱭᱳᱞᱮᱴ ᱠᱮᱫ ᱯᱮ, ᱟᱞᱮ ᱪᱮᱫ ᱵᱟᱞᱮ ᱞᱟᱹᱭ ᱠᱮᱫᱟ, ᱯᱩᱱ ᱢᱚᱬᱮ ᱵᱟᱨ ᱯᱮ ᱨᱤᱠᱩᱭᱮᱥᱴ ᱠᱮᱫ, ᱟᱞᱮ ᱪᱮᱫ ᱵᱟᱞᱮ ᱞᱟᱹᱭ ᱠᱮᱫᱟ, ᱛᱮᱦᱮᱧ ᱦᱚᱸ ᱟᱯᱮ ᱜᱮᱯᱮ ᱠᱷᱟᱹᱲ ᱦᱚᱴᱚ ᱠᱟᱭ ᱠᱟᱱᱟ, ᱟᱞᱮ ᱫᱚ ᱧᱮᱧᱮᱞ ᱞᱮ ᱦᱮᱡ ᱠᱟᱱᱟ, ᱵᱟᱝᱞᱮ ᱞᱟᱹᱭ ᱠᱮᱫᱟ, ᱵᱚᱞᱚ ᱦᱚᱴᱚ ᱠᱟᱫ ᱠᱚᱣᱟ ᱯᱮ, ᱛᱟᱹᱣ ᱨᱮᱦᱚᱸ ᱟᱯᱮ ᱯᱩᱞᱤᱥ ᱯᱨᱚᱥᱟᱥᱚᱱ ᱩᱯᱚᱥᱛᱷᱤᱛ ᱛᱟᱦᱮᱱ ᱛᱮ ᱢᱤᱫᱴᱮᱱ ᱦᱚᱲ ᱡᱩᱫᱤ ᱫᱟᱞᱮ ᱡᱚᱢᱟ, ᱛᱟᱦᱞᱮ ᱟᱯᱮ ᱫᱟᱹᱲ ᱯᱚᱨ ᱩᱱᱤ ᱦᱩᱭᱩᱜᱼᱟ, ᱩᱱᱠᱩ ᱡᱟᱦᱟᱸ ᱵᱚᱱ 12-13 ᱡᱚᱱ ᱵᱚᱱ ᱠᱷᱟᱹᱲ ᱦᱚᱴᱚ ᱠᱟᱫ ᱠᱚᱣᱟ, ᱵᱩᱲᱦᱤ ᱢᱮᱱᱟᱭᱟ, ᱢᱤᱫᱴᱟᱝ ᱜᱤᱫᱽᱨᱟᱹ ᱢᱮᱱᱟᱭᱟ, ᱱᱩᱠᱩᱣᱟᱜ ᱪᱮᱫ ᱦᱩᱭᱩᱜᱼᱟ?" ᱛᱚ ᱱᱚᱣᱟ ᱯᱩᱞᱤᱥ ᱯᱨᱚᱥᱟᱥᱚᱱᱟᱜ ᱵᱷᱩᱢᱤᱠᱟ ᱱᱤᱨᱞᱚᱡᱽᱡᱚ, ᱡᱚᱜᱷᱚᱱᱱᱚ ᱠᱟᱱᱟ᱾ ᱢᱚᱴᱷᱮᱭ ᱱᱩᱠᱩ, ᱢᱟᱱᱮ ᱡᱟᱠᱚ ᱢᱮᱱᱫᱟ ᱯᱨᱚᱥᱟᱥᱚᱱᱤᱠ ᱠᱟᱹᱢᱤ ᱟᱠᱚᱣᱟᱜ ᱫᱟᱭᱤᱛᱛᱚ ᱵᱟᱝ ᱠᱚ ᱠᱚᱨᱟᱣ ᱫᱟᱲᱮᱭᱟᱜᱼᱟ᱾ ᱟᱹᱰᱤ ᱦᱟᱦᱟᱲᱟᱜ ᱠᱟᱛᱷᱟ, ᱟᱹᱰᱤ ᱦᱟᱦᱟᱲᱟᱜ ᱠᱟᱛᱷᱟ᱾ ᱮᱱᱛᱮᱠᱷᱟᱱ ᱡᱟᱦᱟᱸ ᱯᱨᱚᱥᱟᱥᱚᱱᱟᱜ ᱫᱟᱭᱵᱷᱟᱨ ᱛᱟᱦᱮᱸ ᱠᱟᱱᱟ, ᱡᱟᱦᱟᱸ ᱩᱱᱤᱭᱟᱜ ᱰᱤᱭᱩᱴᱤ ᱦᱩᱭᱩᱜ ᱞᱟᱹᱠᱛᱤ ᱛᱟᱦᱮᱸ ᱠᱟᱱ ᱛᱟᱭᱟ, ᱩᱱᱤ ᱚᱱᱟ ᱞᱮᱠᱟ ᱵᱟᱭ ᱠᱚᱨᱟᱣ ᱠᱟᱫᱟ᱾ ᱟᱨ ᱱᱚᱣᱟ ᱫᱚ ᱥᱟᱹᱨᱤᱜᱮ ᱟᱹᱰᱤ ᱦᱟᱦᱟᱲᱟᱜ ᱢᱤᱫᱴᱟᱝ ᱠᱟᱛᱷᱟ ᱠᱟᱱᱟ, ᱦᱚᱲᱢᱚ ᱡᱚᱞᱟᱜ ᱞᱮᱠᱟᱱ ᱠᱟᱛᱷᱟ ᱠᱟᱱᱟ᱾ ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮ ᱟᱨᱦᱚᱸ ᱟᱭᱢᱟ ᱠᱤᱪᱷᱩ, ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱞᱮᱠᱟᱱ ᱫᱤᱱ ᱨᱮ ᱱᱤᱥᱨᱟᱜᱚᱲ ᱨᱮᱱᱟᱜ ᱠᱟᱛᱷᱟ, ᱱᱤᱥᱨᱟᱜᱚᱲ ᱯᱚᱴᱚᱞ ᱰᱟᱸᱜᱟ ᱨᱮᱱᱟᱜ ᱠᱟᱛᱷᱟ, ᱡᱟᱦᱟᱸ ᱟᱹᱰᱤ ᱦᱟᱦᱟᱲᱟᱜ ᱢᱤᱫᱴᱟᱝ ᱠᱟᱛᱷᱟ ᱥᱟᱢᱟᱝ ᱨᱮ ᱦᱮᱡ ᱟᱠᱟᱱᱟ ᱛᱤᱦᱤᱧ ᱱᱚᱰᱮ, ᱥᱟᱶᱛᱟ ᱨᱮᱱᱟᱜ, ᱢᱮᱱᱫᱚ ᱥᱟᱶᱛᱟ ᱨᱮᱱ ᱦᱚᱲ ᱠᱚᱣᱟᱜ ᱦᱟᱹᱴᱤᱧ ᱧᱮᱞᱚᱜᱚᱜ ᱠᱟᱱᱟ, ᱟᱹᱱ ᱟᱹᱨᱤ ᱨᱮ ᱵᱷᱮᱜᱟᱨ ᱛᱮᱫ ᱧᱮᱞᱚᱜᱚᱜ ᱠᱟᱱᱟ, ᱯᱨᱚᱥᱟᱥᱚᱱᱟᱜ ᱟᱹᱰᱤ ᱢᱟᱨᱟᱝ ᱫᱩᱨᱵᱚᱞᱚᱛᱟ ᱧᱮᱞᱚᱜᱚᱜ ᱠᱟᱱᱟ᱾ ᱱᱚᱣᱟ ᱠᱚ ᱥᱟᱱᱟᱢ ᱵᱟᱵᱚᱫ ᱛᱮ ᱟᱵᱚ ᱵᱚᱱ ᱪᱟᱨᱪᱟᱭᱮᱫᱟ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱢᱮᱱᱟᱜ ᱟᱠᱟᱫ ᱠᱚᱣᱟ, ᱢᱮᱱᱟᱭ ᱠᱟᱫᱮᱭᱟ ᱵᱳᱭᱫᱚᱱᱟᱛᱷ ᱦᱮᱢᱵᱨᱚᱢ ᱜᱚᱢᱠᱮ, ᱢᱮᱱᱟᱭ ᱠᱟᱫᱮᱭᱟ ᱥᱚᱢᱚᱨᱮᱥ ᱦᱮᱢᱵᱨᱚᱢ ᱜᱚᱢᱠᱮ ᱟᱨ ᱢᱮᱱᱟᱭ ᱠᱟᱫᱮᱭᱟ ᱢᱚᱦᱟᱫᱮᱵ ᱴᱩᱰᱩ ᱜᱚᱢᱠᱮ᱾ ᱤᱧ ᱢᱚᱦᱟᱫᱮᱵ ᱜᱚᱢᱠᱮ ᱴᱷᱮᱱᱤᱧ ᱪᱟᱞᱟᱜᱼᱟ᱾ ᱢᱚᱦᱟᱫᱮᱵ ᱜᱚᱢᱠᱮ, ᱥᱟᱱᱛᱟᱲ ᱥᱟᱶᱛᱟ ᱨᱮᱱᱟᱜ ᱡᱟᱦᱟᱸ ᱢᱟᱹᱡᱷᱤ ᱥᱤᱥᱴᱮᱢ ᱠᱟᱱᱟ, ᱢᱟᱹᱡᱷᱤ ᱟᱹᱨᱤ ᱠᱟᱱᱟ, ᱱᱚᱣᱟ ᱛᱤᱦᱤᱧ ᱵᱟᱧᱪᱟᱣ ᱫᱚᱦᱚ ᱛᱤᱱᱟᱹᱜ ᱞᱟᱹᱠᱛᱤ ᱠᱟᱱᱟ ᱢᱮᱱᱛᱮ ᱟᱢᱮᱢ ᱢᱚᱱᱮᱭᱟ? ᱟᱵᱚ ᱥᱟᱱᱛᱟᱲ ᱥᱟᱶᱛᱟ ᱨᱮᱱᱟᱜ ᱢᱟᱹᱡᱷᱤ ᱟᱹᱨᱤ ᱡᱩᱫᱤ ᱵᱟᱝᱵᱚᱱ ᱵᱟᱧᱪᱟᱣ ᱫᱚᱦᱚ ᱫᱟᱲᱮᱭᱟᱜᱼᱟ, ᱛᱟᱦᱚᱞᱮ ᱠᱷᱟᱱ ᱟᱵᱚ ᱥᱟᱶᱛᱟ ᱢᱟᱞᱚᱴᱚᱜᱼᱟ, ᱢᱮᱱᱮᱠ ᱫᱚ ᱟᱵᱚᱣᱟᱜ ᱩᱯᱨᱩᱢ ᱦᱚᱸ ᱪᱟᱵᱟᱜᱼᱟ᱾ ᱠᱟᱛᱷᱟ ᱱᱚᱣᱟ ᱠᱟᱱᱟ, ᱱᱤᱛᱚᱜ ᱡᱩᱫᱤ ᱵᱚᱱ ᱧᱮᱞᱟ, ᱱᱚᱛᱮ ᱢᱟᱨᱟᱝ ᱫᱟᱫᱟ, ᱢᱮᱱᱮᱠ ᱫᱚ ᱥᱮᱱᱴᱨᱟᱞ ᱨᱮᱱ ᱫᱟᱫᱟ, ᱱᱩᱭ ᱫᱚ ᱵᱤᱨ ᱵᱩᱨᱩ ᱠᱷᱚᱱᱮ ᱞᱟᱜᱟᱭᱮᱫ ᱵᱚᱱᱟ᱾ ᱟᱨ ᱱᱩᱭ ᱥᱮ ᱨᱟᱡᱽᱡᱚ ᱨᱮᱱ ᱱᱩᱭ ᱫᱤᱫᱤᱢᱩᱱᱤ ᱫᱚᱭ ᱢᱮᱛᱟ ᱵᱚᱱ ᱠᱟᱱᱟ ᱠᱷᱮᱞ ᱦᱩᱭᱩᱜᱼᱟ᱾ ᱥᱟᱹᱨᱤᱜᱮ ᱡᱷᱟᱲᱜᱨᱟᱢ ᱨᱮᱱᱟᱜ ᱞᱳᱠᱥᱚᱵᱷᱟ ᱵᱷᱳᱴ ᱛᱟᱞᱟᱛᱮ ᱠᱷᱮᱞ ᱫᱚᱭ ᱠᱷᱮᱞ ᱟᱠᱟᱫᱟ᱾ ᱟᱨ ᱛᱮᱦᱮᱧ ᱟᱵᱚ ᱢᱟᱹᱡᱷᱤ ᱵᱟᱵᱟ ᱯᱟᱨᱜᱟᱱᱟ ᱵᱟᱵᱟ ᱠᱚ ᱪᱷᱤᱛᱤᱨ ᱵᱤᱛᱤᱨ ᱠᱟᱜ᱾ ᱟᱨ ᱛᱮᱦᱮᱧ ᱢᱟᱱᱮ ᱥᱟᱶᱛᱟ ᱟᱹᱨᱤ ᱨᱟᱡᱽᱟᱹᱨᱤ ᱫᱚ ᱥᱟᱹᱨᱤ ᱥᱟᱹᱨᱤ ᱜᱮ ᱮᱠᱫᱚᱢ ᱥᱚᱛᱚᱱᱛᱨᱚ ᱵᱟᱨᱭᱟ ᱟᱞᱟᱫᱟ ᱟᱞᱟᱫᱟ ᱥᱟᱵᱡᱮᱠᱴ ᱠᱟᱱᱟ, ᱟᱞᱟᱫᱟ ᱟᱞᱟᱫᱟ ᱵᱳᱭᱥᱤᱥᱴᱚ ᱢᱮᱱᱟᱜᱼᱟ᱾ ᱟᱵᱚ ᱨᱟᱡᱽᱟᱹᱨᱤ ᱦᱮᱡ ᱮᱱᱟ 1947 ᱯᱚᱨᱮ, ᱵᱷᱟᱨᱚᱛ ᱥᱟᱫᱷᱤᱱ ᱯᱚᱨᱮ᱾ ᱵᱷᱟᱨᱚᱛ ᱥᱟᱫᱷᱤᱱ ᱯᱚᱨᱮ ᱟᱵᱚ ᱫᱤᱥᱚᱢ ᱨᱮ ᱨᱟᱡᱽᱟᱹᱨᱤ ᱦᱮᱡ ᱟᱠᱟᱱᱟ, ᱡᱚᱛᱚ ᱦᱚᱲ ᱵᱚᱱ ᱵᱟᱲᱟᱭᱟ᱾ ᱢᱮᱱᱠᱷᱟᱱ ᱥᱤᱫᱩ ᱠᱟᱹᱱᱦᱩ ᱞᱟᱹᱲᱦᱟᱹᱭ, ᱛᱤᱞᱠᱟᱹ ᱢᱟᱹᱡᱷᱤᱭᱟᱜ ᱞᱟᱹᱲᱦᱟᱹᱭ, ᱟᱵᱚ ᱵᱤᱨᱥᱟ ᱢᱩᱱᱰᱟ, ᱪᱟᱸᱫᱽ ᱵᱷᱟᱭᱨᱳ, ᱯᱷᱩᱞᱳ ᱡᱷᱟᱱᱳ ᱞᱟᱹᱲᱦᱟᱹᱭ ᱵᱚᱱ ᱧᱮᱞᱟ, ᱥᱮ ᱪᱟᱣᱨᱤᱭᱟ ᱢᱮᱞᱟ ᱠᱷᱚᱱ ᱜᱮ ᱟᱵᱚᱣᱟᱜ ᱵᱚᱸᱜᱟ ᱵᱩᱨᱩᱣᱟᱜ ᱥᱮᱨᱣᱟ ᱫᱚ ᱢᱮᱱᱟᱜ ᱜᱮᱭᱟ᱾ ᱩᱱ ᱥᱚᱢᱚᱭ ᱠᱷᱚᱱ ᱜᱮ ᱞᱤᱴᱟᱹ ᱜᱚᱰᱮᱛᱟᱜ ᱠᱟᱛᱷᱟ ᱡᱚᱛᱚ ᱟᱵᱚ ᱵᱚᱱ ᱵᱟᱲᱟᱭᱟ᱾ ᱩᱱ ᱥᱚᱢᱚᱭ ᱠᱷᱚᱱ ᱜᱮ ᱟᱵᱚᱣᱟᱜ ᱨᱤᱞᱟᱹᱢᱟᱞᱟ ᱥᱟᱶᱛᱟ ᱪᱟᱞᱟᱣ ᱦᱤᱡᱩᱜ ᱠᱟᱱᱟ᱾ ᱢᱮᱱᱠᱷᱟᱱ ᱱᱤᱛᱚᱜ ᱟᱵᱚᱨᱮᱱ ᱜᱮ, ᱟᱵᱚ ᱜᱮ ᱢᱤᱨᱡᱟᱯᱷᱚᱨᱮᱢ ᱢᱮᱱ, ᱟᱵᱚᱨᱮᱱ ᱜᱮ ᱥᱟᱶᱛᱟ ᱦᱩᱛᱤᱢ ᱢᱮᱱ, ᱱᱩᱠᱩ ᱠᱤᱱᱛᱩ ᱥᱟᱶᱛᱟ ᱴᱳᱴᱟᱞ ᱨᱟᱹᱯᱩᱫ ᱨᱮᱱᱟᱜ ᱠᱚ ᱠᱤᱨᱭᱟᱹ ᱠᱚ ᱟᱛᱟᱝ ᱠᱟᱫᱟ, ᱨᱟᱹᱯᱩᱫ ᱜᱮ ᱦᱩᱭᱩᱜᱼᱟ, ᱱᱚᱜᱼᱚ ᱱᱚᱝᱠᱟ ᱵᱮᱯᱟᱨ᱾ ᱮᱱᱦᱤᱞᱳᱜ ᱯᱚᱴᱚᱞ ᱰᱟᱸᱜᱟ ᱦᱚᱭ ᱜᱚᱢᱠᱮ ᱠᱚᱣᱟᱜ ᱠᱟᱛᱷᱟ ᱛᱮ ᱤᱧ ᱡᱟᱦᱟᱸ ᱟᱸᱡᱚᱢ ᱧᱟᱢ ᱮᱫᱟᱹᱧ, ᱵᱟᱝᱢᱟ ᱵᱤᱡᱚᱭ ᱥᱚᱨᱮᱱ ᱢᱮᱱᱛᱮ ᱢᱤᱫᱴᱮᱡ ᱯᱟᱨᱜᱟᱱᱟ ᱵᱟᱵᱟ ᱚᱸᱰᱮᱭ ᱵᱤᱪᱟᱹᱨ ᱟᱠᱟᱫᱟ᱾ ᱟᱫᱚ ᱵᱟᱵᱫᱷᱚᱱ ᱱᱩᱠᱩ ᱠᱚ ᱡᱟᱦᱟᱸᱭ ᱫᱚ ᱥᱟᱥᱟᱝ ᱫᱟᱹᱲᱤ ᱛᱮᱢ ᱫᱟᱹᱲᱦᱤᱜ ᱠᱟᱱᱟ, ᱥᱟᱥᱟᱝ ᱫᱟᱹᱲᱤ ᱫᱟᱹᱲᱦᱤ ᱢᱟᱱᱮ ᱜᱮ ᱦᱩᱭᱩᱜ ᱠᱟᱱᱟ, ᱥᱟᱥᱟᱝ ᱫᱟᱹᱲᱤ ᱫᱟᱹᱲᱦᱤ ᱢᱟᱱᱮ ᱜᱮ ᱦᱩᱭᱩᱜ ᱠᱟᱱᱟ ᱟᱢ ᱫᱚ ᱡᱟᱦᱟᱸ ᱫᱟᱨᱮ ᱥᱟᱠᱟᱢ ᱡᱚᱠᱷᱚᱱ ᱜᱮ ᱢᱟᱱᱮ ᱦᱟᱲᱟᱢᱚᱜᱼᱟ ᱥᱮ ᱵᱚᱭᱚᱥᱚᱜᱼᱟ, ᱩᱱ ᱫᱚ ᱥᱟᱥᱟᱝᱚᱜᱼᱟ᱾ ᱟᱫᱚ ᱩᱱ ᱢᱟᱱᱮ ᱟᱢ ᱫᱚ ᱯᱩᱨᱩᱫᱷᱩᱞ ᱦᱚᱲ ᱠᱟᱱᱟᱢ᱾ ᱵᱤᱪᱟᱹᱨ ᱨᱮᱱᱟᱜ ᱫᱟᱲᱮ ᱟᱢᱟᱜ ᱠᱚᱭᱚᱜ ᱵᱚᱸᱜᱟ ᱞᱮᱠᱟ ᱦᱩᱭᱩᱜ ᱪᱮ, ᱨᱚᱲ ᱵᱚᱸᱜᱟ ᱞᱮᱠᱟ ᱦᱩᱭᱩᱜ ᱪᱮ, ᱛᱟᱲᱟᱢ ᱵᱚᱸᱜᱟ ᱞᱮᱠᱟ ᱦᱩᱭᱩᱜ ᱪᱮ, ᱟᱢᱟᱜ ᱠᱟᱛᱷᱟ ᱛᱮ ᱟᱹᱰᱤ ᱦᱚᱲ ᱜᱮᱠᱚ ᱩᱭᱦᱟᱹᱨᱟᱠᱚ, ᱵᱷᱟᱵᱽᱱᱟᱜ ᱟᱠᱚ᱾ ᱟᱫᱚ ᱤᱧ ᱦᱚᱸ ᱟᱢᱟᱜ ᱠᱟᱛᱷᱟ ᱵᱟᱹᱧ ᱠᱩᱥᱤᱭᱟᱫᱟ, ᱞᱚᱫᱟᱢ ᱜᱚᱢᱠᱮᱭᱟᱜ ᱠᱟᱛᱷᱟ ᱵᱟᱹᱧ ᱠᱩᱥᱤᱭᱟᱫᱟ, ᱥᱚᱢᱚᱨᱮᱥ ᱜᱚᱢᱠᱮᱭᱟᱜ ᱠᱟᱛᱷᱟ ᱵᱟᱹᱧ ᱠᱩᱥᱤᱭᱟᱫᱟ, ᱤᱧᱤᱧ ᱯᱟᱨᱜᱟᱱᱟ ᱜᱚᱫ ᱮᱱᱟ᱾ ᱟᱫᱚ ᱦᱚᱸᱜᱼᱚᱭ ᱡᱮ ᱢᱤᱫᱴᱮᱱ ᱱᱤᱡᱚᱥᱥᱚ ᱤᱭᱟᱹ, ᱱᱤᱡᱮ ᱵᱷᱟᱵᱽᱛᱮ ᱱᱤᱡᱮ ᱛᱮᱜᱮ ᱤᱧᱤᱧ ᱯᱟᱨᱜᱟᱱᱟᱜᱼᱟ᱾ ᱩᱱᱤ ᱵᱤᱡᱚᱭ ᱥᱚᱨᱮᱱ ᱜᱚᱢᱠᱮ ᱟᱹᱰᱤ ᱫᱩᱠ ᱠᱟᱛᱷᱟ, ᱱᱩᱠᱩ ᱠᱚ ᱛᱤᱦᱤᱧ ᱟᱡ ᱜᱮ ᱢᱮᱱ ᱮᱫᱟ, ᱵᱟᱝ ᱢᱩᱞᱩᱠ ᱢᱮᱱᱟᱜ ᱠᱚᱣᱟ, ᱵᱟᱝ ᱯᱤᱲ ᱢᱮᱱᱟᱜ ᱠᱚᱣᱟ, ᱵᱟᱝ ᱚᱠᱚᱭ ᱩᱛᱩ ᱥᱚᱸᱜᱮ, ᱟᱹᱛᱩ ᱨᱮᱜᱮ ᱩᱱᱤ ᱫᱚᱠᱚ ᱪᱷᱩᱰᱟᱹᱨ ᱫᱚᱦᱚ ᱟᱠᱟᱫᱮᱭᱟ, ᱟᱹᱛᱩ ᱨᱮᱜᱮ ᱵᱟᱲ ᱠᱟᱛᱮᱫ ᱢᱮᱱᱟᱭᱟ᱾ ᱟᱫᱚ ᱱᱩᱭ ᱜᱮ ᱱᱚᱰᱮ ᱦᱮᱡ ᱠᱟᱛᱮ ᱱᱚᱰᱮ ᱟᱵᱚ ᱯᱚᱴᱚᱞ ᱰᱟᱸᱜᱟ ᱟᱹᱛᱩ ᱨᱮ ᱴᱳᱴᱟᱞ ᱡᱷᱟᱢᱮᱞᱟ ᱱᱩᱭᱮ ᱵᱮᱱᱟᱣ ᱟᱠᱟᱫᱟ ᱮᱠᱫᱚᱢ᱾ ᱟᱨ ᱨᱟᱡᱽᱟᱹᱨᱤ ᱨᱮ ᱱᱚᱰᱮ ᱜᱚᱲᱚ ᱢᱮᱱᱟᱜᱼᱟ᱾ ᱟᱫᱚ ᱟᱹᱰᱤ ᱫᱩᱠ ᱵᱩᱡᱷᱟᱹᱜᱼᱟ, ᱱᱚᱜᱼᱚ ᱱᱚᱝᱠᱟᱱ ᱯᱟᱨᱜᱟᱱᱟ ᱡᱩᱫᱤ ᱟᱵᱚ ᱥᱟᱶᱛᱟ ᱠᱚ ᱪᱟᱞᱟᱣᱟ ᱟᱨ ᱜᱚᱲᱚ ᱵᱚᱱ ᱮᱢᱟ ᱠᱚᱣᱟ, ᱛᱟᱦᱚᱞᱮ ᱥᱟᱶᱛᱟ ᱵᱟᱝᱵᱚᱱ ᱵᱟᱧᱪᱟᱣ ᱫᱟᱲᱮᱭᱟᱜᱼᱟ᱾ ᱫᱩᱠ ᱟᱨ ᱦᱟᱨᱠᱮᱛ ᱨᱮᱱᱟᱜ ᱠᱟᱛᱷᱟ ᱠᱟᱱᱟ᱾ ᱢᱟᱱᱮ, ᱱᱚᱣᱟ ᱫᱚ ᱥᱟᱹᱨᱤ ᱜᱮ ᱢᱤᱫᱴᱟᱝ ᱯᱟᱨᱜᱟᱱᱟ ᱡᱩᱫᱤ ᱱᱚᱝᱠᱟᱱᱟᱜ ᱨᱟᱡᱽᱱᱤᱛᱤᱭ ᱠᱚᱨᱟᱣᱟ ᱥᱟᱶᱛᱟ ᱨᱮ, ᱫᱩᱠ, ᱢᱟᱱᱮ, ᱱᱚᱣᱟ ᱠᱷᱚᱱᱟᱜ ᱟᱫᱚ ᱢᱟᱨᱟᱝ ᱫᱩᱠ ᱨᱮᱱᱟᱜ ᱪᱮᱫ ᱦᱚᱸ ᱵᱟᱹᱱᱩᱜ ᱟᱠᱟᱫᱟ᱾ ᱱᱚᱰᱮ ᱡᱮ ᱢᱤᱫᱴᱟᱝ ᱥᱟᱱᱛᱟᱲ ᱥᱟᱶᱛᱟ ᱮᱠᱫᱚᱢ ᱞᱚᱦᱚᱢᱚᱜ ᱰᱟᱦᱟᱨ ᱛᱮ ᱰᱟᱨᱦᱟᱣ ᱟᱠᱟᱱᱟ, ᱱᱚᱣᱟ ᱠᱷᱚᱱᱟᱜ ᱟᱫᱚ ᱢᱟᱨᱟᱝ ᱪᱮᱫ ᱦᱚᱸ ᱫᱟᱹᱭᱠᱟᱹ ᱵᱟᱹᱱᱩᱜ ᱟᱠᱟᱫᱟ᱾ ᱚᱱᱟ ᱠᱷᱟᱹᱛᱤᱨ ᱵᱟᱨ ᱵᱟᱨ ᱢᱮᱱ ᱦᱩᱭᱩᱜᱚᱜᱼᱟ, ᱥᱟᱶᱛᱟ ᱟᱹᱨᱤ ᱟᱨ ᱨᱟᱡᱽ ᱟᱹᱨᱤ, ᱱᱚᱣᱟ ᱠᱤᱱ ᱵᱟᱨᱭᱟ ᱡᱩᱫᱤ ᱥᱚᱲᱮ ᱢᱮᱥᱟᱜᱼᱟ, ᱤᱱᱟᱹ ᱦᱤᱞᱳᱜ ᱫᱚ ᱟᱹᱫᱤᱢ ᱟᱢ ᱫᱚᱢ ᱞᱚᱦᱚᱢᱮᱱᱟ᱾ ᱱᱚᱣᱟ ᱠᱤᱱ ᱵᱟᱨᱭᱟ ᱟᱯᱟᱱ ᱟᱹᱯᱤᱱ ᱡᱟᱭᱜᱟ ᱨᱮ ᱥᱚᱨᱮᱥ ᱜᱮᱭᱟ᱾ ᱢᱤᱫ ᱦᱚᱲᱟᱜ ᱟᱨ ᱢᱤᱫ ᱦᱚᱲᱟᱜ ᱯᱨᱚᱭᱳᱡᱚᱱ ᱢᱮᱱᱟᱜ ᱟᱠᱟᱫᱟ, ᱞᱟᱹᱠᱛᱤ ᱢᱮᱱᱟᱜ ᱟᱠᱟᱫᱟ, ᱠᱤᱱᱛᱩ ᱵᱟᱱᱟᱨ ᱥᱚᱲᱮ ᱢᱮᱥᱟ ᱞᱮᱠᱷᱟᱱ ᱫᱚ ᱵᱟᱭ ᱜᱟᱱᱚᱜᱼᱟ᱾ ᱚᱠᱛᱚ ᱦᱚᱸ ᱢᱩᱪᱟᱹᱫ ᱦᱮᱡ ᱟᱠᱟᱱ ᱛᱟᱵᱚᱱᱟ, ᱮᱠᱫᱚᱢ ᱦᱩᱰᱤᱧ ᱦᱩᱰᱤᱧ ᱢᱟᱪᱷᱟᱛᱮ ᱛᱮᱞᱟᱧ ᱦᱟᱛᱟᱣᱟ᱾ ᱵᱳᱭᱫᱚᱱᱟᱛᱷ ᱜᱚᱢᱠᱮ ᱴᱷᱮᱱ ᱦᱩᱰᱤᱧ ᱢᱟᱪᱷᱟᱛᱮ ᱛᱮᱞᱟᱧ ᱦᱟᱛᱟᱣᱟ᱾ ᱫᱟᱨᱟᱭ ᱠᱟᱱ ᱫᱤᱱ ᱨᱮᱱᱟᱜ ᱟᱪᱪᱷᱟ, ᱢᱤᱫ ᱠᱟᱛᱷᱟᱧ ᱢᱮᱱ ᱞᱮᱜᱮ, ᱦᱩᱰᱤᱧ ᱧᱚᱜ ᱢᱟᱪᱷᱟ᱾ ᱟᱵᱚ ᱡᱚᱛᱚ ᱜᱮᱵᱚᱱ ᱵᱟᱲᱟᱭᱟ, ᱟᱵᱚ ᱡᱚᱛᱚ ᱜᱮᱵᱚᱱ ᱵᱟᱲᱟᱭᱟ, ᱱᱟᱥᱮᱱᱟᱜ ᱤᱧ ᱞᱟᱹᱭ ᱞᱮᱜᱮ᱾ ᱡᱩᱫᱤ ᱢᱟᱹᱡᱷᱤ ᱵᱟᱵᱟ ᱡᱩᱫᱤ ᱯᱳᱨᱴᱯᱷᱳᱞᱤᱭᱳ ᱨᱟᱡᱽᱟᱹᱨᱤ ᱨᱮ ᱦᱮᱡ ᱮᱱᱟ, ᱢᱟᱹᱡᱷᱤ ᱵᱟᱵᱟ ᱠᱤᱝᱵᱟ ᱯᱟᱨᱜᱟᱱᱟ ᱵᱟᱵᱟ, ᱛᱟᱦᱚᱞᱮ ᱠᱷᱟᱱ ᱥᱟᱹᱨᱤᱜᱮ ᱥᱟᱶᱛᱟ ᱨᱮ ᱠᱟᱹᱢᱤ ᱨᱮ, ᱟᱹᱛᱩ ᱨᱮ ᱠᱟᱹᱢᱤ ᱨᱮ ᱱᱩᱭ ᱠᱤ ᱯᱟᱨᱥᱤᱭᱟᱞᱤᱴᱤ ᱢᱮᱱᱴᱮᱱ, ᱢᱟᱱᱮ ᱟᱡ ᱠᱤ ᱴᱷᱤᱠ ᱴᱷᱟᱠ ᱮ ᱠᱟᱹᱢᱤ ᱫᱟᱲᱮᱭᱟᱜᱼᱟ? ᱡᱟᱦᱟᱸᱭ ᱨᱟᱡᱽᱟᱹᱨᱤ ᱥᱚᱸᱜᱮ ᱟᱡ ᱮ ᱡᱚᱯᱲᱟᱜ ᱠᱟᱱᱟ, ᱩᱱᱤᱭᱟᱜ ᱵᱟᱯᱞᱟ ᱡᱟᱱᱟᱢ ᱜᱚᱡ ᱜᱩᱨ ᱨᱮᱫᱚ ᱜᱚᱲᱚᱣᱟᱭᱟ, ᱢᱮᱱᱠᱷᱟᱱ ᱮᱴᱟᱜ ᱦᱚᱲᱟᱜ ᱨᱮᱫᱚ ᱵᱟᱭ ᱜᱚᱲᱚᱣᱟᱭᱟ᱾ ᱚᱱᱟ ᱦᱚᱛᱮᱡ ᱛᱮ ᱟᱵᱚᱣᱟᱜ ᱫᱚ ᱥᱟᱹᱨᱤᱜᱮ ᱥᱚᱛᱚᱱᱛᱨᱚ ᱵᱳᱭᱥᱤᱥᱴᱚ ᱢᱮᱱᱟᱜᱼᱟ᱾ ᱛᱮᱦᱮᱧ ᱨᱚᱵᱤᱱ ᱴᱩᱰᱩ ᱜᱚᱢᱠᱮ ᱢᱮᱱᱫᱟ, ᱤᱧ ᱫᱚ ᱴᱤᱮᱢᱥᱤ ᱨᱮᱱ ᱨᱟᱡᱽᱡᱚ ᱥᱚᱵᱷᱟᱯᱚᱛᱤ ᱥᱮ ᱪᱤᱞᱤ ᱠᱟᱱᱟᱭ᱾ ᱟᱫᱚ ᱟᱢ ᱵᱟᱱᱟᱨ ᱥᱮᱫ ᱫᱚ, ᱵᱟᱱᱟᱨ ᱱᱟᱹᱣᱠᱟᱹ ᱨᱮᱫᱚ ᱤᱭᱟᱹ ᱠᱟᱛᱮ ᱫᱚ ᱵᱟᱝ ᱜᱟᱱᱚᱜᱼᱟ᱾ ᱟᱹᱰᱤ ᱟᱹᱰᱤ ᱢᱟᱨᱟᱝ ᱢᱤᱫᱴᱟᱝ ᱱᱚᱣᱟ ᱫᱚ ᱡᱳᱞᱳᱜ ᱪᱤᱛᱟᱹᱨ ᱠᱟᱱᱟ ᱮᱠᱫᱚᱢ᱾ ᱱᱚᱝᱠᱟᱱᱟᱜ ᱜᱷᱚᱴᱚᱱ ᱜᱷᱚᱴᱟᱣ ᱟᱠᱟᱱᱟ, ᱱᱚᱝᱠᱟᱱᱟᱜ ᱪᱤᱛᱟᱹᱨ ᱧᱮᱞ ᱟᱠᱟᱱᱟ ᱡᱮ ᱟᱭᱟᱜ ᱫᱚᱞ ᱨᱮᱱ ᱡᱟᱦᱟᱸᱭ ᱠᱟᱱᱟᱭ ᱩᱱᱤ ᱜᱮ ᱜᱚᱲᱚ ᱠᱟᱣᱫᱮᱭᱟᱭ, ᱪᱷᱩᱛ ᱨᱮ, ᱪᱷᱟᱹᱴᱭᱟᱹᱨ ᱨᱮ, ᱵᱷᱟᱸᱰᱟᱱ ᱨᱮ, ᱵᱟᱯᱞᱟ ᱨᱮ, ᱡᱚᱛᱚ ᱨᱮ, ᱢᱮᱱᱠᱷᱟᱱ ᱮᱴᱟᱜ ᱨᱮ ᱵᱟᱭ ᱜᱚᱲᱚ ᱠᱟᱣᱫᱮᱭᱟ, ᱱᱚᱝᱠᱟᱱᱟᱜ ᱪᱤᱛᱟᱹᱨ ᱧᱮᱞ ᱧᱟᱢ ᱠᱟᱱᱟ᱾ ᱢᱮᱱᱠᱷᱟᱱ ᱢᱩᱪᱟᱹᱫ ᱠᱩᱠᱞᱤ ᱡᱮ ᱱᱚᱣᱟ ᱵᱟᱵᱚᱫ ᱛᱮ, ᱱᱚᱣᱟ ᱜᱷᱚᱴᱚᱱ ᱵᱟᱵᱚᱫ ᱛᱮ, ᱱᱚᱣᱟ ᱜᱷᱚᱴᱚᱱ ᱨᱮᱱᱟᱜ ᱥᱚᱞᱦᱮ ᱰᱟᱦᱟᱨ ᱵᱟᱵᱚᱫ ᱛᱮ ᱢᱩᱪᱟᱹᱫ ᱛᱟᱭᱚᱢ ᱫᱟᱨᱟᱢ ᱥᱴᱮᱯ ᱪᱮᱫ ᱠᱟᱱᱟ? ᱮᱠᱫᱚᱢ ᱦᱩᱰᱤᱧ ᱢᱟᱪᱷᱟᱛᱮ ᱛᱮᱞᱟ ᱤᱧᱤᱧ ᱦᱟᱛᱟᱣᱟ᱾ ᱵᱳᱭᱫᱚᱱᱟᱛᱷ ᱜᱚᱢᱠᱮ᱾ ᱟᱪᱪᱷᱟ, ᱞᱚᱫᱚᱢ ᱵᱟᱹᱵᱩ, ᱱᱚᱰᱮ ᱡᱟᱦᱟᱸ ᱠᱩᱠᱞᱤᱢ ᱫᱚᱦᱚ ᱠᱮᱫᱟ, ᱠᱟᱹᱴᱤᱡ ᱤᱧ ᱞᱟᱹᱭ ᱞᱮᱜᱮ᱾ ᱱᱚᱜᱼᱚᱭ ᱢᱤᱫᱴᱟᱝ ᱡᱟᱦᱟᱸ ᱠᱟᱛᱷᱟᱢ ᱞᱟᱹᱭ ᱠᱮᱫᱟ ᱡᱮ ᱥᱚᱢᱟᱡᱽ ᱵᱟᱧᱪᱟᱣ ᱫᱚᱦᱚ ᱦᱩᱭᱩᱜᱼᱟ, ᱱᱚᱣᱟ ᱫᱚ ᱮᱠᱟᱞ ᱞᱟᱹᱠᱛᱤ ᱠᱟᱱᱟ᱾ ᱥᱚᱢᱟᱡᱽ ᱵᱟᱧᱪᱟᱣᱟ, ᱵᱟᱧᱪᱟᱣ ᱦᱩᱭᱩᱜᱼᱟ᱾ ᱥᱚᱢᱟᱡᱽ ᱵᱟᱧᱪᱟᱣ ᱵᱟᱝ ᱞᱮᱠᱷᱟᱱ ᱫᱚ ᱟᱢᱟᱜ ᱫᱚ ᱚᱥᱛᱤᱛᱛᱚ ᱫᱚ ᱱᱚᱥᱴᱚ ᱪᱟᱵᱟᱜ ᱛᱟᱵᱚᱱᱟ᱾ ᱱᱚᱣᱟ ᱠᱷᱚᱱᱟᱜ ᱩᱰᱩᱠ ᱨᱮᱱᱟᱜ ᱡᱟᱦᱟᱸ ᱰᱟᱦᱟᱨ, ᱚᱸᱰᱮ ᱵᱤᱜᱽᱜᱟᱱ ᱢᱚᱧᱪᱚ ᱠᱟᱛᱷᱟ ᱢᱤᱫᱴᱟᱝ ᱨᱟᱠᱟᱵ ᱮᱱᱟ ᱡᱮ ᱚᱸᱰᱮ ᱵᱤᱜᱽᱜᱟᱱ ᱢᱚᱧᱪᱚ ᱦᱚᱨ ᱤᱫᱤ ᱠᱟᱛᱮ ᱚᱸᱰᱮ ᱜᱟᱞᱢᱟᱨᱟᱣ ᱫᱚᱦᱚ ᱦᱩᱭᱩᱜᱼᱟ᱾ ᱛᱚᱵᱮ ᱤᱧ ᱫᱚ ᱱᱚᱝᱠᱟ ᱫᱚ ᱵᱟᱹᱧ ᱢᱚᱱᱮ ᱡᱚᱝ ᱠᱟᱱᱟ ᱡᱮ ᱚᱸᱰᱮ ᱵᱤᱜᱽᱜᱟᱱ ᱢᱚᱧᱪᱚ ᱦᱚᱨ ᱤᱫᱤ ᱠᱟᱛᱮ ᱜᱟᱞᱢᱟᱨᱟᱣ ᱞᱮᱠᱷᱟᱱ ᱜᱮ ᱚᱱᱟ ᱟᱛᱳ ᱨᱮᱱ ᱦᱚᱲ ᱟᱸᱫᱷᱟ ᱯᱟᱹᱛᱭᱟᱹᱣ ᱠᱷᱚᱱ ᱠᱚ ᱥᱟᱦᱟ ᱜᱚᱫᱚᱜᱼᱟ, ᱱᱚᱣᱟ ᱫᱚ ᱵᱳᱫᱷᱚᱭ ᱵᱟᱝ ᱦᱩᱭᱩᱜᱼᱟ᱾ ᱠᱟᱨᱚᱱ ᱵᱤᱜᱽᱜᱟᱱ ᱢᱚᱧᱪᱚ ᱨᱮᱱ ᱡᱟᱦᱟᱸᱭ ᱠᱚ ᱦᱚᱲ ᱠᱟᱱᱟ ᱠᱚ, ᱱᱩᱠᱩ ᱫᱚ ᱡᱟᱦᱟᱸ ᱯᱨᱚᱥᱮᱥ ᱛᱮᱠᱚ ᱨᱚᱲᱟ, ᱚᱱᱟ ᱯᱨᱚᱥᱮᱥ ᱛᱮᱫᱚ ᱛᱤᱥ ᱦᱚᱸ ᱚᱠᱟ ᱨᱮᱦᱚᱸ ᱟᱵᱚ ᱥᱟᱱᱛᱟᱲ ᱫᱚ ᱵᱷᱟᱜᱮ ᱯᱨᱚᱥᱮᱥ ᱵᱟᱠᱚ ᱛᱟᱦᱮᱸ ᱫᱟᱲᱮᱭᱟᱜᱼᱟ᱾ ᱚᱸᱰᱮ ᱫᱚ ᱮᱠᱢᱟᱛᱨᱚ ᱞᱤᱴᱟᱹ ᱟᱹᱨᱤ ᱛᱮ ᱦᱚᱲ ᱰᱟᱨᱦᱟᱣ ᱠᱚ ᱦᱩᱭᱩᱜᱼᱟ, ᱛᱟᱦᱚᱞᱮ ᱠᱷᱟᱱ ᱜᱮ ᱠᱤᱱᱛᱩ ᱚᱸᱰᱮᱱᱟᱜ ᱥᱚᱢᱚᱥᱥᱟ ᱫᱚ ᱥᱚᱢᱟᱫᱷᱟᱱᱚᱜᱼᱟ᱾ ᱚᱱᱱᱚᱛᱷᱟᱭ ᱵᱤᱜᱽᱜᱟᱱ ᱢᱚᱧᱪᱚ ᱫᱚ ᱵᱟᱝ ᱪᱟᱞᱟᱜᱼᱟ, ᱵᱟᱭ ᱜᱟᱱᱚᱜᱼᱟ᱾ ᱫᱤᱠᱩᱣᱟᱜ ᱥᱤᱥᱴᱮᱢ ᱛᱮ ᱩᱱᱠᱩ ᱫᱚᱠᱚ ᱵᱤᱪᱟᱹᱨᱟ, ᱠᱤᱱᱛᱩ ᱟᱯᱱᱟᱨ ᱦᱚᱲ ᱫᱤᱠᱩ ᱥᱤᱥᱴᱮᱢ ᱛᱮ ᱵᱤᱪᱟᱹᱨ ᱞᱮᱠᱷᱟᱱ ᱥᱚᱢᱚᱥᱥᱟ ᱵᱟᱭ ᱥᱚᱢᱟᱫᱷᱟᱱ, ᱵᱟᱭ ᱧᱟᱢᱟ᱾ ᱮᱠᱟᱞ, ᱚᱱᱟ ᱢᱟ ᱴᱷᱤᱠᱟᱹᱱ ᱜᱮᱭᱟ, ᱚᱱᱟ ᱠᱟᱛᱷᱟ ᱵᱟᱵᱚᱫ ᱛᱮ ᱨᱚᱯᱚᱲ ᱦᱩᱭᱩᱜᱚᱜᱼᱟ, ᱢᱮᱱᱠᱷᱟᱱ ᱛᱟᱭᱚᱢ ᱫᱟᱨᱟᱢ ᱢᱩᱪᱟᱹᱫ ᱥᱴᱮᱯ ᱪᱮᱫ ᱠᱟᱱᱟ ᱱᱚᱣᱟ ᱡᱟᱦᱟᱸ ᱟᱱᱟᱴ ᱥᱤᱨᱡᱟᱹᱣ ᱟᱠᱟᱱ ᱱᱚᱣᱟ ᱥᱚᱞᱦᱮ ᱞᱟᱹᱜᱤᱫ? ᱚᱠᱛᱚ ᱠᱚᱢ ᱜᱮᱭᱟ ᱜᱚᱢᱠᱮ, ᱢᱩᱪᱟᱹᱫ ᱨᱮᱵᱚᱱ ᱦᱮᱡ ᱟᱠᱟᱱᱟ, ᱚᱠᱛᱚ ᱵᱟᱹᱱᱩᱜ ᱟᱠᱟᱫᱟ, ᱮᱠᱫᱚᱢ ᱦᱩᱰᱤᱧ ᱢᱟᱪᱷᱟ ᱛᱮ ᱛᱮᱞᱟᱧ ᱚᱸᱰᱮ ᱫᱚ ᱱᱤᱛᱚᱜ ᱚᱸᱰᱮ ᱠᱩᱞᱦᱤ ᱫᱩᱲᱩᱵ ᱦᱩᱭᱩᱜᱼᱟ᱾ ᱚᱱᱟ ᱟᱛᱳ ᱨᱮ ᱠᱩᱞᱦᱤ ᱫᱩᱲᱩᱵ ᱠᱟᱛᱮ ᱵᱟᱨ ᱢᱟᱹᱡᱷᱤ ᱵᱩᱡᱷᱟᱹᱣ ᱠᱤᱱ ᱦᱩᱭᱩᱜᱼᱟ᱾ ᱡᱟᱦᱟᱸᱭ ᱵᱚᱸᱜᱟ ᱯᱮ ᱫᱮᱵᱟ ᱥᱮᱵᱟ ᱠᱚ ᱠᱟᱱᱟ, ᱩᱱᱠᱩ ᱵᱚᱸᱜᱟ ᱵᱩᱨᱩ ᱫᱚ ᱮᱠᱪᱩᱭᱮᱞᱤ ᱥᱟᱱᱛᱟᱲ ᱫᱚ ᱵᱟᱠᱚ ᱫᱮᱵᱟ ᱥᱮᱵᱟ ᱫᱟᱲᱮᱭᱟᱠᱚᱣᱟ ᱠᱚ᱾ ᱫᱤᱠᱩ ᱫᱚ ᱡᱟᱦᱟᱸᱭ ᱵᱚᱸᱜᱟ ᱠᱚ ᱫᱮᱵᱟ ᱥᱮᱵᱟ ᱟᱠᱚᱣᱟ ᱠᱚ, ᱟᱠᱚᱣᱟᱜ ᱱᱤᱨᱫᱤᱥᱴᱚ ᱢᱤᱫᱴᱟᱝ ᱠᱷᱚᱸᱰ ᱛᱟᱞᱟ ᱛᱮᱠᱚ ᱵᱚᱸᱜᱟ ᱟᱠᱚᱣᱟ ᱠᱚ᱾ ᱩᱱᱠᱩ ᱫᱚ ᱵᱚᱸᱜᱟ ᱯᱩᱡᱟᱹᱢ ᱪᱟᱞᱟᱣ ᱞᱮᱱᱠᱷᱟᱱ ᱠᱩᱞᱤ ᱢᱮᱭᱟ, "ᱟᱯᱱᱟᱨ ᱜᱳᱛᱨᱚ ᱠᱤ?" ᱚᱠᱚᱭ ᱫᱚ ᱱᱚᱢᱚ ᱥᱩᱫᱨᱚ, ᱚᱠᱚᱭ ᱫᱚ ᱦᱟᱱᱟ ᱥᱩᱫᱨᱚ, ᱱᱚᱣᱟ ᱥᱩᱫᱨᱚ, ᱡᱟᱦᱟᱸᱭ ᱤᱭᱟᱹ ᱨᱮᱱ ᱦᱚᱲ ᱠᱟᱱᱟ ᱠᱚ, ᱜᱳᱛᱨᱚ ᱨᱮᱱ ᱦᱚᱲ ᱠᱟᱱᱟ ᱠᱚ, ᱩᱱᱠᱩᱣᱟᱜ ᱛᱤ ᱛᱮ ᱩᱱᱠᱩ ᱵᱚᱸᱜᱟ ᱫᱚᱠᱚ ᱫᱮᱵᱟ ᱥᱮᱵᱟᱜᱼᱟ᱾ ᱟᱢ ᱤᱧ ᱫᱚ ᱵᱚᱸᱜᱟ ᱦᱚᱯᱚᱱ ᱠᱟᱱᱟᱢ, ᱠᱷᱮᱨᱣᱟᱞ ᱠᱟᱱᱟᱢ, ᱟᱢᱟᱜ ᱫᱚ ᱚᱱᱮ ᱱᱚᱢᱚ ᱥᱩᱫᱨᱚ ᱵᱟᱹᱱᱩᱜ ᱛᱟᱢᱟ, ᱪᱮᱫ ᱥᱩᱫᱨᱚ ᱵᱟᱹᱱᱩᱜ ᱛᱟᱢᱟ᱾ ᱟᱢᱟᱜ ᱤᱧᱟᱹᱜ ᱵᱚᱸᱜᱟ ᱨᱮᱱᱟᱜ ᱡᱟᱦᱟᱸ ᱥᱤᱥᱴᱮᱢ ᱠᱟᱱᱟ, ᱱᱚᱣᱟ ᱫᱚ ᱦᱩᱭᱩᱜ ᱠᱟᱱᱟ ᱵᱟᱨ ᱞᱮᱠᱟᱛᱮᱢ ᱵᱚᱸᱜᱟ ᱵᱩᱨᱩᱜᱼᱟ᱾ ᱢᱤᱫᱴᱟᱝ ᱫᱚ ᱦᱩᱭᱩᱜ ᱠᱟᱱᱟ ᱦᱟᱯᱲᱟᱢ ᱵᱚᱸᱜᱟ ᱟᱨ ᱢᱤᱫᱴᱟᱝ ᱫᱚ ᱦᱩᱭᱩᱜ ᱠᱟᱱᱟ ᱩᱯᱮᱞ ᱵᱚᱸᱜᱟ᱾ ᱦᱟᱯᱲᱟᱢ ᱵᱚᱸᱜᱟ ᱡᱟᱦᱟᱸᱭ ᱠᱚ ᱵᱚᱸᱜᱟ ᱵᱩᱨᱩᱜ ᱟᱠᱚ, ᱚᱸᱰᱮ ᱫᱚ ᱟᱵᱚ ᱫᱚ ᱯᱟᱛᱲᱟ ᱪᱮᱛᱟᱱ ᱨᱮ ᱛᱮᱠᱮ ᱪᱟᱣᱞᱮ ᱪᱩᱨᱩᱡ ᱠᱟᱛᱮ, ᱦᱟᱺᱰᱤ ᱫᱟᱜ ᱪᱚᱰᱚᱨ ᱠᱟᱛᱮ, ᱫᱟᱲᱮ ᱵᱚᱱ ᱟᱹᱛᱤᱧ ᱠᱚᱛᱮ ᱵᱚᱱ ᱠᱩᱴᱟᱹᱢ ᱟᱠᱚᱣᱟ᱾ ᱟᱨ ᱩᱯᱮᱞ ᱵᱚᱸᱜᱟ ᱡᱚᱠᱷᱚᱱ ᱵᱚᱱ ᱵᱚᱸᱜᱟ ᱵᱩᱨᱩᱜᱼᱟ, ᱚᱸᱰᱮ ᱫᱚ ᱟᱵᱚ ᱫᱚ ᱟᱫᱣᱟ ᱦᱚᱞᱚᱝ ᱢᱤᱛᱷᱤ ᱛᱮᱵᱚᱱ ᱠᱷᱚᱸᱰᱟ, ᱥᱩᱱᱩᱢ ᱥᱤᱸᱫᱩᱨ ᱵᱚᱱ ᱴᱤᱰᱟᱹᱜᱟ, ᱟᱫᱣᱟ ᱪᱟᱣᱞᱮ ᱵᱚᱱ ᱮᱠᱟᱞ, ᱱᱚᱣᱟ ᱵᱚᱸᱜᱟ ᱵᱩᱨᱩ ᱵᱟᱵᱚᱫ ᱛᱮ ᱵᱳᱭᱫᱚᱱᱟᱛᱷ ᱜᱚᱢᱠᱮ ᱛᱟᱭᱚᱢ ᱫᱟᱨᱟᱢ ᱜᱟᱞᱢᱟᱨᱟᱣ ᱦᱩᱭᱩᱜᱼᱟ, ᱢᱮᱱᱠᱷᱟᱱ ᱛᱟᱭᱚᱢ ᱫᱟᱨᱟᱢ ᱜᱟᱞᱢᱟᱨᱟᱣ ᱦᱩᱭᱩᱜᱼᱟ, ᱮᱠᱟᱞ ᱜᱟᱞᱢᱟᱨᱟᱣ ᱦᱩᱭᱩᱜᱼᱟ᱾ ᱱᱚᱣᱟ ᱢᱩᱴᱷᱟᱹᱱ ᱵᱚᱸᱜᱟ ᱵᱩᱨᱩ ᱟᱨ ᱟᱵᱚᱨᱮᱱ ᱵᱚᱸᱜᱟ ᱵᱩᱨᱩ ᱵᱟᱵᱚᱫ ᱛᱮ ᱜᱟᱞᱢᱟᱨᱟᱣ ᱦᱩᱭᱩᱜᱚᱜᱼᱟ᱾ ᱢᱮᱱᱠᱷᱟᱱ ᱢᱩᱪᱟᱹᱫ ᱪᱮᱫ ᱥᱴᱮᱯ, ᱫᱟᱨᱟᱭ ᱠᱟᱱ ᱥᱴᱮᱯ ᱪᱮᱫ ᱦᱟᱛᱟᱣ ᱦᱩᱭᱩᱜᱼᱟ? ᱮᱠᱫᱚᱢ ᱦᱩᱰᱤᱧ ᱢᱟᱪᱷᱟᱛᱮ ᱛᱮᱞᱟᱧ ᱠᱷᱚᱡᱚᱜᱼᱟ, ᱥᱚᱢᱚᱨᱮᱥ ᱜᱚᱢᱠᱮ, ᱦᱩᱰᱤᱧ ᱢᱟᱪᱷᱟᱛᱮ, ᱮᱠᱫᱚᱢ ᱢᱩᱪᱟᱹᱫ ᱟᱠᱟᱱᱟ ᱚᱠᱛᱚ᱾ ᱥᱚᱢᱟᱫᱷᱟᱱ ᱩᱰᱩᱠᱚᱜ ᱛᱟᱠᱚᱣᱟ᱾ ᱱᱚᱣᱟ ᱰᱟᱦᱟᱨᱮᱢ ᱟᱹᱜᱩ ᱞᱮᱠᱷᱟᱱ ᱜᱮ ᱩᱱᱤ ᱚᱱᱟ ᱥᱚᱢᱟᱫᱷᱟᱱ ᱩᱰᱩᱠᱚᱜᱼᱟᱭ᱾ ᱚᱸᱰᱮ ᱫᱚ ᱵᱚᱸᱜᱟ ᱵᱩᱨᱩ ᱜᱮ ᱥᱚᱢᱚᱥᱥᱟ ᱠᱟᱱᱟ ᱚᱸᱰᱮ ᱫᱚ ᱩᱱᱠᱩ ᱦᱚᱲᱟᱜ᱾ ᱥᱚᱢᱚᱨᱮᱥ ᱜᱚᱢᱠᱮ, ᱟᱢᱟᱜ ᱮᱠᱫᱚᱢ ᱦᱩᱰᱤᱧ ᱢᱟᱪᱷᱟᱛᱮ ᱛᱮᱞᱟᱧ ᱦᱟᱛᱟᱣᱟ, ᱮᱠᱫᱚᱢ ᱦᱩᱰᱤᱧ ᱢᱟᱪᱷᱟᱛᱮ᱾ ᱮᱠᱫᱚᱢ, ᱮᱠᱫᱚᱢ᱾ ᱫᱟᱨᱟᱭ ᱠᱟᱱ ᱥᱴᱮᱯ᱾ ᱢᱩᱪᱟᱹᱫ ᱥᱴᱮᱯ? ᱦᱮᱸ, ᱢᱩᱪᱟᱹᱫ ᱮᱠᱫᱚᱢ ᱦᱩᱰᱤᱧ ᱢᱟᱪᱷᱟᱛᱮ ᱞᱟᱹᱭ ᱢᱮ᱾ ᱮᱠᱫᱚᱢ ᱢᱩᱪᱟᱹᱫ ᱥᱴᱮᱯ ᱫᱚ ᱱᱚᱣᱟ ᱠᱟᱱᱟ ᱡᱮ ᱚᱱᱟ ᱟᱹᱛᱩ ᱠᱚᱨᱮ ᱡᱟᱦᱟᱸ ᱢᱩᱨᱛᱤ ᱯᱩᱡᱟᱹ ᱨᱮᱱᱟᱜ ᱪᱚᱞ ᱪᱟᱞᱟᱜ ᱠᱟᱱ ᱫᱚ, ᱱᱚᱣᱟ ᱫᱚ ᱮᱠᱫᱚᱢ ᱟᱵᱚ ᱥᱟᱶᱛᱟ ᱥᱚᱢᱟᱡᱽ ᱫᱚ ᱵᱟᱭ ᱥᱟᱯᱳᱨᱴᱟ᱾ ᱮᱠᱫᱚᱢ ᱱᱩᱠᱩ ᱡᱚᱛᱚ ᱜᱤᱰᱤ ᱠᱚᱢᱟ, ᱥᱟᱶᱛᱟ ᱨᱮᱠᱚ ᱨᱩᱣᱟᱹᱲ ᱦᱤᱡᱩᱜ ᱢᱟ᱾ ᱫᱤᱛᱤᱭᱚ ᱫᱚ ᱦᱩᱭᱩᱜ ᱠᱟᱱᱟ, ᱡᱟᱦᱟᱸᱭ ᱱᱚᱝᱠᱟ ᱠᱚ ᱵᱷᱩᱞ ᱫᱟ, ᱩᱱᱠᱩ ᱵᱷᱩᱞ ᱨᱮᱱᱟᱜ ᱠᱟᱹᱭ ᱫᱚ ᱱᱚᱣᱟ ᱜᱮ ᱠᱟᱱ ᱜᱮᱭᱟ ᱡᱮ ᱱᱚᱣᱟ ᱵᱷᱩᱞ ᱫᱚ ᱟᱞᱚᱯᱮ ᱠᱚᱨᱟᱣᱟ, ᱱᱩᱠᱩ ᱠᱷᱟᱹᱲ ᱠᱚᱢᱟ, ᱟᱨ ᱠᱷᱟᱹᱲ ᱠᱟᱜ ᱠᱚ ᱠᱷᱟᱱ ᱥᱟᱱᱛᱤ ᱛᱮ ᱫᱚᱦᱚ ᱠᱚ ᱠᱚᱢᱟ, ᱛᱟᱦᱮᱸ ᱠᱚᱢᱟ᱾ ᱟᱨ ᱡᱩᱫᱤ ᱵᱟᱭ ᱠᱚᱨᱟᱣ ᱜᱟᱱᱚᱜᱼᱟ, ᱛᱟᱦᱚᱞᱮ ᱥᱟᱶᱛᱟ ᱥᱚᱢᱟᱡᱽ ᱨᱮᱱ ᱦᱚᱲ ᱵᱟᱧᱪᱟᱣ ᱞᱟᱹᱜᱤᱫ, ᱡᱩᱫᱤ ᱯᱨᱚᱠᱨᱤᱛᱚ ᱥᱟᱱᱛᱟᱲ ᱠᱟᱱᱟᱢ, ᱯᱨᱚᱠᱨᱤᱛᱚ ᱟᱢ ᱡᱩᱫᱤ ᱥᱚᱢᱟᱡᱽ ᱮᱢ ᱠᱩᱥᱤᱭᱟᱜᱼᱟ ᱟᱨ ᱢᱟᱹᱱᱢᱤᱢ ᱠᱩᱥᱤᱭᱟᱠᱚᱣᱟ, ᱛᱟᱦᱚᱞᱮ ᱠᱷᱟᱱ ᱟᱞᱮ ᱫᱚ ᱢᱮᱱᱟᱜ ᱞᱮᱭᱟ ᱥᱩᱥᱟᱹᱨᱤᱭᱟᱹ ᱠᱚ, ᱟᱞᱮ ᱡᱟᱦᱟᱸ ᱦᱮᱱᱟᱜ ᱞᱮᱭᱟ ᱮᱰᱩᱠᱮᱥᱚᱱᱟᱞ ᱦᱚᱲ ᱠᱚᱫᱚ, ᱱᱩᱠᱩ ᱫᱚ ᱟᱸᱫᱷᱟ ᱯᱟᱹᱛᱭᱟᱹᱣ ᱵᱟᱝᱞᱮ ᱥᱟᱦᱟᱣᱟ ᱛᱤᱥ ᱦᱚᱸ᱾ ᱚᱱᱟ ᱠᱷᱟᱹᱛᱤᱨ ᱡᱤᱣᱤ ᱪᱟᱞᱟᱜ ᱠᱷᱟᱱ ᱡᱤᱣᱤ ᱪᱟᱞᱟᱜ, ᱚᱱᱟ ᱟᱹᱛᱩ ᱨᱮ ᱩᱱᱠᱩ ᱦᱚᱲ ᱠᱷᱟᱹᱲ ᱠᱟᱛᱮ ᱥᱩᱠ ᱛᱮ ᱥᱟᱱᱛᱤ ᱛᱮ ᱡᱚᱛᱚ ᱫᱤᱱ ᱵᱟᱞᱮ ᱫᱚᱦᱚ ᱫᱟᱲᱮ ᱠᱚᱣᱟ, ᱛᱚᱛᱚ ᱫᱤᱱ ᱱᱚᱣᱟ ᱞᱟᱲᱟᱣᱱᱟ ᱪᱟᱞᱟᱜᱼᱟ᱾ ᱮᱠᱟᱞ, ᱮᱱᱛᱮ ᱠᱷᱟᱱ ᱟᱵᱚᱣᱟᱜ ᱡᱟᱦᱟᱸ ᱵᱚᱸᱜᱟ ᱵᱩᱨᱩ ᱨᱮᱱᱟᱜ ᱮᱯᱮᱨᱦᱮᱸᱰᱮᱡ ᱨᱟᱠᱟᱵ ᱟᱠᱟᱱᱟ, ᱱᱚᱣᱟ ᱵᱚᱸᱜᱟ ᱵᱩᱨᱩ ᱵᱟᱵᱚᱫ ᱛᱮ ᱛᱟᱭᱚᱢ ᱫᱟᱨᱟᱢ ᱜᱟᱞᱢᱟᱨᱟᱣ ᱦᱩᱭᱩᱜᱚᱜᱼᱟ᱾ ᱢᱮᱱᱠᱷᱟᱱ ᱢᱤᱫ ᱦᱚᱲ ᱚᱲᱟᱜ ᱠᱷᱚᱱ ᱞᱟᱜᱟ ᱠᱟᱭ, ᱟᱛᱳ ᱠᱷᱚᱱ ᱞᱟᱜᱟ ᱠᱟᱭ, ᱱᱚᱣᱟ ᱫᱚ ᱥᱚᱞᱤᱭᱩᱥᱚᱱ ᱵᱟᱭ ᱦᱩᱭ ᱫᱟᱲᱮᱭᱟᱜᱼᱟ, ᱥᱚᱞᱦᱮ ᱰᱟᱦᱟᱨ ᱵᱟᱭ ᱦᱩᱭ ᱫᱟᱲᱮᱭᱟᱜᱼᱟ᱾ ᱫᱟᱨᱟᱭ ᱠᱟᱱ ᱫᱤᱱ ᱨᱮ ᱱᱚᱣᱟ ᱵᱚᱸᱜᱟ ᱵᱩᱨᱩ ᱵᱟᱵᱚᱫ ᱛᱮ ᱪᱟᱨᱪᱟᱭ ᱦᱩᱭᱩᱜᱼᱟ᱾ ᱢᱮᱱᱠᱷᱟᱱ ᱛᱤᱦᱤᱧ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱛᱤᱦᱤᱧ ᱱᱚᱰᱮ ᱯᱮᱱᱮᱞ ᱨᱮᱜᱮ ᱥᱮᱞᱮᱫ ᱟᱠᱟᱱ ᱛᱟᱦᱮᱸᱫ ᱵᱳᱭᱫᱚᱱᱟᱛᱷ ᱜᱚᱢᱠᱮ, ᱥᱟᱶᱨᱮ ᱛᱟᱦᱮᱸ ᱠᱟᱱᱟ ᱢᱚᱦᱟᱫᱮᱵ ᱜᱚᱢᱠᱮ ᱟᱨ ᱥᱚᱢᱚᱨᱮᱥ ᱜᱚᱢᱠᱮ᱾ ᱟᱯᱮ ᱯᱮᱱᱮ ᱦᱚᱲ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱤᱧ ᱪᱟᱞ ᱟᱯᱮ ᱠᱟᱱᱟ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾